ᱟᱫᱚ ᱱᱤᱛ ᱫᱚ ᱧᱮᱞᱮᱫ ᱠᱷᱟᱱ ᱫᱚ ᱚᱱᱮ ᱵᱳᱭᱜᱟᱱᱤᱠ ᱡᱩᱜᱽ ᱨᱮ ᱴᱨᱟᱠᱴᱚᱨ ᱠᱚ ᱯᱟᱣᱟᱨ ᱴᱤᱞᱟᱨ ᱠᱚ ᱦᱮᱡ ᱮᱱᱟ᱾ ᱟᱫᱚ ᱱᱤᱛ ᱫᱚᱵᱚ ᱢᱮᱱᱟ, ᱵᱟᱝᱟ, ᱚᱠᱚᱭ ᱜᱩᱯᱤᱭᱟ ᱰᱟᱝᱨᱤ? ᱱᱚᱣᱟ ᱯᱟᱣᱟᱨ ᱴᱤᱞᱟᱨ ᱟᱨ ᱱᱚᱣᱟ ᱴᱨᱟᱠᱴᱚᱨ ᱛᱮᱜᱮ ᱫᱤᱱᱟᱹᱢ ᱵᱚ ᱥᱤᱭᱳᱜᱼᱟ ᱟᱨ ᱵᱚ ᱪᱟᱥᱟ᱾ ᱟᱫᱚ ᱥᱚᱨᱦᱟᱭ ᱵᱚᱸᱜᱟ ᱨᱮᱫᱚ ᱚᱱᱟ ᱯᱟᱣᱟᱨ ᱴᱤᱞᱟᱨ ᱵᱚ ᱪᱩᱢᱟᱹᱲᱟᱭᱟ? ᱚᱱᱟ ᱜᱟᱱᱚᱜᱼᱟ ᱠᱤ? ᱟᱨ ᱚᱱᱮ ᱴᱟᱺᱰᱤ ᱵᱚᱸᱜᱟ, ᱜᱚᱲᱟ ᱵᱚᱸᱜᱟ, ᱦᱟᱯᱲᱟᱢ ᱵᱚᱸᱜᱟ ᱨᱮ ᱜᱩᱨᱤᱡ, ᱜᱩᱨᱤᱡ, ᱜᱩᱨᱤᱡ᱾ ᱟᱵᱚ ᱢᱟᱥᱮ ᱩᱭᱦᱟᱹᱨ ᱢᱟ, ᱜᱩᱨᱤᱡ ᱵᱮᱜᱚᱨ ᱵᱚᱸᱜᱟ ᱵᱩᱨᱩ ᱦᱩᱭ ᱫᱟᱲᱮᱭᱟᱜᱼᱟ ᱠᱤ? ᱡᱩᱫᱤ ᱟᱵᱚ ᱰᱟᱝᱨᱤ ᱜᱮ ᱵᱟᱵᱚ ᱫᱚᱦᱚ ᱠᱟᱠᱚᱣᱟ, ᱰᱟᱝᱨᱤ ᱜᱮ ᱡᱩᱫᱤ ᱵᱟᱵᱚ ᱟᱹᱥᱩᱞ ᱠᱟᱠᱚᱣᱟ, ᱜᱟᱹᱰᱤᱢ ᱰᱷᱟᱠᱟ ᱤᱫᱤᱭᱟ ᱪᱮ? ᱠᱟᱛᱷᱟ ᱢᱟ ᱚᱸᱰᱮ ᱟᱠᱟᱱ ᱜᱮᱭᱟ᱾ ᱡᱩᱫᱤ ᱱᱟᱦᱟᱜ ᱰᱟᱝᱨᱟ ᱜᱮᱛᱟᱢ ᱵᱟᱭ ᱛᱟᱦᱮᱱᱟ, ᱜᱟᱹᱭ ᱜᱮᱛᱟᱢ ᱵᱟᱭ ᱛᱟᱦᱮᱱᱟ, ᱟᱭᱳ ᱛᱟᱹᱠᱤᱱ ᱠᱤᱱ ᱢᱮᱱ ᱠᱮᱫ ᱞᱮᱠᱟ ᱟᱹᱰᱤ ᱥᱟᱹᱨᱤ ᱠᱟᱛᱷᱟ, ᱮᱱᱠᱷᱟᱱ ᱫᱚ ᱜᱚᱴ ᱫᱚ ᱚᱠᱚᱭᱮᱢ ᱞᱮᱵᱮᱫ ᱦᱚᱪᱚᱭᱮᱭᱟ? ᱮᱱᱠᱷᱟᱱ ᱟᱵᱚᱣᱟᱜ ᱟᱹᱜᱤᱞ ᱦᱟᱯᱲᱟᱢ ᱠᱚᱣᱟᱜ ᱢᱤᱫᱴᱟᱹᱜ ᱚᱱᱮ ᱦᱚᱨ ᱰᱟᱦᱟᱨ, ᱟᱵᱚᱣᱟᱜ ᱟᱹᱜᱤᱞ ᱦᱟᱯᱲᱟᱢ ᱠᱚᱣᱟᱜ ᱢᱤᱫᱴᱟᱹᱜ ᱦᱚᱨ ᱰᱟᱦᱟᱨ, ᱮᱱᱠᱷᱟᱱ ᱮᱨᱮᱲᱚᱜ ᱠᱟᱱᱟ ᱪᱮ ᱵᱟᱝᱟ? ᱮᱨᱮᱲᱚᱜ ᱠᱟᱱᱟ᱾ ᱥᱟᱨᱱᱟ ᱫᱷᱚᱨᱚᱢ ᱨᱮᱱᱟᱜ ᱡᱟᱦᱟᱸ ᱡᱮ ᱚᱱᱮ ᱞᱮᱠᱵᱷᱟᱜᱽ ᱢᱮᱱᱟᱜ ᱫᱚ, ᱡᱮ ᱟᱵᱚ ᱫᱚ ᱜᱚᱴ ᱵᱚᱸᱜᱟ ᱛᱟᱭᱚᱢ ᱫᱚ ᱜᱟᱹᱭ ᱟᱭᱳ ᱠᱚ ᱟᱵᱚ ᱜᱚᱴ ᱵᱚ ᱞᱮᱵᱮᱫ ᱦᱚᱪᱚ ᱠᱚᱣᱟ᱾ ᱟᱫᱚ ᱡᱩᱫᱤ ᱜᱟᱹᱭ ᱟᱭᱳ ᱠᱚᱜᱮ ᱟᱨ ᱰᱟᱝᱨᱟ ᱵᱟᱵᱟ ᱠᱚᱜᱮ ᱠᱚ ᱟᱫᱚ ᱟᱵᱚ ᱵᱚ ᱢᱩᱪᱟᱹᱫ ᱠᱚᱣᱟ, ᱮᱱᱠᱷᱟᱱ ᱚᱱᱟ ᱦᱚᱸ ᱢᱤᱫᱴᱟᱝ ᱮᱨᱮᱲᱚᱜ ᱠᱟᱱᱟ ᱪᱮ ᱵᱟᱝᱟ? ᱟᱵᱚ ᱟᱹᱫᱤᱵᱟᱹᱥᱤ ᱢᱮᱱᱫᱚ ᱥᱟᱱᱛᱟᱲ, ᱞᱟᱲᱠᱟ, ᱢᱟᱦᱞᱮ, ᱢᱩᱸᱰᱟᱹ, ᱠᱷᱟᱲᱭᱟ, ᱩᱨᱟᱹᱝ, ᱵᱤᱨ ᱦᱚᱲ, ᱟᱨ ᱚᱱᱟ ᱥᱟᱶᱛᱮ ᱩᱰᱤᱥᱟ ᱯᱚᱱᱚᱛ ᱨᱮᱫᱚ ᱱᱚᱜᱼᱚᱭ 3 ᱤᱥᱤ ᱠᱷᱚᱱ ᱵᱟᱹᱲᱛᱤ ᱜᱮ ᱢᱮᱱᱟᱜ ᱵᱚᱱᱟ ᱟᱹᱫᱤᱵᱟᱹᱥᱤ ᱡᱟᱹᱛ ᱛᱮ ᱡᱟᱦᱟᱸᱭ ᱵᱚ ᱞᱮᱠᱷᱟᱜ ᱠᱟᱱᱟ᱾ ᱟᱨ ᱚᱱᱠᱟ ᱫᱚ ᱱᱚᱣᱟ ᱥᱤᱧᱚᱛ ᱫᱤᱥᱚᱢ ᱛᱟᱞᱟᱨᱮ, ᱢᱮᱱᱫᱚ ᱵᱷᱟᱨᱚᱛ ᱫᱤᱥᱚᱢ ᱛᱟᱞᱟᱨᱮ 800 ᱠᱷᱚᱱ ᱵᱟᱹᱲᱛᱤ ᱟᱹᱫᱤᱵᱟᱹᱥᱤ ᱡᱟᱹᱛᱤ ᱟᱞᱟᱜᱽ ᱟᱞᱟᱜᱽ ᱢᱮᱱᱟᱜ ᱵᱚᱱᱟ᱾ ᱛᱚ ᱟᱵᱚᱨᱤᱱ ᱢᱟᱨᱮ ᱦᱟᱯᱲᱟᱢ ᱠᱚ ᱟᱨ ᱵᱟᱝᱢᱟ ᱟᱹᱠᱤᱞ ᱜᱮᱭᱟᱱᱟᱱ ᱵᱤᱨ ᱠᱚ ᱠᱚ ᱞᱟᱹᱭ ᱛᱟᱦᱮᱸᱫ ᱫᱚ, ᱱᱚᱣᱟ ᱥᱤᱧᱚᱛ ᱫᱤᱥᱚᱢ ᱢᱮᱱᱫᱚ ᱱᱚᱣᱟ ᱵᱷᱟᱨᱚᱛ ᱫᱤᱥᱚᱢ ᱛᱟᱞᱟᱛᱮ ᱟᱨ ᱵᱟᱝᱢᱟ ᱱᱚᱣᱟ ᱵᱷᱟᱨᱚᱛ ᱫᱤᱥᱚᱢ ᱨᱮᱫᱚ ᱯᱩᱭᱞᱩ ᱟᱵᱚ ᱟᱹᱫᱤᱵᱟᱹᱥᱤ ᱠᱚᱜᱮ ᱱᱚᱰᱮ ᱫᱚ ᱫᱤᱥᱚᱢ ᱵᱚ ᱛᱮᱸᱜᱮᱱ ᱞᱮᱜᱼᱟ ᱟᱨ ᱵᱟᱝᱢᱟ ᱵᱤᱨ ᱵᱩᱨᱩ ᱢᱟᱜ ᱯᱷᱟᱫᱟ ᱠᱟᱛᱮ ᱯᱩᱭᱞᱩ ᱛᱮ ᱱᱚᱣᱟ ᱵᱷᱟᱨᱚᱛ ᱫᱤᱥᱚᱢ ᱨᱮ ᱟᱵᱚ ᱜᱮᱵᱚ ᱟᱹᱛᱩ ᱫᱤᱥᱚᱢ ᱞᱮᱜᱼᱟ᱾ ᱟᱵᱚ ᱟᱹᱛᱩ ᱫᱤᱥᱚᱢ ᱛᱟᱭᱚᱢ ᱛᱮᱜᱮ ᱟᱨ ᱟᱨ ᱫᱤᱥᱚᱢ ᱠᱷᱚᱱ ᱥᱟᱦᱮᱵᱽ ᱥᱚᱨᱠᱟᱨ ᱮᱢᱟᱱ ᱞᱮᱠᱟᱱ ᱠᱚ ᱱᱚᱣᱟ ᱵᱷᱟᱨᱚᱛ ᱫᱤᱥᱚᱢ ᱛᱟᱞᱟᱛᱮ ᱱᱟᱞᱦᱟ ᱵᱟᱥᱟ ᱟᱨ ᱵᱟᱝᱢᱟ ᱯᱷᱮᱨ ᱵᱮᱯᱟᱨ ᱞᱟᱹᱜᱤᱫ ᱠᱚ ᱦᱮᱡ ᱞᱮᱱᱟ, ᱡᱟᱦᱟᱸᱭ ᱠᱚ ᱱᱟᱦᱟᱜ ᱵᱚ ᱢᱮᱛᱟ ᱠᱚ ᱠᱟᱱᱟ ᱛᱮᱦᱮᱧ ᱫᱤᱠᱩ ᱞᱮᱠᱟ ᱛᱮᱫᱚ ᱤᱝᱨᱮᱡᱽ᱾ ᱛᱚ ᱛᱮᱦᱮᱧ ᱩᱱᱠᱩ ᱤᱝᱨᱮᱡᱽ ᱠᱚ ᱱᱚᱰᱮ ᱯᱷᱮᱨ ᱵᱮᱯᱟᱨ ᱞᱟᱹᱜᱤᱫ ᱦᱮᱡ ᱥᱟᱶᱛᱮ ᱟᱵᱚ ᱠᱚ ᱥᱟᱶ ᱟᱭᱢᱟ ᱞᱮᱠᱟᱱ ᱠᱚᱪᱞᱚᱱ ᱟᱨ ᱵᱟᱝᱢᱟ ᱱᱟᱦᱟᱪᱟᱨ ᱠᱮᱫ ᱵᱚᱱᱟ ᱠᱚ᱾ ᱚᱱᱟ ᱠᱚ ᱟᱵᱚ ᱵᱟᱵᱚ ᱥᱟᱦᱟᱣ ᱞᱟᱦᱟᱣ ᱞᱮᱫ ᱛᱮ ᱟᱵᱚᱨᱤᱱ ᱠᱷᱮᱨᱣᱟᱲ ᱵᱤᱨ ᱢᱮᱱ ᱵᱤᱱ ᱵᱟᱵᱟ ᱛᱤᱞᱠᱟᱹ ᱢᱟᱹᱡᱷᱤ ᱢᱩᱨᱢᱩ ᱟᱨ ᱵᱟᱝᱢᱟ ᱥᱤᱫᱚ ᱠᱟᱹᱱᱦᱩ, ᱚᱱᱟ ᱥᱟᱶᱛᱮ ᱯᱷᱩᱞᱳ ᱡᱷᱟᱱᱚ, ᱪᱟᱸᱫᱽ ᱵᱷᱟᱭᱨᱳ, ᱚᱱᱟ ᱥᱟᱶᱛᱮ ᱵᱤᱨᱥᱟ ᱢᱩᱱᱰᱟ ᱞᱮᱠᱟᱱ ᱠᱚ ᱠᱷᱮᱨᱣᱟᱲ ᱵᱤᱨ ᱠᱚ ᱩᱱᱠᱩ ᱵᱨᱤᱴᱤᱥ ᱥᱚᱨᱠᱟᱨ ᱥᱟᱞᱟᱜ ᱟᱵᱚᱣᱟᱜ ᱟᱜ ᱥᱟᱨ ᱦᱟᱹᱛᱭᱟᱹᱨ ᱛᱮ ᱛᱟᱯᱟᱢ ᱛᱩᱯᱩᱫ ᱠᱟᱛᱮ ᱟᱨ ᱵᱟᱝᱢᱟ ᱡᱟᱦᱮᱨ ᱜᱟᱲ ᱨᱤᱱ ᱜᱚᱸᱥᱟᱭ, ᱫᱷᱚᱨᱚᱢ ᱜᱚᱸᱥᱟᱲᱮ ᱨᱤᱱ ᱵᱚᱸᱜᱟ ᱵᱩᱨᱩ ᱠᱚ ᱥᱟᱹᱠᱷᱤ ᱠᱟᱛᱮ ᱩᱱᱠᱩ ᱠᱚᱣᱟᱜ ᱛᱷᱩᱢ ᱛᱮ ᱟᱵᱚ ᱵᱨᱤᱴᱤᱥ ᱥᱚᱨᱠᱟᱨ ᱵᱚ ᱞᱟᱜᱟ ᱫᱟᱲᱮ ᱟᱠᱟᱫ ᱠᱚᱣᱟ᱾ ᱛᱚᱵᱮ ᱵᱨᱤᱴᱤᱥ ᱥᱚᱨᱠᱟᱨ ᱜᱮᱥᱮ ᱠᱚ ᱪᱟᱞᱟᱣᱮᱱᱟ, ᱤᱠᱷᱟᱹᱱ ᱚᱱᱟ ᱨᱮᱱᱟᱜ ᱡᱷᱟᱲᱟ, ᱡᱟᱦᱟᱸ ᱞᱮᱠᱟ ᱟᱵᱚ ᱵᱟᱹᱫᱽ ᱠᱚᱨᱮ ᱦᱩᱲᱩ ᱜᱮᱵᱚ ᱨᱚᱦᱚᱭᱟ, ᱤᱠᱷᱟᱹᱱ ᱚᱱᱟ ᱥᱟᱶᱛᱮ ᱟᱨᱦᱚᱸ ᱡᱷᱟᱲᱟ ᱚᱠᱟ ᱠᱷᱚᱱ ᱪᱚ ᱚᱯᱮᱞᱚᱜᱼᱟ᱾ ᱚᱱᱠᱟᱜᱮ ᱵᱨᱤᱴᱤᱥ ᱜᱮᱥᱮ ᱠᱚ ᱪᱟᱞᱟᱣᱮᱱᱟ, ᱤᱠᱷᱟᱹᱱ ᱟᱠᱚᱣᱟᱜ ᱠᱟᱹᱢᱤ ᱦᱚᱨᱟ ᱠᱤᱪᱷᱩ ᱱᱚᱣᱟ ᱵᱷᱟᱨᱚᱛ ᱫᱤᱥᱚᱢ ᱛᱟᱞᱟᱨᱮ ᱟᱨ ᱟᱨ ᱡᱟᱹᱛᱤ ᱠᱚ ᱡᱟᱦᱟᱸ ᱠᱚ ᱛᱟᱦᱮᱸᱭᱮᱱ ᱫᱚ, ᱟᱨ ᱟᱨ ᱫᱷᱚᱨᱚᱢ ᱟᱹᱱᱤᱡ ᱡᱟᱦᱟᱸᱭ ᱠᱚ ᱛᱟᱦᱮᱸᱭᱮᱱ ᱫᱚ, ᱩᱱᱠᱩ ᱠᱚ ᱛᱟᱞᱟᱨᱮ ᱚᱱᱟ ᱛᱟᱦᱮᱸᱭᱮᱱᱟ᱾ ᱢᱮᱱᱫᱚ ᱟᱵᱚ ᱟᱹᱫᱤᱵᱟᱹᱥᱤ ᱡᱟᱹᱛ ᱠᱷᱚᱱ ᱟᱨ ᱮᱴᱟᱜ ᱡᱟᱹᱛᱤ ᱠᱚ, ᱡᱟᱦᱟᱸ ᱞᱮᱠᱟ ᱱᱤᱛ ᱦᱚᱸ ᱟᱵᱚ ᱫᱚ ᱱᱚᱣᱟ ᱯᱷᱩᱨᱜᱟᱹᱞ ᱵᱷᱟᱨᱚᱛ ᱫᱤᱥᱚᱢ ᱛᱟᱞᱟᱨᱮ ᱯᱷᱩᱨᱜᱟᱹᱞ ᱞᱮᱠᱟ ᱫᱚ ᱱᱟᱦᱟᱜ ᱟᱵᱚ ᱟᱹᱫᱤᱵᱟᱹᱥᱤ ᱠᱚᱫᱚ ᱵᱟᱹᱱᱩᱜ ᱵᱚᱱᱟ᱾ ᱟᱫᱚ ᱱᱤᱛ ᱦᱚᱸ ᱩᱱᱠᱩᱣᱟᱜ ᱠᱚᱪᱞᱚᱱ ᱨᱮᱜᱮ ᱟᱵᱚ ᱢᱮᱱᱟᱜ ᱵᱚᱱ ᱞᱮᱠᱟ ᱟᱹᱭᱠᱟᱹᱜᱼᱟ᱾ ᱡᱟᱦᱟᱸ ᱞᱮᱠᱟ ᱯᱩᱭᱞᱩ ᱟᱹᱫᱤᱵᱟᱹᱥᱤ ᱜᱤᱨᱟᱹᱵᱟᱥᱟ ᱦᱚᱲ ᱠᱟᱱ ᱛᱟᱦᱮᱸᱫ ᱵᱚᱱ ᱱᱚᱣᱟ ᱵᱷᱟᱨᱚᱛ ᱫᱤᱥᱚᱢ ᱨᱮ ᱟᱵᱚ, ᱟᱨ ᱡᱟᱦᱟᱸᱭ ᱠᱚ ᱦᱮᱡ ᱞᱮᱱ ᱫᱚᱠᱚ ᱱᱚᱣᱟ ᱵᱷᱟᱨᱚᱛ ᱫᱤᱥᱚᱢ ᱛᱟᱞᱟᱛᱮ ᱱᱟᱞᱦᱟ ᱵᱟᱥᱟ ᱟᱨ ᱵᱟᱝᱢᱟ ᱵᱮᱯᱟᱨ ᱞᱟᱹᱜᱤᱫ ᱛᱮ, ᱛᱮᱦᱮᱧ ᱩᱱᱠᱩ ᱟᱨ ᱟᱨ ᱡᱟᱹᱛ ᱠᱚᱣᱟᱜ ᱦᱚᱨᱚᱜ ᱵᱟᱸᱫᱮ ᱧᱮᱞ ᱵᱤᱱ, ᱟᱨ ᱟᱨ ᱡᱟᱹᱛ ᱠᱚᱣᱟᱜ ᱚᱲᱟᱜ ᱫᱩᱣᱟᱹᱨ ᱧᱮᱞ ᱵᱤᱱ, ᱟᱨ ᱟᱨ ᱡᱟᱹᱛ ᱠᱚᱣᱟᱜ ᱜᱟᱹᱰᱤ ᱢᱚᱴᱚᱨ ᱧᱮᱞ ᱵᱤᱱ, ᱟᱨ ᱟᱨ ᱡᱟᱹᱛ ᱠᱚᱣᱟᱜ ᱚᱲᱟᱜ ᱫᱩᱣᱟᱹᱨ ᱥᱟᱶᱛᱮ ᱟᱠᱚᱨᱤᱱ ᱜᱤᱫᱟᱹᱨ ᱯᱤᱫᱟᱹᱨ ᱠᱚᱣᱟᱜ ᱟᱹᱠᱤᱞ ᱜᱮᱭᱟᱱ ᱟᱨᱡᱟᱣ, ᱢᱮᱱᱫᱚ ᱚᱞᱚᱜ ᱯᱟᱲᱦᱟᱣ ᱥᱟᱶᱛᱮ ᱩᱱᱠᱩ ᱱᱟᱞᱦᱟ ᱛᱩᱢᱟᱹᱞ ᱨᱮ ᱠᱷᱚᱸᱡᱟ, ᱢᱮᱱᱫᱚ ᱪᱟᱹᱠᱨᱤ ᱵᱟᱹᱠᱨᱤ ᱠᱚ ᱡᱟᱦᱟᱸ ᱞᱮᱠᱟ ᱢᱟᱲᱟᱝ ᱥᱮᱫ ᱠᱚ ᱞᱟᱦᱟ ᱟᱠᱟᱱᱟ, ᱤᱠᱷᱟᱹᱱ ᱟᱵᱚ ᱱᱚᱣᱟ ᱥᱤᱧᱚᱛ ᱵᱷᱟᱨᱚᱛ ᱫᱤᱥᱚᱢ ᱨᱤᱱ ᱯᱩᱭᱞᱩ ᱜᱤᱨᱟᱹᱵᱟᱥᱟ ᱦᱚᱲ ᱛᱮᱦᱮᱧ ᱟᱵᱚ ᱚᱠᱟ ᱞᱮᱠᱟ ᱢᱮᱱᱟᱜ ᱵᱚᱱᱟ? ᱟᱠᱚ ᱞᱮᱠᱟ ᱜᱮ ᱢᱮᱱᱟᱜ ᱵᱚᱱᱟ, ᱪᱮ ᱟᱠᱚ ᱠᱷᱚᱱ ᱟᱨᱦᱚᱸ ᱱᱤᱫᱷᱟᱹᱱ ᱫᱷᱟᱨᱟ ᱜᱮ ᱢᱮᱱᱟᱜ ᱵᱚᱱᱟ, ᱪᱮ ᱟᱠᱚ ᱠᱷᱚᱱ ᱟᱨᱦᱚᱸ ᱪᱮᱛᱟᱱ ᱫᱷᱟᱨᱟ ᱨᱮ ᱢᱮᱱᱟᱜ ᱵᱚᱱ ᱞᱮᱠᱟ ᱵᱚ ᱵᱩᱡᱷᱟᱹᱣᱟ? ᱟᱭᱳ ᱠᱚ? ᱱᱤᱫᱷᱟᱹᱱ ᱜᱮ ᱢᱮᱱᱟᱜ ᱵᱚᱱᱟ ᱪᱮ? ᱟᱵᱚ ᱱᱚᱰᱮ ᱟᱨ ᱢᱤᱫᱴᱟᱝ ᱠᱟᱛᱷᱟ ᱩᱭᱦᱟᱹᱨ ᱢᱟ, ᱱᱚᱣᱟ ᱨᱩᱴᱩᱣᱟ ᱟᱛᱳ ᱨᱮ ᱛᱤᱱ ᱡᱚᱦᱚᱜ ᱢᱟᱹᱡᱷᱤ ᱢᱟᱯᱟᱧᱡᱤ ᱠᱚ ᱦᱮᱡ ᱮᱱᱟ ᱠᱚ ᱱᱚᱰᱮ, ᱯᱩᱭᱞᱩ ᱛᱮ ᱱᱚᱣᱟ ᱟᱹᱛᱩ ᱫᱤᱥᱚᱢ ᱠᱚ ᱛᱮᱸᱜᱮᱱ ᱠᱮᱜᱼᱟ᱾ ᱛᱮᱸᱜᱮᱱ ᱠᱟᱛᱮ ᱚᱱᱠᱟ ᱜᱮ ᱢᱤᱫ ᱵᱟᱨ ᱯᱚᱨᱡᱟ ᱠᱚ ᱦᱮᱡ ᱮᱱᱟ ᱟᱨ ᱠᱚ ᱛᱟᱦᱮᱸᱭᱮᱱᱟ᱾ ᱯᱩᱭᱞᱩ ᱠᱷᱚᱱ ᱡᱟᱦᱟᱸᱭ ᱠᱚ ᱨᱩᱴᱩᱣᱟ ᱟᱹᱛᱩ ᱨᱮ ᱟᱵᱚ ᱥᱟᱱᱛᱟᱲ ᱵᱚ ᱛᱟᱦᱮᱸ ᱠᱟᱱᱟ, ᱩᱱᱠᱩ ᱠᱚᱣᱟᱜ ᱚᱲᱟᱜ ᱫᱩᱣᱟᱹᱨ ᱥᱟᱶᱛᱮ ᱩᱱᱠᱩ ᱠᱚᱣᱟᱜ ᱜᱟᱹᱰᱤ ᱢᱚᱴᱚᱨ ᱟᱨ ᱩᱱᱠᱩ ᱠᱚᱣᱟᱜ ᱚᱞᱚᱜ ᱯᱟᱲᱦᱟᱣ ᱥᱟᱶᱛᱮ ᱦᱚᱨᱚᱜ ᱵᱟᱸᱫᱮ, ᱡᱩᱫᱤ ᱚᱱᱟ ᱠᱷᱚᱱ ᱱᱟᱦᱟᱞᱤ ᱜᱮ ᱡᱩᱫᱤ ᱚᱠᱚᱭ ᱢᱤᱫᱴᱟᱝ ᱱᱚᱣᱟ ᱥᱩᱨ ᱨᱮ ᱮᱴᱟᱜ ᱡᱟᱹᱛ ᱦᱮᱡ ᱟᱠᱟᱱᱟ, ᱢᱮᱱᱵᱤᱱ ᱵᱟᱹᱛᱷᱩᱲᱤ ᱛᱟᱱᱟᱜ ᱠᱤ ᱵᱟᱠᱷᱟᱱ ᱢᱮᱱᱵᱤᱱ ᱢᱟᱦᱛᱚ ᱛᱟᱱᱟᱜ, ᱩᱱᱠᱩ ᱠᱚ ᱦᱮᱡ ᱟᱠᱟᱱ ᱠᱚ ᱱᱤᱛᱚᱜ ᱤᱱᱟᱹ 10 ᱥᱮᱨᱢᱟ ᱵᱟᱠᱷᱟᱱ 15 ᱥᱮᱨᱢᱟ ᱢᱟᱲᱟᱝ ᱨᱮ, ᱟᱵᱚ ᱩᱭᱦᱟᱹᱨ ᱛᱤᱭᱳᱜ ᱠᱚ, ᱩᱱᱠᱩ ᱠᱚᱦᱚᱸ ᱱᱚᱰᱮ ᱦᱮᱡ ᱠᱟᱛᱮ ᱜᱮ ᱟᱵᱚ ᱤᱱᱟᱹᱜ ᱛᱟᱠᱚ ᱚᱛ ᱦᱟᱥᱟ ᱦᱚᱸ ᱵᱟᱹᱱᱩᱜᱼᱟ, ᱤᱠᱷᱟᱹᱱ ᱮᱱᱦᱚᱸ ᱩᱱᱠᱩ ᱟᱵᱚ ᱠᱷᱚᱱ ᱠᱚ ᱞᱟᱦᱟᱱᱛᱤ ᱟᱠᱟᱱᱟ ᱪᱮ ᱵᱟᱝᱟ? ᱥᱩᱨ ᱫᱤᱱ ᱦᱮᱡ ᱠᱚ ᱞᱟᱦᱟᱱᱛᱤ ᱟᱠᱟᱱᱟ ᱪᱮ ᱠᱚ ᱵᱟᱝᱟ? ᱢᱟᱨᱟᱝ ᱪᱟᱵᱟᱭᱮᱱᱟ ᱠᱚ᱾ ᱟᱫᱚ ᱱᱚᱣᱟ ᱜᱮ ᱟᱞᱮ ᱱᱚᱜᱼᱚᱭ ᱱᱟᱦᱟᱜ ᱡᱟᱦᱟᱸ ᱟᱹᱛᱩ ᱟᱹᱛᱩ ᱫᱟᱬᱟ ᱠᱟᱛᱮ ᱦᱚᱲ ᱠᱚ ᱥᱟᱞᱟᱜ, ᱢᱟᱱᱮ ᱟᱵᱚ ᱠᱚ ᱥᱟᱞᱟᱜ, ᱡᱚᱛᱚ ᱢᱟᱹᱡᱷᱤ ᱢᱟᱯᱟᱧᱡᱤ ᱥᱟᱶ, ᱯᱚᱨᱡᱟ ᱠᱚ ᱥᱟᱞᱟᱜ, ᱟᱭᱳ ᱠᱚ, ᱵᱟᱵᱟ ᱠᱚ, ᱵᱷᱟᱹᱭ ᱵᱚᱭᱦᱟ ᱠᱚ ᱥᱟᱶ ᱜᱟᱯᱟᱞ ᱢᱟᱨᱟᱣ ᱨᱮ ᱟᱞᱮ ᱞᱮ ᱯᱚᱨᱛᱟᱲᱮᱜᱼᱟ ᱟᱨ ᱵᱟᱝᱢᱟ ᱞᱮ ᱩᱭᱦᱟᱹᱨᱮᱜᱼᱟ, ᱵᱟᱰᱟᱭ ᱫᱟᱲᱮᱭᱟᱜ ᱠᱟᱱᱟᱞᱮ, ᱟᱵᱚ ᱫᱚ ᱯᱟᱞᱮ ᱵᱚᱸᱜᱟ ᱵᱩᱨᱩ ᱫᱮᱵᱟ ᱥᱮᱵᱟ, ᱫᱷᱚᱨᱚᱢ ᱠᱚᱨᱚᱢ ᱨᱮᱱᱟᱜ ᱢᱟᱱᱟᱣ ᱵᱟᱛᱟᱣ ᱵᱟᱝᱛᱮ, ᱟᱨ ᱚᱱᱟ ᱥᱟᱶᱛᱮ ᱟᱵᱚ ᱟᱵᱚ ᱢᱟᱹᱫᱽ ᱨᱮ ᱟᱹᱛᱩ ᱫᱤᱥᱚᱢ ᱨᱮ ᱥᱟᱱᱟᱢ ᱠᱚ ᱥᱟᱶ ᱡᱟᱦᱟᱸ ᱞᱮᱠᱟ ᱟᱵᱚᱣᱟᱜ ᱥᱟᱹᱜᱟᱹᱭ ᱛᱟᱦᱮᱱᱟ, ᱥᱟᱹᱜᱟᱹᱭ ᱢᱟᱱᱟᱣ ᱵᱟᱛᱟᱣ, ᱟᱨ ᱵᱟᱝᱠᱷᱟᱱ ᱚᱲᱟᱜ ᱨᱮ ᱟᱭᱳ ᱵᱟᱵᱟ ᱥᱟᱶᱛᱮ ᱦᱚᱯᱚᱱ ᱠᱚ ᱥᱟᱞᱟᱜ ᱡᱟᱦᱟᱸ ᱞᱮᱠᱟ ᱥᱩᱞᱩᱠ ᱥᱟᱹᱜᱟᱹᱭ ᱛᱟᱦᱮᱱ ᱠᱟᱛᱷᱟ, ᱚᱱᱮ ᱚᱱᱟ ᱠᱚ ᱯᱟᱞᱮ ᱟᱵᱚ ᱢᱟᱱᱟᱣ ᱵᱟᱛᱟᱣ ᱠᱚ ᱵᱟᱵᱚ ᱜᱟᱱᱮᱫ ᱛᱮ ᱯᱟᱞᱮ ᱱᱤᱛ ᱱᱚᱝᱠᱟ ᱱᱤᱫᱷᱟᱹᱱ ᱨᱮ ᱢᱮᱱᱟᱜ ᱵᱚᱱ ᱞᱮᱠᱟᱧ ᱟᱹᱭᱠᱟᱹᱣᱟ᱾ ᱟᱨ ᱟᱞᱮ ᱡᱟᱦᱟᱸ ᱛᱤᱱᱟᱹᱜ ᱱᱟᱦᱟᱜ ᱱᱚᱰᱮ ᱞᱮ ᱦᱮᱡ ᱟᱠᱟᱱ ᱫᱚ, ᱱᱚᱰᱮ ᱱᱟᱦᱟᱜ ᱯᱮ ᱜᱚᱢᱠᱮ ᱟᱠᱟᱫ ᱞᱮᱭᱟ, ᱢᱟᱹᱱᱟᱱ ᱢᱟᱹᱪᱤ ᱨᱮᱯᱮ ᱫᱩᱲᱩᱵ ᱟᱠᱟᱫ ᱞᱮᱭᱟ᱾ ᱟᱫᱚ ᱟᱯᱮ ᱴᱷᱮᱱ ᱟᱞᱮ ᱥᱟᱭ ᱥᱟᱭ ᱤᱠᱟᱹ ᱞᱮ ᱠᱷᱚᱡᱚᱜᱼᱟ᱾ ᱟᱯᱮ ᱠᱷᱚᱱ ᱫᱚ ᱟᱞᱮ ᱫᱚᱞᱮ ᱦᱩᱰᱤᱧ ᱩᱢᱮᱨ ᱜᱮᱭᱟ, ᱵᱚᱭᱚᱥ ᱠᱚᱛᱮ ᱞᱮ ᱠᱚᱢ ᱜᱮᱭᱟ᱾ ᱟᱫᱚ ᱱᱚᱜᱼᱚᱭ ᱵᱚᱲᱦᱮᱜ ᱠᱟᱱᱟᱞᱮ, ᱱᱚᱜᱼᱚ ᱱᱚᱣᱟ ᱟᱵᱚᱣᱟᱜ ᱥᱚᱱᱟ ᱞᱮᱠᱟᱱ ᱡᱟᱹᱛᱤ, ᱥᱚᱱᱟ ᱞᱮᱠᱟᱱ ᱫᱷᱚᱨᱚᱢ ᱠᱚ ᱵᱟᱹᱭ ᱵᱟᱹᱭᱛᱮ ᱫᱷᱟᱥᱟᱜ ᱠᱟᱱ, ᱱᱟᱥᱟᱜ ᱠᱟᱱ ᱧᱮᱞᱛᱮ ᱟᱫᱚ ᱟᱞᱮ ᱞᱮ ᱵᱚᱲᱦᱮᱜ ᱠᱟᱱᱟ ᱢᱮᱢᱮᱱ ᱞᱟᱹᱜᱤᱫ ᱛᱮ᱾ ᱟᱫᱚ ᱱᱚᱣᱟ ᱢᱮᱱ ᱨᱮ ᱱᱟᱦᱟᱜ ᱚᱠᱟ ᱠᱚᱪᱚ ᱞᱮ ᱴᱷᱤᱠᱟᱹ ᱟᱠᱟᱜᱼᱟ ᱟᱨ ᱚᱠᱟ ᱠᱚᱪᱚ ᱵᱟᱞᱮ ᱴᱷᱤᱠᱟᱹ ᱟᱠᱟᱜᱼᱟ᱾ ᱟᱫᱚ ᱚᱱᱟ ᱠᱚᱫᱚ ᱱᱟᱦᱟᱜ ᱟᱵᱚ ᱟᱵᱚ ᱵᱷᱤᱛᱨᱤ ᱨᱮ ᱜᱟᱯᱟᱞᱢᱟᱨᱟᱣ ᱛᱚᱯᱞᱟᱥ ᱟᱵᱚ᱾ ᱢᱮᱱᱫᱚ ᱚᱠᱟ ᱠᱚ ᱡᱩᱫᱤ ᱵᱟᱹᱲᱤᱡ ᱞᱮ ᱢᱮᱱᱮᱜᱼᱟ, ᱚᱱᱟ ᱠᱚᱫᱚ ᱟᱯᱮ ᱦᱚᱸ ᱞᱟᱹᱭ ᱟᱞᱮ ᱯᱮ ᱡᱮ, "ᱵᱟᱝᱜᱮ ᱵᱟᱹᱵᱩ, ᱱᱚᱣᱟ ᱫᱚ ᱵᱟᱯᱮ ᱜᱟᱱ ᱫᱷᱟᱨᱟᱭᱮᱜᱼᱟ, ᱱᱚᱣᱟ ᱫᱚ ᱱᱚᱝᱠᱟ ᱠᱷᱟᱱ ᱜᱟᱱᱚᱜᱼᱟ᱾" ᱪᱮᱫᱟᱜ ᱪᱮ ᱟᱞᱮ ᱦᱚᱸ ᱱᱟᱜ ᱵᱟᱲᱟᱭ ᱠᱚᱫᱚ ᱞᱮ ᱵᱟᱝ ᱠᱟᱱᱟ᱾ ᱪᱮᱫᱟᱜ ᱪᱤ ᱱᱚᱰᱮ ᱵᱚ ᱩᱭᱦᱟᱹᱨᱚᱜᱼᱟ, ᱟᱵᱚ ᱢᱟᱱ ᱞᱤᱭᱟ ᱠᱤ ᱢᱤᱫᱴᱟᱝ ᱯᱟᱨᱟᱵᱽ ᱜᱮ ᱦᱮᱡ ᱮᱱᱟ, ᱟᱵᱚ ᱡᱤᱞ ᱵᱚ ᱩᱛᱩᱭᱟ᱾ ᱡᱩᱫᱤ ᱚᱲᱟᱜ ᱨᱮᱜᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱤᱱᱟᱹᱜ ᱡᱩᱫᱤ ᱡᱤᱞ ᱵᱚ ᱩᱛᱩᱭᱟ, ᱡᱚᱛᱚ ᱚᱲᱟᱜ ᱨᱮᱜᱮ ᱥᱤᱢ ᱛᱟᱵᱚ ᱢᱮᱱᱟᱜ ᱠᱚᱣᱟ ᱪᱮ ᱵᱟᱝᱟ? ᱥᱤᱢ ᱵᱚ ᱟᱹᱥᱩᱞ ᱟᱠᱟᱫ ᱠᱚᱣᱟ ᱥᱮ ᱵᱟᱝᱟ? ᱢᱮᱱᱟᱜ ᱠᱚᱣᱟ᱾ ᱟᱪᱪᱷᱟ, ᱥᱤᱢ ᱵᱚ ᱠᱤᱨᱤᱧ, ᱢᱟᱱᱮ ᱠᱤᱨᱤᱧ ᱵᱟᱝ ᱦᱩᱭᱮᱫ ᱵᱚᱱᱟ, ᱚᱲᱟᱜ ᱨᱤᱱᱤᱡ ᱜᱮᱵᱚ ᱡᱚᱢ ᱠᱮᱫᱮᱭᱟ᱾ ᱚᱱᱠᱟ ᱜᱮ ᱡᱩᱫᱤ ᱥᱟᱸᱜᱮ ᱫᱷᱟᱨᱟ ᱯᱮᱲᱟ ᱠᱚ ᱦᱤᱡᱩᱜ ᱛᱟᱵᱚᱱᱟ, ᱡᱮ ᱡᱟᱦᱟᱨ ᱚᱲᱟᱜ ᱨᱮ ᱯᱨᱟᱭ ᱛᱚ ᱢᱮᱨᱚᱢ ᱠᱚ ᱵᱷᱤᱰᱤ ᱠᱚ ᱛᱟᱵᱚᱱ ᱢᱮᱱᱟᱜ ᱠᱚᱣᱟ ᱪᱮ ᱵᱟᱝᱟ? ᱢᱮᱱᱟᱜ ᱠᱚᱜᱮᱭᱟ᱾ ᱡᱩᱫᱤ ᱠᱚᱢ ᱫᱷᱟᱨᱟ ᱦᱚᱲ ᱠᱷᱟᱱ ᱥᱤᱢ, ᱟᱨ ᱥᱟᱸᱜᱮ ᱫᱷᱟᱨᱟ ᱯᱮᱲᱟ ᱠᱚᱠᱚ ᱦᱤᱡᱩᱜ ᱠᱷᱟᱱ ᱢᱮᱨᱚᱢ ᱠᱚᱛᱮ ᱵᱚ ᱯᱮᱲᱟᱭᱮᱫ ᱠᱚᱣᱟ᱾ ᱟᱪᱪᱷᱟ, ᱢᱮᱨᱚᱢ ᱡᱤᱞ ᱟᱵᱚ ᱠᱟᱹᱥᱤ ᱡᱤᱞ 800 ᱴᱟᱠᱟ ᱛᱮ ᱠᱤᱨᱤᱧ ᱦᱩᱭ ᱟᱵᱚᱱᱟ ᱠᱤ? ᱵᱟᱭ ᱦᱩᱭ ᱟᱵᱚᱱ ᱠᱟᱱᱟ᱾ ᱟᱪᱪᱷᱟ, ᱚᱱᱠᱟ ᱜᱮ ᱮᱴᱟᱜ ᱮᱴᱟᱜ ᱡᱟᱹᱛᱤ ᱠᱚ ᱡᱟᱦᱟᱸ ᱞᱮᱠᱟ ᱩᱱᱠᱩ ᱫᱚ ᱜᱟᱹᱰᱭᱟᱹ ᱥᱮ ᱴᱚᱨᱚᱰᱟᱝ ᱚᱰᱟᱣ ᱪᱮ ᱚᱱᱟ ᱡᱟᱸᱡᱤᱫ ᱜᱷᱟᱹᱴᱤ ᱦᱚᱸ ᱵᱟᱠᱚ ᱵᱟᱲᱟᱭᱟ, ᱤᱠᱷᱟᱹᱱ ᱟᱵᱚ ᱫᱚ ᱟᱥᱟᱲ ᱥᱟᱱ ᱫᱤᱱ ᱫᱚ ᱫᱤᱱᱟᱹᱢ ᱜᱮ ᱦᱟᱹᱠᱩ ᱠᱚ ᱠᱟᱴᱠᱚᱢ ᱠᱚ ᱟᱵᱚ ᱛᱮ ᱜᱚᱡ ᱠᱟᱛᱮ ᱵᱚ ᱡᱚᱢᱮᱫ ᱠᱚᱣᱟ ᱪᱮ ᱵᱟᱝᱜᱮ? ᱯᱩᱭᱥᱟᱹ ᱛᱟᱵᱚᱱ ᱚᱸᱰᱮ ᱠᱷᱚᱨᱪᱚᱜ ᱠᱟᱱᱟ ᱠᱤ? ᱵᱟᱭ ᱠᱷᱚᱨᱪᱚᱜ ᱠᱟᱱᱟ᱾ ᱟᱪᱪᱷᱟ, ᱟᱵᱚ ᱫᱚ ᱟᱞᱮ ᱥᱮᱫ ᱫᱚ ᱚᱱᱟ ᱪᱟᱠᱟᱱᱰᱟ ᱟᱲᱟᱜ ᱞᱮ ᱢᱮᱱᱟ, ᱱᱚᱜᱼᱚᱭ ᱫᱟᱜ ᱞᱮᱠᱷᱟᱱ ᱚᱱᱠᱟ ᱯᱮ ᱢᱮᱱᱟ ᱥᱮ ᱵᱟᱝ? ᱪᱟᱠᱟᱱᱰᱟ ᱟᱲᱟᱜ ᱢᱮᱱ ᱜᱮᱭᱟ ᱯᱮ? ᱟᱪᱪᱷᱟ, ᱪᱟᱠᱟᱱᱰᱟ ᱟᱲᱟᱜ ᱡᱚᱛᱚ ᱵᱚ ᱡᱚᱢᱟ ᱪᱮ ᱵᱟᱝᱟ? ᱥᱤᱨᱜᱤᱴᱤ ᱟᱲᱟᱜ, ᱠᱟᱱᱟ ᱟᱲᱟᱜ, ᱢᱟᱴᱷᱟ ᱟᱲᱟᱜ ᱠᱚ ᱡᱚᱢ ᱜᱮᱭᱟ ᱪᱮ ᱵᱟᱝᱟ? ᱠᱤᱫᱩ ᱟᱲᱟᱜ ᱠᱚ᱾ ᱚᱱᱠᱟ ᱜᱮ ᱟᱭᱢᱟ ᱞᱮᱠᱟᱱ ᱥᱤᱨᱡᱚᱱᱤᱭᱟᱹ ᱦᱟᱜ ᱛᱷᱩᱢ ᱛᱮ ᱟᱵᱚ ᱠᱚ ᱞᱟᱹᱜᱤᱫ ᱟᱲᱟᱜ ᱥᱟᱠᱟᱢ, ᱟᱨᱦᱚᱸ ᱚᱱᱮᱧ ᱦᱤᱲᱤᱧ ᱠᱮᱜᱼᱟ, ᱥᱟᱹᱨᱩ ᱥᱟᱠᱟᱢ, ᱥᱟᱹᱨᱩ ᱟᱲᱟᱜ ᱫᱚ ᱡᱚᱢ ᱜᱮᱭᱟ ᱯᱮ? ᱟᱹᱰᱤᱜᱟᱱ ᱚᱱᱠᱟᱱ ᱟᱵᱚ ᱵᱚ ᱡᱚᱢᱟ᱾ ᱟᱪᱪᱷᱟ, ᱱᱚᱜᱼᱚᱭ ᱱᱚᱣᱟ ᱠᱚᱵᱚ ᱡᱚᱢᱮᱫ ᱫᱚ, ᱱᱚᱣᱟ ᱠᱚ ᱟᱵᱚ ᱠᱤᱨᱤᱧ ᱠᱟᱛᱮ ᱵᱚ ᱡᱚᱢ ᱛᱮ? ᱠᱤᱨᱤᱧ ᱠᱟᱛᱮ ᱵᱟᱵᱚ ᱡᱚᱢᱟ, ᱟᱵᱚ ᱛᱮᱜᱮ ᱪᱟᱞᱟᱣ ᱠᱟᱛᱮ ᱧᱟᱢ ᱟᱹᱜᱩ ᱠᱟᱛᱮ ᱵᱚ ᱡᱚᱢᱟ᱾ ᱟᱪᱪᱷᱟ, ᱱᱚᱜᱼᱚ ᱱᱚᱣᱟ ᱡᱟᱦᱟᱸ ᱛᱤᱱᱟᱹᱜ ᱵᱚ ᱡᱚᱢᱮᱫ ᱫᱚ, ᱱᱚᱜᱼᱚ ᱱᱚᱣᱟ ᱥᱤᱨᱜᱤᱴᱤ ᱟᱲᱟᱜ ᱠᱚ, ᱠᱟᱱᱟ ᱟᱲᱟᱜ ᱠᱚ, ᱟᱨ ᱱᱚᱣᱟ ᱢᱟᱴᱷᱟ ᱟᱲᱟᱜ ᱠᱚ ᱫᱤᱠᱩ ᱠᱚ ᱡᱚᱢᱟ? ᱵᱟᱠᱚ ᱡᱚᱢᱮᱜᱼᱟ᱾ ᱤᱠᱷᱟᱹᱱ ᱢᱤᱫᱴᱟᱝ ᱢᱤᱫᱴᱟᱝ ᱫᱤᱠᱩ ᱱᱤᱛ ᱠᱚ ᱚᱰᱚᱠᱮᱱᱟ, ᱢᱟᱱᱮ ᱦᱟᱴ ᱠᱚᱨᱮ ᱦᱩᱭᱩᱜ ᱠᱟᱱᱟ, ᱢᱤᱫᱴᱟᱝ ᱢᱤᱫᱴᱟᱝ ᱚᱱᱟ ᱢᱟᱴᱷᱟ ᱟᱲᱟᱜ ᱠᱚᱠᱚ ᱠᱤᱨᱤᱧᱮᱜᱼᱟ, ᱴᱷᱤᱠᱟᱹ ᱠᱮᱜᱼᱟ ᱠᱚ, ᱦᱮᱸ ᱪᱮ? ᱟᱫᱚ ᱤᱠᱷᱟᱹᱱ ᱟᱵᱚ ᱱᱚᱜᱼᱚ ᱱᱚᱣᱟ ᱠᱚᱵᱚ ᱡᱚᱢᱮᱫ ᱫᱚ ᱟᱵᱚ ᱛᱮᱜᱮ ᱵᱚ ᱧᱟᱢᱮᱜᱼᱟ, ᱯᱩᱭᱥᱟᱹ ᱫᱚ ᱵᱟᱝ ᱠᱷᱚᱨᱚᱪᱚᱜ ᱠᱟᱱᱟ᱾ ᱟᱫᱚ ᱯᱩᱭᱥᱟᱹ ᱵᱟᱝ ᱠᱷᱚᱨᱚᱪᱚᱜ ᱠᱟᱱᱟ᱾ ᱟᱨ ᱚᱱᱟ ᱥᱟᱶᱛᱮ ᱟᱭᱢᱟ ᱞᱮᱠᱟᱱ ᱫᱟᱹᱞ ᱦᱚᱸ ᱟᱵᱚ ᱫᱚᱵᱚ ᱪᱟᱥᱟ᱾ ᱦᱩᱲᱩ ᱪᱟᱥ ᱥᱟᱶᱛᱮ ᱟᱵᱚ ᱫᱟᱹᱞ ᱠᱚᱦᱚᱸ ᱵᱚ ᱪᱟᱥ ᱜᱮᱭᱟ᱾ ᱟᱫᱚ ᱚᱱᱠᱟᱜᱮ ᱟᱵᱚ ᱥᱚᱢᱟᱡᱽ ᱨᱤᱱ ᱦᱚᱲ ᱫᱚ ᱢᱤᱫᱴᱟᱝ ᱚᱲᱟᱜ ᱨᱮ ᱡᱩᱫᱤ ᱟᱭᱳᱼᱵᱟᱵᱟ ᱢᱮᱱᱟᱜ ᱠᱤᱱᱟ, ᱥᱟᱶᱛᱮ ᱦᱚᱯᱚᱱ ᱠᱚ ᱢᱮᱱᱟᱜ ᱠᱚᱣᱟ, ᱦᱚᱯᱚᱱ ᱠᱚᱨᱤᱱ ᱟᱨᱦᱚᱸ ᱦᱚᱯᱚᱱ ᱠᱚ ᱢᱮᱱᱟᱜ ᱠᱚᱣᱟ᱾ ᱟᱵᱚ ᱫᱚ ᱯᱟᱞᱮ 8 ᱥᱮᱨᱢᱟ ᱠᱷᱚᱱ 10 ᱥᱮᱨᱢᱟ ᱜᱟᱱ ᱡᱩᱫᱤ ᱢᱤᱫᱴᱟᱝ ᱩᱢᱮᱨᱤᱡ ᱠᱚᱲᱟ ᱜᱤᱫᱽᱨᱟᱹ ᱵᱟᱠᱷᱟᱱ ᱠᱩᱲᱤ ᱜᱤᱫᱽᱨᱟᱹᱭ ᱦᱩᱭᱮᱱᱟ, ᱢᱟᱱᱮ ᱦᱩᱭᱮᱱᱟ ᱛᱟᱭ, ᱩᱢᱮᱨ ᱛᱟᱭ ᱦᱩᱭᱮᱱᱟ, ᱩᱱᱤ ᱫᱚ ᱠᱚᱢ ᱥᱮ ᱠᱚᱢ ᱟᱭᱢᱟ ᱞᱮᱠᱟᱱ ᱠᱟᱹᱢᱤ ᱜᱚᱲᱚ ᱥᱟᱶᱛᱮ ᱢᱮᱨᱚᱢ ᱜᱩᱯᱤ, ᱰᱟᱹᱝᱨᱤ ᱜᱩᱯᱤ ᱠᱚᱦᱚᱸᱭ ᱪᱷᱩᱴᱟᱹᱜ ᱠᱟᱱ ᱜᱮᱭᱟ᱾ ᱟᱨ ᱡᱩᱫᱤ ᱢᱮᱴᱨᱤᱠ ᱮ ᱯᱷᱮᱞ ᱮᱱᱟ ᱵᱟᱠᱷᱟᱱ ᱢᱮᱴᱨᱤᱠ ᱮ ᱯᱟᱥ ᱮᱱᱟ, ᱮᱱᱠᱷᱟᱱ ᱢᱟ ᱯᱷᱟᱭᱱᱟᱞ ᱩᱱᱤ ᱪᱟᱹᱠᱨᱤ ᱧᱟᱢ ᱠᱮᱜᱼᱟ ᱛᱟᱢᱤᱞᱱᱟᱰᱩ ᱨᱮ᱾ ᱞᱟᱜᱽᱵᱷᱟᱜᱽ ᱡᱟᱦᱟᱸ ᱞᱟᱹᱭ ᱢᱮ ᱠᱚᱢ ᱥᱮ ᱠᱚᱢ 10,000 ᱠᱷᱚᱱ 12,000 ᱫᱚᱨᱢᱟᱭ ᱧᱟᱢ ᱠᱮᱜᱼᱟ, 12,000 ᱧᱟᱢᱮᱜᱼᱟᱭ ᱥᱮ ᱵᱟᱝᱟ? ᱟᱨ ᱚᱱᱟ ᱥᱟᱶᱛᱮ ᱱᱤᱛᱟᱜ ᱡᱩᱜᱽ ᱨᱮᱢᱟ, ᱱᱚᱣᱟ ᱥᱤᱠᱷᱱᱟᱹᱛ ᱡᱩᱜᱽ ᱨᱮ, ᱢᱟᱱᱮ ᱠᱩᱲᱤ ᱜᱤᱫᱟᱹᱨ ᱠᱚᱦᱚᱸ ᱵᱟᱹᱭ ᱵᱟᱹᱭᱛᱮ ᱡᱩᱜᱽ ᱥᱟᱞᱟᱜ ᱛᱮ ᱛᱟᱲᱟᱢᱮᱫ ᱛᱮᱵᱚ, ᱠᱩᱲᱤ ᱜᱤᱫᱟᱹᱨ ᱠᱚᱦᱚᱸ ᱮᱨᱟ ᱩᱨᱩ ᱥᱟᱶᱛᱮ ᱵᱤᱫᱮᱥ ᱫᱤᱥᱚᱢ ᱱᱟᱞᱦᱟ ᱵᱚ ᱥᱮᱱᱚᱜ ᱠᱟᱱᱟ᱾ ᱟᱨ ᱱᱟᱞᱦᱟ ᱦᱚᱸ ᱞᱟᱹᱠᱛᱤ ᱠᱟᱱ ᱜᱮᱭᱟ, ᱪᱮᱫᱟᱜ ᱪᱮ ᱵᱟᱝ ᱱᱟᱞᱦᱟ ᱞᱮᱠᱷᱟᱱ ᱯᱩᱭᱥᱟᱹ ᱵᱟᱝ ᱟᱨᱡᱟᱣᱜᱼᱟ᱾ ᱟᱫᱚ ᱚᱱᱠᱟᱜᱮ ᱟᱵᱚ ᱡᱟᱹᱛᱤ ᱨᱮᱫᱚ ᱢᱤᱫᱴᱟᱝ ᱚᱲᱟᱜ ᱨᱮᱜᱮ ᱵᱟᱵᱟ ᱦᱚᱸᱭ ᱠᱟᱹᱢᱤᱭᱟ, ᱦᱚᱯᱚᱱ ᱦᱚᱸᱭ ᱠᱟᱹᱢᱤᱭᱟ, ᱦᱚᱯᱚᱱ ᱮᱨᱟ ᱦᱚᱸᱭ ᱠᱟᱹᱢᱤᱭᱟ, ᱟᱨ ᱠᱤᱢᱤᱱ ᱦᱚᱸᱭ ᱠᱟᱹᱢᱤᱭᱟ᱾ ᱡᱩᱫᱤ ᱢᱤᱫᱴᱟᱝ ᱚᱲᱟᱜ ᱨᱮ ᱤᱨᱟᱹᱞ ᱦᱚᱲ ᱜᱮ ᱢᱮᱱᱟᱜ ᱠᱚᱣᱟ, ᱛᱩᱨᱩᱭ ᱦᱚᱲ ᱫᱚᱠᱚ ᱠᱟᱹᱢᱤ ᱫᱟᱲᱮᱭᱟᱜᱼᱟ᱾ ᱢᱟᱱᱮ, ᱦᱳᱭ, ᱛᱩᱨᱩᱭ ᱦᱚᱲ ᱫᱚᱠᱚ ᱠᱟᱹᱢᱤ ᱫᱟᱲᱮᱭᱟᱜᱼᱟ᱾ ᱟᱨ ᱵᱟᱨ ᱦᱚᱲ ᱚᱲᱟᱜ ᱠᱤᱱ ᱦᱚᱨᱦᱚᱭᱟ, ᱟᱨ ᱛᱩᱨᱩᱭ ᱦᱚᱲ ᱠᱚ ᱠᱟᱹᱢᱤᱭᱟ᱾ ᱛᱩᱨᱩᱭ ᱦᱚᱲᱟᱜ ᱢᱩᱡᱽᱨᱤ ᱦᱤᱡᱩᱜᱼᱟ ᱪᱮ ᱵᱟᱝᱟ? ᱦᱤᱡᱩᱜᱼᱟ ᱛᱩᱨᱩᱭ ᱦᱚᱲᱟᱜ ᱢᱩᱡᱽᱨᱤ᱾ ᱤᱠᱷᱟᱹᱱ ᱫᱤᱠᱩ ᱥᱚᱢᱟᱡᱽ ᱥᱩᱨ ᱨᱮ ᱯᱟᱞᱮ ᱡᱚᱛᱚ ᱜᱮ ᱚᱱᱠᱟ ᱞᱟᱜᱽᱵᱷᱟᱜᱽ ᱵᱚ ᱛᱟᱦᱮᱱ ᱠᱟᱱᱟ᱾ ᱫᱤᱠᱩ ᱚᱲᱟᱜ ᱨᱤᱱ ᱡᱟᱦᱟᱸᱭ ᱱᱟᱣᱟ ᱵᱟᱹᱦᱩ ᱠᱩᱲᱤ ᱠᱚ ᱟᱹᱜᱩ ᱠᱮᱫᱮᱭᱟ, ᱟᱨ ᱵᱟᱠᱷᱟᱱ ᱡᱟᱦᱟᱸᱭ ᱛᱟᱠᱚ ᱚᱞᱚᱜ ᱠᱩᱲᱤ ᱢᱮᱱᱟᱭᱟ, ᱠᱚᱞᱮᱡᱽ ᱮ ᱚᱞᱚᱜ ᱠᱟᱱᱟ, ᱩᱱᱤ ᱠᱚᱞᱮᱡᱽ ᱮ ᱚᱞᱚᱜ ᱠᱟᱱ ᱠᱩᱲᱤ ᱛᱟᱠᱚ ᱟᱠᱚᱭᱤᱡ ᱦᱚᱯᱚᱱ ᱮᱨᱟ ᱵᱟᱹᱫᱽ ᱨᱮ ᱦᱩᱲᱩ ᱨᱚᱦᱚᱭ ᱪᱟᱞᱟᱜᱼᱟ ᱠᱤ? ᱥᱚᱲᱚᱠ ᱱᱟᱞᱦᱟᱭ ᱪᱟᱞᱟᱜᱼᱟ ᱠᱤ? ᱟᱠᱚᱭᱤᱡ ᱱᱟᱣᱟ ᱵᱟᱹᱦᱩ ᱜᱩᱨᱤᱡ ᱮ ᱜᱤᱰᱤᱭᱟ ᱠᱤ? ᱩᱱᱤ ᱱᱟᱞᱦᱟᱭ ᱪᱟᱞᱟᱜᱼᱟ ᱠᱤ? ᱢᱟᱴᱷᱟ ᱟᱲᱟᱜ ᱥᱤᱫ ᱮ ᱪᱟᱞᱟᱜᱼᱟ? ᱦᱟᱹᱠᱩ ᱜᱚᱡ ᱮ ᱪᱟᱞᱟᱜᱼᱟ? ᱜᱚᱸᱜᱷᱟ ᱜᱚᱴᱟᱭ ᱪᱟᱞᱟᱜᱼᱟ? ᱨᱚᱠᱚᱡ ᱚᱣᱟᱨᱮ ᱪᱟᱞᱟᱜᱼᱟ? ᱚᱠᱟ ᱛᱮᱦᱚᱸ ᱵᱟᱭ ᱪᱟᱞᱟᱜᱼᱟ᱾ ᱟᱪᱪᱷᱟ, ᱚᱱᱟ ᱜᱷᱟᱨᱚᱸᱡᱽ ᱨᱤᱱ ᱦᱚᱲ ᱠᱚᱲᱟ ᱠᱚ ᱥᱩᱢᱩᱝ ᱠᱚ ᱠᱟᱹᱢᱤᱭᱟ ᱪᱮ ᱱᱟᱞᱦᱟᱭᱟ ᱪᱮ ᱠᱚ? ᱵᱮᱯᱟᱨ ᱨᱮᱦᱚᱸ ᱠᱚ, ᱵᱟᱝᱠᱷᱟᱱ ᱠᱚ ᱪᱟᱥ ᱨᱮᱦᱚᱸ᱾ ᱵᱤᱥᱛᱤ ᱛᱤᱱᱟᱹᱜ ᱦᱚᱲ ᱠᱚ ᱠᱟᱹᱢᱤᱭᱟ? ᱠᱚᱲᱟ ᱜᱮᱠᱚ ᱠᱟᱹᱢᱤᱭᱟ᱾ ᱠᱚᱲᱟ ᱥᱩᱢᱩᱝ ᱠᱚ ᱠᱟᱹᱢᱤᱭᱟ, ᱛᱤᱱᱟᱹᱜ ᱦᱚᱲ ᱠᱚ ᱠᱟᱹᱢᱤᱭᱟ? ᱚᱱᱟ ᱚᱲᱟᱜ ᱨᱮ ᱡᱩᱫᱤ ᱢᱮᱱᱟᱜ ᱠᱚᱣᱟ ᱛᱩᱨᱩᱭ ᱦᱚᱲ, ᱛᱟᱦᱚᱞᱮ ᱵᱷᱟᱹᱵᱤ ᱠᱟᱜ ᱢᱟ, ᱢᱟᱱ ᱞᱤᱭᱟ ᱠᱤ ᱯᱮ ᱦᱚᱲ ᱢᱮᱱᱟᱜ ᱠᱚᱣᱟ ᱠᱚᱲᱟ, ᱯᱮ ᱦᱚᱲ ᱜᱟᱱ ᱢᱮᱱᱟᱜ ᱠᱚᱣᱟ ᱠᱩᱲᱤ᱾ ᱤᱠᱷᱟᱹᱱ ᱠᱟᱹᱢᱤᱭᱟ ᱠᱚ ᱯᱮ ᱦᱚᱲ, ᱟᱵᱚ ᱵᱚ ᱠᱟᱹᱢᱤᱭᱟ ᱛᱤᱱᱟᱹᱜ? ᱢᱤᱫᱴᱟᱝ ᱚᱲᱟᱜ ᱨᱮ ᱛᱩᱨᱩᱭ ᱦᱚᱲ᱾ ᱟᱠᱚᱣᱟᱜ ᱯᱮ ᱦᱚᱲᱟᱜ ᱢᱩᱡᱽᱨᱤ ᱟᱨ ᱟᱵᱚᱣᱟᱜ ᱛᱩᱨᱩᱭ ᱦᱚᱲᱟᱜ ᱢᱩᱡᱽᱨᱤ, ᱰᱷᱮᱨ ᱫᱚ ᱚᱠᱚᱭᱟᱜ ᱰᱷᱮᱨᱚᱜᱼᱟ? ᱟᱵᱚᱣᱟᱜ ᱜᱮ ᱰᱷᱮᱨᱚᱜᱼᱟ᱾ ᱱᱚᱜᱼᱚᱭ ᱡᱮ ᱡᱟᱦᱟᱸ ᱛᱤᱱᱟᱹᱜ ᱩᱛᱩ ᱡᱤᱱᱤᱥᱤᱧ ᱢᱮᱱ ᱠᱮᱫ ᱫᱚ, ᱱᱚᱣᱟ ᱠᱚ ᱠᱤᱨᱤᱧᱮᱫ ᱫᱚ, ᱠᱤᱨᱤᱧ ᱠᱷᱟᱱ ᱵᱚ ᱦᱩᱱᱟᱹᱝ ᱟᱵᱚᱣᱟᱜ ᱯᱩᱭᱥᱟᱹ ᱠᱷᱚᱨᱪᱚ ᱠᱚᱜᱼᱟ᱾ ᱤᱠᱷᱟᱹᱱ ᱱᱚᱣᱟ ᱠᱚ ᱵᱟᱵᱚ ᱠᱤᱨᱤᱧ ᱞᱮᱜᱼᱟ, ᱚᱱᱟ ᱠᱷᱚᱱ ᱯᱩᱭᱥᱟᱹ ᱵᱟᱧᱪᱟᱣ ᱮᱱᱟ ᱪᱮ ᱵᱟᱝᱜᱮ? ᱵᱟᱧᱪᱟᱣ ᱮᱱᱟ᱾ ᱟᱪᱪᱷᱟ, ᱡᱩᱫᱤ ᱚᱸᱰᱮ ᱠᱷᱚᱱ ᱯᱩᱭᱥᱟᱹ ᱵᱟᱧᱪᱟᱣ ᱮᱱᱟ ᱟᱨ ᱥᱟᱸᱜᱮ ᱦᱚᱲᱛᱮ ᱟᱨᱦᱚᱸ ᱵᱚ ᱱᱟᱞᱦᱟ ᱟᱹᱜᱩ ᱠᱮᱜᱼᱟ, ᱮᱱᱠᱷᱟᱱ ᱟᱠᱚ ᱠᱷᱚᱱ ᱫᱚ ᱦᱩᱱᱟᱹᱝ ᱟᱵᱚ ᱫᱚᱵᱚ ᱠᱤᱥᱟᱹᱬᱚᱜ ᱨᱮᱱᱟᱜ ᱠᱟᱛᱷᱟ ᱪᱮ ᱵᱚ ᱨᱮᱸᱜᱮᱡᱚᱜ ᱨᱮᱱᱟᱜ ᱠᱟᱛᱷᱟ? ᱛᱚᱵᱮ ᱪᱮᱫ ᱠᱷᱟᱹᱛᱤᱨ ᱵᱟᱵᱚ ᱠᱤᱥᱟᱹᱬᱚᱜ ᱠᱟᱱᱟ? ᱟᱫᱚ ᱚᱱᱮ ᱚᱱᱟ ᱠᱚ ᱠᱷᱟᱹᱛᱤᱨ ᱛᱮᱜᱮ ᱟᱵᱚ ᱵᱚ ᱟᱭ ᱩᱢᱟᱹᱱᱮᱜᱼᱟ, ᱟᱵᱚ ᱯᱟᱞᱮ ᱚᱱᱮ ᱠᱚ ᱢᱮᱱ ᱟᱠᱟᱜᱼᱟ, ᱦᱚᱨ ᱫᱚ ᱱᱟᱦᱟᱜ ᱵᱮᱥ ᱜᱮ ᱛᱟᱦᱮᱱᱟ, ᱤᱠᱷᱟᱹᱱ ᱛᱟᱲᱟᱢ ᱵᱟᱢ ᱜᱟᱱ ᱠᱷᱟᱱ ᱟᱫᱚ ᱱᱟᱦᱟᱜ ᱦᱚᱨᱮᱢ ᱫᱚᱥᱮᱭᱟ᱾ ᱛᱟᱲᱟᱢ ᱜᱮ ᱱᱟᱦᱟᱜ ᱡᱩᱫᱤ ᱵᱟᱢ ᱜᱟᱱᱟ, ᱟᱫᱚ ᱦᱚᱨᱮᱢ ᱫᱚᱥᱮᱭᱟ᱾ ᱵᱟᱝᱟ ᱱᱚᱰᱮᱧ ᱛᱚᱦᱚᱫ ᱮᱱᱟ, ᱰᱩᱱᱴᱩᱫ ᱚᱰᱚᱠ ᱠᱟᱱᱟ, ᱚᱱᱟ ᱱᱟᱦᱟᱜ ᱮᱢ ᱢᱮᱱᱟ᱾ ᱟᱫᱚ ᱵᱟᱝᱟ, ᱛᱟᱲᱟᱢ ᱜᱟᱱ ᱢᱮ ᱚᱱᱟ ᱦᱚᱨ ᱛᱮ, ᱵᱟᱠᱷᱟᱱ ᱦᱚᱨ ᱫᱚ ᱱᱟᱦᱟᱜ ᱵᱮᱥ ᱜᱮᱭᱟ᱾ ᱟᱫᱚ ᱚᱱᱠᱟ ᱞᱮᱠᱟᱜᱮ ᱟᱵᱚ ᱵᱚ ᱟᱭ ᱩᱢᱟᱹᱱᱮᱜᱼᱟ, ᱵᱚᱸᱜᱟ ᱵᱩᱨᱩ ᱥᱮᱵᱟ ᱥᱮᱨᱣᱟ ᱥᱟᱶᱛᱮ ᱢᱟᱹᱱᱢᱤ ᱢᱟᱹᱱᱢᱤ ᱠᱚ ᱢᱟᱹᱫᱽ ᱨᱮ ᱟᱵᱚᱣᱟᱜ ᱢᱟᱱᱟᱣ ᱵᱟᱛᱟᱣ ᱡᱚᱛᱷᱟᱛ ᱥᱟᱺᱦᱤᱡ ᱯᱟᱞᱮ ᱵᱟᱝ ᱛᱟᱦᱮᱱ ᱠᱟᱱᱛᱮ ᱟᱵᱚ ᱛᱮᱦᱮᱧ ᱱᱩᱱᱟᱹᱜ ᱱᱤᱫᱷᱟᱹᱱ ᱟᱨ ᱱᱟᱪᱟᱨ ᱨᱮ ᱢᱮᱱᱟᱜ ᱵᱚᱱᱟ᱾ ᱟᱵᱚ ᱛᱮ ᱟᱵᱚ, ᱟᱵᱚᱨᱮᱱ ᱦᱟᱯᱲᱟᱢ ᱠᱚᱦᱚᱸ ᱠᱚ ᱢᱮᱱᱟ ᱟᱨ ᱟᱵᱚ ᱦᱚᱸᱵᱚ ᱢᱮᱱᱟ ᱡᱮ ᱱᱚᱣᱟ ᱚᱛᱮᱛ ᱟᱨ ᱵᱟᱝᱢᱟ ᱱᱚᱣᱟ ᱡᱟᱞᱟᱠᱷᱟᱨ ᱫᱷᱟᱹᱨᱛᱤ ᱫᱚ ᱵᱚᱸᱜᱟ ᱵᱩᱨᱩ ᱠᱚᱠᱚ ᱵᱮᱱᱟᱣ ᱟᱠᱟᱜᱼᱟ ᱪᱮ ᱢᱟᱹᱱᱢᱤ ᱵᱚ ᱵᱮᱱᱟᱣ ᱟᱠᱟᱜᱼᱟ? ᱟᱨ ᱟᱵᱚ ᱥᱚᱠᱛᱚ ᱵᱚ ᱢᱮᱱ ᱫᱚ, ᱡᱟᱦᱟᱸ ᱛᱤᱱᱟᱹᱜ ᱱᱚᱣᱟ ᱫᱷᱟᱹᱨᱛᱤ ᱡᱟᱠᱟᱛ ᱨᱮ ᱢᱟᱹᱱᱢᱤ ᱢᱮᱱᱟᱜ ᱠᱚᱣᱟ, ᱟᱨ ᱟᱨ ᱡᱟᱹᱛᱤ ᱠᱚ ᱢᱮᱱᱟᱜ ᱠᱚᱣᱟ, ᱟᱨ ᱟᱨ ᱫᱷᱚᱨᱚᱢᱟᱱᱤᱡ ᱦᱚᱲ ᱠᱚ ᱢᱮᱱᱟᱜ ᱠᱚᱣᱟ, ᱤᱠᱷᱟᱹᱱ ᱟᱵᱚ ᱛᱮ ᱟᱵᱚ ᱵᱚ ᱞᱟᱹᱭᱩᱜ ᱫᱚ ᱡᱮ ᱟᱞᱮ ᱫᱚ ᱵᱚᱸᱜᱟ ᱨᱤᱱ ᱦᱚᱯᱚᱱ ᱠᱟᱱᱟᱞᱮ ᱟᱨ ᱵᱚᱸᱜᱟ ᱨᱤᱱ ᱦᱚᱯᱚᱱ ᱮᱨᱟ ᱠᱟᱱᱟᱞᱮ᱾ ᱢᱮᱱᱟᱵᱚᱱ ᱪᱮ ᱵᱟᱝᱜᱮ? ᱡᱟᱦᱟᱸ ᱞᱮᱠᱟ ᱵᱚ ᱢᱮᱱᱟ, ᱫᱤᱠᱩ ᱡᱟᱦᱟᱸ ᱨᱮᱠᱚ ᱵᱚᱸᱜᱟᱭᱟ, ᱫᱤᱠᱩ ᱡᱟᱦᱟᱸ ᱨᱮᱠᱚ ᱵᱚᱸᱜᱟᱭᱟ, ᱟᱠᱚᱭᱤᱡ ᱵᱚᱸᱜᱟ ᱵᱟᱝ ᱫᱚ ᱮᱱᱛᱮ ᱱᱩᱠᱩ ᱨᱚᱲ ᱜᱮ ᱚᱱᱟ ᱵᱟᱠᱚ ᱜᱟᱱ, ᱵᱟᱝ ᱫᱚ ᱮᱱᱛᱮ ᱟᱠᱚᱭᱤᱡ ᱢᱟᱱᱮ ᱵᱚᱸᱜᱟ ᱦᱟᱜ ᱞᱩᱛᱩᱨ ᱜᱮᱛᱟᱭ ᱠᱷᱟᱨᱟᱯ᱾ ᱡᱟᱦᱟᱸ ᱨᱮᱜᱮ ᱠᱚ ᱵᱚᱸᱜᱟᱭᱟ, ᱚᱸᱰᱮ ᱜᱮ ᱟᱠᱚ ᱢᱟᱹᱭᱤᱠ ᱵᱮᱜᱚᱨ ᱵᱟᱠᱚ ᱵᱚᱸᱜᱟᱭᱟ᱾ ᱚᱱᱮ ᱠᱚ ᱵᱟᱠᱷᱮᱬ ᱫᱚ, ᱢᱟᱹᱭᱤᱠ ᱵᱮᱜᱚᱨ ᱠᱚ ᱵᱚᱸᱜᱟᱭ ᱛᱮ, ᱮᱱᱠᱷᱟᱱ ᱫᱚ ᱟᱠᱚᱭᱤᱡ ᱵᱚᱸᱜᱟ ᱦᱩᱭ ᱛᱚᱭ ᱠᱟᱞᱟᱦᱟ, ᱵᱟᱠᱷᱟᱱᱮ ᱠᱟᱹᱞᱤᱭᱟ, ᱟᱨ ᱵᱟᱝᱠᱷᱟᱱ ᱚᱱᱟ ᱨᱚᱲ ᱜᱮ ᱛᱟᱠᱚ ᱥᱚᱠᱛᱚ ᱵᱟᱠᱚ ᱨᱚᱲ ᱫᱟᱲᱮᱭᱟᱜᱼᱟ᱾ ᱟᱨ ᱱᱤᱛᱚᱜ ᱦᱚᱸ ᱚᱱᱟ ᱯᱨᱚᱢᱟᱬ ᱵᱚ ᱞᱟᱹᱭᱮᱜᱼᱟ, ᱡᱮ ᱟᱠᱚ ᱡᱟᱦᱟᱸ ᱨᱮᱠᱚ ᱜᱟᱯᱟᱞᱢᱟᱨᱟᱣᱟ, ᱢᱤᱴᱤᱝ ᱢᱟᱴᱟᱝ ᱠᱚ ᱠᱚᱨᱟᱣᱟ, ᱛᱮᱦᱮᱧ ᱚᱱᱟ ᱢᱤᱫᱴᱟᱝ ᱟᱵᱚᱣᱟᱜ ᱱᱚᱣᱟ ᱢᱤᱫᱴᱟᱝ ᱢᱟᱹᱡᱷᱤ ᱯᱟᱨᱜᱟᱱᱟ ᱵᱮᱵᱚᱥᱛᱷᱟ ᱚᱱᱩᱥᱟᱨ ᱵᱚ ᱫᱩᱯᱲᱩᱵ ᱟᱠᱟᱱᱟ ᱥᱟᱱᱟᱢ ᱦᱚᱲᱛᱮ᱾ ᱟᱪᱪᱷᱟ, ᱱᱚᱰᱮ ᱟᱵᱚ ᱱᱤᱛᱚᱜ ᱢᱟᱹᱭᱤᱠ ᱞᱟᱹᱠᱛᱤ ᱟᱠᱟᱱᱟ ᱠᱤ? ᱡᱚᱛᱚ ᱦᱚᱲ ᱵᱚ ᱨᱚᱲᱮᱫ ᱜᱮᱭᱟ, ᱢᱟᱱᱮ ᱦᱳᱭ ᱤᱧ ᱦᱚᱸᱧ ᱨᱚᱲᱮᱫᱼᱟ, ᱟᱨ ᱡᱚᱛᱚ ᱦᱚᱲ ᱯᱮ ᱟᱸᱡᱚᱢᱮᱫᱼᱟ ᱪᱮ ᱵᱟᱝᱟ ᱛᱟᱭᱚᱢ ᱥᱮᱫ ᱠᱚ ᱵᱚᱭᱦᱟ? ᱮᱱᱠᱷᱟᱱ ᱟᱵᱚᱣᱟᱜ ᱟᱲᱟᱝ ᱫᱚ ᱯᱩᱥᱴᱟᱹᱣ ᱜᱮ ᱴᱟᱲᱟᱝ ᱴᱟᱲᱟᱝ ᱥᱟᱰᱮᱭᱟ ᱪᱮ ᱵᱟᱝᱟ? ᱥᱟᱰᱮ ᱜᱮᱭᱟ᱾ ᱟᱫᱚ ᱚᱱᱠᱟ ᱜᱮ ᱟᱠᱚ ᱫᱚ ᱩᱱᱤ ᱠᱚ ᱵᱚᱸᱜᱟ ᱟᱠᱚ ᱠᱟᱱ ᱫᱚ, ᱩᱱᱠᱩ ᱵᱟᱝ ᱫᱚ ᱞᱩᱛᱩᱨ ᱛᱟᱠᱚ ᱵᱚᱸᱜᱟ ᱠᱷᱟᱨᱟᱯ, ᱵᱟᱝ ᱫᱚ ᱮᱱᱛᱮ ᱟᱠᱚᱣᱟᱜ ᱟᱲᱟᱝ ᱜᱮ ᱩᱱᱟᱹᱜ ᱡᱚᱛᱷᱟᱛ ᱵᱟᱠᱚ ᱢᱮᱱ ᱫᱟᱲᱮᱭᱟᱜ᱾ ᱪᱮᱫ ᱚᱱᱟ ᱫᱚᱠᱚ ᱢᱮᱱᱟ, ᱵᱟᱹᱧ ᱴᱷᱤᱠᱟᱹ ᱫᱟᱲᱮᱭᱟᱜ ᱠᱟᱱᱟ ᱚᱱᱟ ᱢᱮᱱ, ᱚᱱᱮ ᱜᱤᱫᱽᱨᱟᱹ ᱠᱚᱠᱚ ᱵᱟᱠᱚ ᱨᱚᱲ ᱯᱩᱥᱴᱟᱹᱣ ᱫᱟᱲᱮᱭᱟᱜ ᱫᱚ, ᱜᱤᱛᱟᱹᱜ ᱠᱚᱜᱼᱟ ᱠᱚ, ᱛᱚᱛᱲᱟ ᱞᱮᱠᱟ, ᱟᱨ ᱵᱟᱠᱷᱟᱱ ᱜᱤᱛᱟᱹᱜ ᱠᱚᱜᱼᱟ ᱪᱮ ᱠᱚ, ᱚᱱᱟ ᱟᱞᱟᱝ ᱠᱟᱱᱴᱟ ᱞᱟᱛᱟᱨ ᱨᱮ ᱚᱱᱟ ᱡᱟᱦᱟᱸ ᱥᱤᱨ ᱛᱟᱠᱚ, ᱚᱱᱟ ᱟᱨ ᱠᱟᱹᱴᱤᱡ ᱱᱚᱛᱮ ᱡᱚᱭᱮᱱᱴ ᱛᱟᱦᱮᱱᱟ, ᱦᱮᱸ ᱪᱮ? ᱟᱫᱚ ᱯᱟᱞᱮ ᱤᱧ ᱩᱭᱦᱟᱹᱨᱟᱹᱧ, ᱟᱨ ᱡᱟᱹᱛᱤᱭᱟᱱ ᱟᱨ ᱫᱷᱚᱨᱚᱢᱟᱱ ᱦᱚᱲ ᱫᱚ ᱯᱟᱞᱮ ᱚᱱᱠᱟᱱ ᱠᱚ, ᱢᱟᱱᱮ ᱠᱚ ᱤᱭᱟᱹ ᱫᱷᱟᱨᱟ ᱜᱮᱭᱟ ᱠᱚ, ᱡᱚᱲᱟ ᱫᱷᱟᱨᱟ ᱜᱮᱭᱟ ᱥᱮ ᱠᱚ ᱮᱛᱚᱱ ᱠᱟᱱ ᱜᱤᱛᱟᱹᱜ ᱟᱠᱟᱱᱟ ᱠᱚ, ᱡᱟᱦᱟᱸ ᱯᱷᱚᱲᱚ ᱨᱮ ᱢᱟᱱᱮ ᱵᱚᱸᱜᱟ ᱦᱟᱜ ᱞᱩᱛᱩᱨ ᱨᱮ ᱟᱠᱚᱣᱟᱜ ᱨᱚᱲ ᱟᱲᱟᱝ ᱵᱟᱝ ᱛᱟᱨᱠᱮ ᱥᱮᱴᱮᱨ ᱫᱟᱲᱮᱜᱚᱜᱼᱟ᱾ ᱟᱫᱚ ᱚᱱᱟᱛᱮ ᱟᱵᱚ ᱵᱚ ᱩᱭᱦᱟᱹᱨᱮᱜᱼᱟ ᱟᱨ ᱵᱟᱝ ᱵᱚ ᱛᱚᱨᱡᱚᱢᱟᱭᱮᱜᱼᱟ ᱡᱮ ᱟᱵᱚ ᱫᱚ ᱟᱵᱚ ᱟᱵᱚ ᱢᱟᱹᱫᱽ ᱨᱮ ᱟᱨ ᱵᱟᱝᱢᱟ ᱵᱚᱸᱜᱟ ᱵᱩᱨᱩ ᱥᱮᱵᱟ ᱥᱮᱨᱣᱟ ᱨᱮ ᱟᱵᱚ ᱩᱱᱟᱹᱜ ᱡᱚᱛᱷᱟᱛ ᱥᱟᱺᱦᱤᱡ ᱵᱟᱝ ᱵᱚ ᱛᱟᱦᱮᱱ ᱠᱟᱱᱟ᱾ ᱚᱱᱠᱟ ᱩᱭᱦᱟᱹᱨᱚᱜᱼᱟ ᱪᱮ ᱵᱟᱝᱟ, ᱵᱩᱡᱷᱟᱹᱜᱼᱟ ᱪᱮ ᱵᱟᱝᱟ? ᱡᱟᱦᱟᱸ ᱞᱮᱠᱟ ᱟᱵᱚ ᱢᱤᱫ ᱥᱮᱨᱢᱟ ᱨᱮ ᱛᱤᱱᱟᱹᱜ, 12 ᱜᱚᱴᱟᱝ ᱪᱟᱸᱫᱚ, 12 ᱜᱚᱴᱟᱝ ᱪᱟᱸᱫᱚ ᱨᱮ ᱪᱟᱸᱫᱚ ᱯᱤᱪᱷᱤ ᱜᱮ ᱯᱟᱞᱮ ᱛᱟᱵᱚᱱ ᱢᱤᱢᱤᱫᱴᱟᱝ ᱡᱟᱦᱮᱨ ᱵᱚᱸᱜᱟ ᱯᱟᱲᱟᱜᱼᱟ᱾ ᱚᱱᱟ ᱡᱟᱦᱮᱨ ᱵᱚᱸᱜᱟ ᱥᱟᱶ ᱨᱮᱜᱮ ᱡᱟᱦᱮᱨ ᱠᱷᱚᱱ ᱵᱟᱦᱨᱮ ᱨᱮ ᱢᱤᱫᱴᱟᱝ ᱵᱟᱨᱭᱟ ᱵᱚᱸᱜᱟ ᱛᱟᱵᱚᱱ ᱯᱟᱲᱟᱜᱼᱟ᱾ ᱟᱫᱚ ᱚᱱᱮ ᱚᱱᱟ ᱵᱚᱸᱜᱟ ᱵᱩᱨᱩ ᱫᱚ ᱡᱟᱦᱟᱱᱟᱜ ᱱᱮᱸᱰᱟ ᱜᱚᱸᱰᱟ, ᱚᱱᱟ ᱫᱚ ᱟᱭᱢᱟ ᱫᱤᱱ ᱠᱷᱚᱱ, ᱡᱮᱢᱚᱱ ᱡᱩᱜᱽ ᱡᱟᱯᱟᱜ ᱠᱷᱚᱱ ᱜᱮ ᱵᱚᱸᱜᱟ ᱵᱩᱨᱩ ᱫᱚ ᱛᱟᱦᱮᱸ ᱠᱟᱱᱟ᱾ ᱤᱠᱷᱟᱹᱱ ᱮᱱᱛᱮ ᱨᱮᱦᱚᱸ ᱯᱟᱹᱨᱥᱤ ᱥᱤᱧ ᱪᱟᱸᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱ ᱟᱵᱚ ᱠᱚ ᱛᱟᱞᱟᱛᱮ ᱚᱞᱪᱤᱠᱤ ᱥᱚᱫᱚᱨ ᱠᱮᱜᱼᱟᱭ, ᱥᱚᱫᱚᱨ ᱠᱮᱫ ᱛᱟᱭᱚᱢ, ᱟᱭᱢᱟ ᱫᱤᱱ ᱛᱟᱭᱚᱢ, ᱟᱵᱚ ᱠᱚᱨᱮᱱ ᱦᱚᱲ ᱢᱤᱫ ᱛᱮ, ᱢᱤᱫ ᱫᱤᱱ ᱛᱮ ᱚᱠᱟ ᱞᱮᱠᱟᱨᱮ ᱵᱚᱸᱜᱟ ᱵᱩᱨᱩ ᱠᱚ ᱥᱮᱵᱟ ᱥᱮᱨᱣᱟ ᱦᱩᱭᱩᱜᱼᱟ ᱟᱨ ᱵᱟᱝᱢᱟ ᱵᱚᱸᱜᱟ ᱵᱩᱨᱩ ᱠᱚ ᱨᱟᱹᱥᱠᱟᱹᱜᱼᱟ, ᱚᱱᱟ ᱢᱮᱱᱛᱮ ᱯᱩᱱ ᱯᱚᱱᱚᱛ ᱨᱤᱱ ᱦᱚᱲ 1977 ᱢᱚᱥᱤᱦᱟ ᱨᱮ ᱵᱮᱛᱠᱩᱸᱫᱽᱨᱤ ᱰᱟᱹᱦᱤ ᱤᱱᱫᱤᱨᱟ ᱢᱚᱭᱫᱟᱱ, ᱳᱭᱮᱥᱴ ᱵᱮᱝᱜᱚᱞ ᱨᱮᱠᱚ ᱫᱩᱲᱩᱵ ᱞᱮᱱᱟ᱾ ᱟᱨ ᱩᱱ ᱡᱚᱦᱚᱜ ᱠᱚ ᱱᱮᱰᱟ ᱜᱚᱴᱟ ᱞᱮᱜᱼᱟ ᱡᱮ ᱚᱠᱟ ᱪᱟᱸᱫᱚ, ᱚᱠᱟ ᱦᱤᱞᱳᱜ ᱟᱵᱚ ᱚᱠᱟ ᱵᱚ ᱵᱚᱸᱜᱟᱭᱟ᱾ ᱟᱫᱚ ᱟᱵᱚ ᱚᱱᱟᱜᱮ ᱱᱤᱛ ᱫᱚᱵᱚ ᱱᱮᱰᱟᱭᱮᱜᱼᱟ᱾ ᱤᱠᱷᱟᱹᱱ ᱚᱱᱟ ᱱᱮᱰᱟ ᱫᱚ ᱦᱩᱱᱟᱹᱝ ᱦᱟᱸᱰᱮ ᱠᱚ ᱜᱚᱴᱟ ᱟᱠᱟᱜᱼᱟ᱾ ᱥᱟᱨᱱᱟ ᱫᱷᱚᱨᱚᱢ ᱨᱤᱱ ᱦᱚᱲ ᱠᱚ ᱚᱱᱟ ᱫᱚᱠᱚ ᱱᱮᱰᱟ ᱜᱚᱴᱟ ᱟᱠᱟᱜᱼᱟ ᱡᱮ ᱟᱵᱚ ᱚᱠᱟ ᱪᱟᱸᱫᱚ ᱚᱠᱟ ᱫᱤᱱ ᱵᱚ ᱵᱚᱸᱜᱟᱭᱟ᱾ ᱢᱟᱦᱟ ᱫᱚ ᱱᱟᱦᱟᱜ ᱴᱷᱤᱠ ᱫᱚ ᱵᱟᱝ ᱯᱟᱲᱟᱜᱼᱟ᱾ ᱟᱵᱚ ᱫᱚ ᱚᱠᱟ ᱞᱮᱠᱟ, ᱪᱟᱸᱫᱚ ᱫᱚ ᱚᱠᱟ ᱞᱮᱠᱟ ᱵᱚ ᱞᱮᱠᱷᱟᱭᱟ? 1 ᱛᱟᱹᱨᱤᱠᱷ ᱠᱷᱚᱱ᱾ ᱚᱞᱚᱜ ᱜᱤᱫᱽᱨᱟᱹ ᱢᱟᱹᱭ ᱠᱚ ᱢᱮᱱᱟᱜ ᱠᱚᱣᱟ, ᱪᱟᱸᱫᱚ ᱫᱚ ᱚᱠᱟ ᱞᱮᱠᱟ ᱵᱚ ᱞᱮᱠᱷᱟᱭᱟ? ᱟᱭᱳ ᱠᱚ? ᱴᱷᱤᱠ, ᱟᱹᱰᱤ ᱟᱹᱰᱤ ᱥᱟᱨᱦᱟᱣ᱾ ᱵᱟᱵᱟ ᱞᱟᱹᱜᱤᱫ ᱢᱤᱫᱴᱟᱝ ᱛᱤ ᱛᱷᱟᱭᱚ ᱟᱹᱞᱤᱧ ᱯᱟᱦᱴᱟ ᱠᱷᱚᱱ᱾ ᱟᱵᱚ ᱛᱮᱫᱚ ᱪᱟᱸᱫᱚ ᱫᱚ ᱢᱩᱞᱩᱜ ᱠᱷᱚᱱ ᱵᱚ ᱞᱮᱠᱷᱟᱭᱮᱭᱟ᱾ ᱚᱠᱟ ᱦᱤᱞᱳᱜ ᱮ ᱟᱢᱵᱟᱵᱟᱹᱥᱭᱟᱹᱜᱼᱟ, ᱚᱱᱟ ᱫᱚᱥᱟᱨ ᱦᱤᱞᱳᱜ ᱫᱚ ᱱᱟᱦᱟᱜ ᱵᱟᱝ ᱢᱩᱞᱩᱜ ᱩᱛᱟᱹᱨᱚᱜᱼᱟ᱾ ᱤᱱᱟᱹ ᱦᱤᱞᱳᱜ ᱫᱚᱠᱚ ᱢᱮᱱᱟ ᱜᱟᱹᱭ ᱠᱚ ᱟᱨ ᱵᱟᱝᱢᱟ ᱠᱟᱰᱟ ᱠᱚᱠᱚ ᱧᱮᱞᱮᱭᱟ᱾ ᱚᱱᱟ ᱫᱚᱥᱟᱨ ᱦᱤᱞᱳᱜ ᱫᱚ ᱟᱵᱚ ᱵᱚ ᱧᱮᱞ ᱧᱟᱢᱮᱭᱟ᱾ ᱤᱱᱟᱹ ᱦᱤᱞᱳᱜ ᱠᱷᱚᱱ ᱟᱵᱚ ᱫᱚ ᱢᱩᱞᱩᱜ ᱢᱮᱱᱛᱮ ᱵᱚ ᱥᱟᱵᱮᱭᱟ᱾ ᱟᱭᱢᱟ ᱞᱮᱠᱟᱱ ᱵᱚᱸᱜᱟ ᱟᱵᱚ ᱫᱚ ᱡᱮᱛᱮ ᱠᱷᱚᱱ ᱵᱟᱹᱲᱛᱤ ᱠᱷᱚᱱ ᱵᱟᱹᱲᱛᱤ ᱢᱩᱞᱩᱜ 1 ᱠᱷᱚᱱ, ᱦᱳᱭ, ᱢᱩᱞᱩᱜ ᱠᱷᱚᱱ ᱢᱩᱞᱩᱜ 5 ᱵᱷᱤᱛᱟᱹᱨ ᱨᱮ ᱟᱨ ᱵᱟᱝᱢᱟ ᱢᱩᱞᱩᱜ ᱠᱷᱚᱱ ᱠᱩᱱᱟᱹᱢᱤ ᱵᱷᱤᱛᱟᱹᱨ ᱨᱮᱜᱮ ᱟᱵᱚ ᱫᱚᱵᱚ ᱵᱚᱸᱜᱟ ᱵᱩᱨᱩᱜᱼᱟ᱾ ᱢᱮᱱ ᱵᱤᱱ ᱡᱟᱦᱟᱸ ᱞᱮᱠᱟ ᱯᱟᱹᱦᱤᱞ ᱟᱭᱳ ᱠᱚ ᱵᱟᱵᱟ ᱠᱚᱠᱚ ᱞᱟᱹᱭᱟ, ᱡᱟᱦᱟᱸ ᱦᱩᱲᱩ ᱟᱵᱚ ᱵᱚ ᱵᱟᱸᱫᱤ ᱠᱟᱜ ᱫᱚ, ᱡᱚᱢᱟᱜ ᱠᱚ ᱵᱟᱝ ᱠᱩᱲᱟᱹᱜ ᱠᱷᱟᱱ ᱫᱚ ᱫᱷᱟᱨ ᱩᱫᱷᱟᱹᱨ ᱵᱟᱝᱢᱟ ᱨᱤᱱ ᱠᱟᱛᱮ ᱵᱚ ᱡᱚᱢᱟ, ᱡᱩᱫᱤ ᱦᱩᱭᱩᱜ ᱠᱟᱱᱟ ᱠᱩᱱᱟᱹᱢᱤ ᱠᱮᱪᱟᱜ ᱟᱠᱟᱱᱟᱭ ᱪᱟᱸᱫᱚ᱾ ᱱᱟᱣᱟ ᱵᱟᱸᱫᱤ ᱠᱚᱫᱚ ᱚᱱᱟᱛᱮ ᱟᱹᱜᱤᱞ ᱦᱟᱯᱲᱟᱢ ᱠᱚᱫᱚ ᱢᱩᱞᱩᱜ ᱠᱷᱚᱱ ᱠᱩᱱᱟᱹᱢᱤ ᱨᱮᱜᱮ ᱠᱚ ᱟᱞᱜᱟ ᱮᱦᱚᱵᱟ᱾ ᱟᱨ ᱱᱟᱣᱟ ᱚᱲᱟᱜ ᱠᱚ ᱡᱟᱦᱟᱸ ᱠᱚ ᱵᱮᱱᱟᱣ ᱫᱚ, ᱚᱱᱟ ᱦᱚᱸ ᱯᱩᱭᱞᱩ ᱫᱷᱟᱣ ᱛᱮ ᱮᱛᱚᱦᱚᱵ ᱚᱲᱟᱜ ᱵᱮᱱᱟᱣ ᱫᱚ ᱢᱩᱞᱩᱜ ᱠᱷᱚᱱ ᱠᱩᱱᱟᱹᱢᱤ ᱨᱮᱜᱮ ᱠᱚ ᱮᱛᱚᱦᱚᱵᱟ᱾ ᱟᱨ ᱚᱱᱮ ᱱᱟᱣᱟ ᱵᱟᱦᱟ ᱵᱚ ᱪᱤᱭᱟᱹᱭ ᱫᱚ, ᱢᱮᱱᱫᱚ ᱟᱵᱚ ᱚᱲᱟᱜ ᱞᱟᱹᱜᱤᱫ ᱵᱟᱹᱦᱩ ᱜᱤᱫᱽᱨᱟᱹ ᱠᱚ ᱱᱟᱦᱟᱜ ᱵᱚ ᱪᱤᱭᱟᱹ ᱠᱚᱫᱚ, ᱚᱱᱟ ᱫᱟᱬᱟᱱ ᱠᱚᱦᱚᱸ ᱢᱩᱞᱩᱜ ᱠᱷᱚᱱ ᱠᱩᱱᱟᱹᱢᱤ ᱵᱷᱤᱛᱟᱹᱨ ᱨᱮᱜᱮ ᱠᱚ ᱚᱰᱚᱠᱚᱜᱼᱟ᱾ ᱪᱮᱫᱟᱜ ᱪᱮ ᱚᱱᱟ ᱫᱚ ᱵᱚᱸᱜᱟ ᱵᱩᱨᱩ ᱠᱚ ᱥᱟᱞᱟᱜ ᱛᱚᱲᱡᱚᱲ ᱠᱟᱛᱮ ᱟᱹᱠᱤᱞ ᱜᱮᱭᱟᱱᱟᱱ ᱜᱩᱨᱩ ᱞᱮᱠᱟᱱ ᱦᱚᱲ ᱠᱚᱠᱚ ᱠᱟᱛᱷᱟ ᱜᱚᱴᱟ ᱟᱠᱟᱱᱟ ᱡᱮ ᱚᱱᱟ ᱢᱩᱞᱩᱜ ᱠᱷᱚᱱ ᱠᱩᱱᱟᱹᱢᱤ ᱫᱚ ᱥᱟᱹᱜᱩᱱ ᱫᱤᱱ ᱠᱟᱱᱟ᱾ ᱟᱨ ᱟᱵᱚᱛᱮ ᱡᱟᱦᱟᱸ ᱵᱚ ᱢᱮᱱᱫᱚ ᱢᱟᱦᱟ, ᱚᱱᱟ ᱢᱟᱦᱟ ᱫᱚ ᱦᱟᱱᱛᱮ ᱱᱟᱛᱮ ᱦᱩᱭ ᱫᱟᱲᱮᱭᱟᱜᱼᱟ᱾ ᱤᱠᱷᱟᱹᱱ ᱟᱵᱚ ᱟᱭᱢᱟ ᱞᱮᱠᱟᱱ ᱦᱚᱲ ᱵᱚ ᱟᱸᱫᱷᱟ ᱟᱠᱟᱱᱟ᱾ ᱡᱟᱦᱟᱸ ᱞᱮᱠᱟ ᱢᱟᱨᱟᱝ ᱫᱟᱫᱟ ᱛᱤᱠᱤᱱ ᱵᱟᱹᱠᱤᱱ ᱦᱮᱡ ᱟᱠᱟᱱᱟ ᱛᱮᱦᱮᱧ, ᱩᱱᱠᱤᱱ ᱠᱤᱱ ᱢᱮᱱ ᱫᱚ ᱵᱷᱩᱵᱽᱱᱮᱥᱚᱨ ᱵᱟᱡᱟᱨ ᱠᱚᱨᱮ ᱫᱚ ᱟᱠᱚ ᱫᱚ ᱵᱟᱹᱲᱛᱤ ᱠᱷᱚᱱ ᱵᱟᱹᱲᱛᱤ ᱫᱚ ᱱᱟᱦᱟᱜ ᱡᱮᱛᱮ ᱵᱚᱸᱜᱟ ᱜᱮ ᱥᱟᱹᱜᱩᱱ ᱫᱤᱱ ᱫᱚ ᱛᱟᱠᱚ ᱦᱩᱭᱩᱜ ᱠᱟᱱᱟ, ᱥᱟᱹᱜᱩᱱ ᱢᱟᱦᱟ ᱫᱚ ᱦᱩᱭᱩᱜ ᱠᱟᱱᱟ ᱨᱚᱵᱤᱵᱟᱨ ᱜᱮ, ᱫᱤᱠᱩ ᱛᱮ ᱡᱟᱦᱟᱸ ᱠᱚ ᱢᱮᱱᱟ, ᱚᱱᱟ ᱨᱚᱵᱤᱵᱟᱨ ᱜᱮ ᱛᱟᱠᱚ ᱵᱤᱥᱛᱤ ᱯᱟᱲᱟᱜᱼᱟ᱾ ᱟᱫᱚ ᱟᱵᱚ ᱦᱚᱸ ᱩᱱᱠᱩ ᱡᱟᱦᱟᱸ ᱞᱮᱠᱟ ᱨᱚᱵᱤᱵᱟᱨ ᱜᱮᱠᱚ ᱯᱟᱲᱟᱣ ᱦᱚᱪᱚᱭᱮᱫᱼᱟ ᱥᱟᱹᱜᱩᱱ ᱫᱤᱱ, ᱟᱵᱚ ᱦᱚᱸ ᱚᱱᱠᱟ ᱜᱮ ᱱᱚᱣᱟ ᱟᱹᱛᱩ ᱫᱤᱥᱚᱢ ᱨᱮᱱ ᱦᱚᱲ ᱛᱤᱱᱟᱹᱜ ᱜᱟᱱ ᱪᱚᱵᱚ ᱟᱸᱫᱷᱟ ᱟᱠᱟᱱᱟ᱾ ᱡᱩᱫᱤ ᱢᱩᱞᱩᱜ 5 ᱢᱟᱦᱟ ᱯᱟᱲᱟᱜ ᱠᱟᱱᱟ ᱢᱟᱜᱽ ᱵᱚᱸᱜᱟ, ᱢᱟᱜᱽ ᱪᱟᱸᱫᱚ ᱨᱮᱱᱟᱜ, ᱡᱟᱦᱟᱸ ᱦᱤᱞᱳᱜ ᱢᱩᱞᱩᱜ 5 ᱢᱟᱦᱟ ᱯᱟᱲᱟᱜ ᱠᱟᱱᱟ, ᱤᱱᱟᱹ ᱦᱤᱞᱳᱜ ᱡᱩᱫᱤ ᱥᱳᱢᱵᱟᱨ ᱯᱟᱲᱟᱜ ᱠᱟᱱᱟ, ᱵᱟᱝᱠᱷᱟᱱ ᱜᱩᱨᱩᱵᱟᱨ ᱯᱟᱲᱟᱜ ᱠᱟᱱᱟ, ᱵᱟᱝᱠᱷᱟᱱ ᱥᱚᱱᱤᱵᱟᱨ ᱯᱟᱲᱟᱜ ᱠᱟᱱᱟ, ᱟᱫᱚ ᱢᱟᱹᱡᱷᱤ ᱵᱟᱵᱟᱭ ᱢᱮᱱ ᱨᱮᱦᱚᱸ ᱯᱨᱚᱡᱟ ᱠᱚᱠᱚ ᱢᱮᱱᱟ, "ᱢᱟᱹᱡᱷᱤ ᱵᱟᱵᱟ, ᱟᱫᱚ ᱤᱱᱟᱹ ᱦᱤᱞᱳᱜ ᱢᱟ ᱜᱩᱨᱩᱵᱟᱨ ᱯᱟᱲᱟᱜ ᱠᱟᱱ ᱫᱚ, ᱟᱫᱚ ᱵᱚᱸᱜᱟ ᱫᱚ ᱤᱱᱟᱹ ᱦᱤᱞᱳᱜ ᱫᱚ ᱵᱟᱭ ᱜᱟᱯᱟᱱᱟ ᱪᱮ?" ᱟᱫᱚ ᱠᱤᱪᱷᱩ ᱦᱚᱲ ᱚᱱᱠᱟ ᱜᱮᱠᱚ ᱛᱟᱦᱮᱱᱟ, ᱢᱮᱱᱟ ᱠᱚ, "ᱦᱳᱭ, ᱦᱳᱭ, ᱤᱱᱟᱹ ᱦᱤᱞᱳᱜ ᱵᱟᱭ ᱜᱟᱱᱚᱜᱼᱟ, ᱪᱮᱫᱟᱜ ᱪᱮ ᱜᱩᱨᱩᱵᱟᱨ ᱠᱟᱱᱟ ᱥᱮ, ᱟᱹᱭᱥᱟᱹ ᱡᱚᱢ ᱵᱟᱝ ᱜᱟᱱᱚᱜᱼᱟ᱾" ᱟᱫᱚ ᱱᱚᱰᱮ ᱟᱵᱚ ᱵᱚ ᱩᱭᱦᱟᱹᱨᱟ, ᱟᱵᱚ ᱫᱚ ᱠᱟᱭᱨᱟ ᱪᱮ ᱢᱤᱴᱷᱟᱹᱭ ᱪᱮ ᱜᱩᱲ ᱪᱮ ᱜᱚᱛᱚᱢ ᱚᱱᱠᱟᱱᱟᱜ ᱵᱚ ᱵᱚᱸᱜᱟᱭ ᱛᱮ ᱡᱟᱦᱮᱨ ᱨᱮ? ᱟᱵᱚ ᱫᱚ ᱪᱤᱞᱤ ᱵᱚ ᱵᱚᱸᱜᱟ ᱠᱚᱣᱟ? ᱥᱤᱢ ᱟᱨ ᱢᱮᱨᱚᱢ᱾ ᱡᱚᱠᱷᱚᱱ ᱩᱱᱤ ᱵᱚᱸᱜᱟ ᱜᱩᱨᱩᱵᱟᱨ ᱦᱚᱸ ᱡᱚᱢᱮᱫ ᱜᱮᱭᱟᱭ ᱢᱟᱭᱟᱢ, ᱮᱱᱠᱷᱟᱱ ᱟᱵᱚ ᱡᱚᱢ ᱪᱮᱠᱟ ᱵᱟᱭ ᱜᱟᱱᱚᱜᱼᱟ? ᱟᱫᱚ ᱚᱱᱟ ᱟᱨ ᱢᱤᱫᱴᱟᱝ ᱩᱭᱦᱟᱹᱨ ᱞᱟᱹᱠᱛᱤ ᱠᱟᱱᱟ ᱡᱮ ᱚᱱᱮ ᱜᱩᱨᱩᱵᱟᱨ ᱵᱚ ᱢᱮᱱᱮᱫ ᱫᱚ, ᱚᱱᱟ ᱫᱚ ᱚᱠᱚᱭ ᱛᱮᱵᱚ ᱢᱮᱱᱮᱫᱼᱟ? ᱫᱟᱫᱟ, ᱟᱵᱚ ᱱᱤᱡᱚᱨ ᱦᱨᱤᱫᱚᱭ ᱨᱮᱜᱮ ᱮᱴᱟᱜ ᱦᱚᱲᱟᱜ ᱛᱮᱵᱚ ᱟᱸᱫᱷᱟ ᱟᱠᱟᱱ ᱛᱮ᱾ ᱮᱴᱟᱜ ᱦᱚᱲᱟᱜ ᱛᱮᱵᱚ ᱟᱸᱫᱷᱟ ᱟᱠᱟᱱᱟ᱾ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱩᱞᱵᱟᱨ, ᱥᱩᱱᱵᱟᱨ, ᱨᱚᱵᱤᱵᱟᱨ, ᱱᱚᱣᱟ ᱫᱚ ᱟᱵᱚ ᱛᱮᱵᱚ ᱢᱮᱱᱮᱫ ᱛᱮ? ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱩᱥᱴᱟᱹᱣ ᱥᱟᱺᱦᱤᱡ ᱮᱭᱟᱭ ᱢᱟᱦᱟ ᱨᱮᱱᱟᱜ ᱧᱩᱛᱩᱢ ᱟᱵᱚ ᱠᱚ ᱛᱟᱞᱟᱨᱮ ᱥᱚᱫᱚᱨ ᱟᱠᱟᱫᱼᱟᱭ᱾ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱱᱚᱰᱮ ᱦᱮᱡ ᱞᱮᱱᱛᱮ ᱜᱩᱨᱩᱵᱟᱨ, ᱱᱚᱰᱮ ᱦᱮᱡ ᱞᱮᱱᱛᱮ ᱥᱩᱱᱵᱟᱨ, ᱵᱟᱭ ᱦᱮᱡ ᱞᱮᱱᱟ, ᱮᱱᱠᱷᱟᱱ ᱪᱤᱠᱟᱹ ᱵᱟᱭ ᱜᱟᱱᱚᱜᱼᱟ? ᱚᱱᱠᱟ ᱜᱮᱵᱚ ᱟᱸᱫᱷᱟ ᱟᱠᱟᱱᱟ᱾ ᱡᱟᱦᱟᱸ ᱞᱮᱠᱟ ᱚᱱᱮ ᱵᱚ ᱵᱟᱯᱞᱟᱜ ᱫᱚ, ᱚᱱᱟ ᱵᱟᱯᱞᱟ ᱨᱮᱦᱚᱸ ᱚᱱᱠᱟ ᱜᱮ᱾ ᱟᱫᱚ ᱨᱟᱭᱵᱟᱨ ᱠᱤᱱ ᱠᱤᱱ ᱢᱮᱱᱟ, "ᱵᱟᱝ, ᱱᱤᱭᱟᱹ ᱦᱤᱞᱳᱜ ᱱᱟᱦᱟᱜ ᱞᱮ ᱦᱤᱡᱩᱜᱼᱟ, 17 ᱛᱟᱹᱨᱤᱠᱷ᱾" ᱟᱪᱪᱷᱟ, 17 ᱛᱟᱹᱨᱤᱠᱷ ᱢᱟᱯᱮ ᱦᱤᱡᱩᱜ ᱜᱮᱭᱟ ᱫᱚ, 18 ᱛᱟᱹᱨᱤᱠᱷ ᱞᱮ ᱵᱤᱫᱟᱹ ᱯᱮᱭᱟ᱾ ᱮᱱᱠᱷᱟᱱ 18 ᱛᱟᱹᱨᱤᱠᱷ ᱠᱚ ᱧᱮᱞᱟ ᱠᱮᱞᱮᱱᱰᱟᱨ, ᱤᱱᱟᱹ ᱦᱤᱞᱳᱜ ᱥᱳᱢᱵᱟᱨ ᱯᱟᱲᱟᱜ ᱠᱟᱱᱟ᱾ ᱵᱟᱝᱟ, ᱤᱱᱟᱹ ᱦᱤᱞᱳᱜ ᱫᱚᱞᱮ ᱦᱚᱯᱚᱱ ᱮᱨᱟ ᱵᱟᱞᱮ ᱵᱤᱫᱟᱹᱭᱮᱭᱟ᱾ ᱚᱱᱠᱟ ᱜᱚᱫᱚᱜ ᱠᱟᱱᱟ ᱵᱚ᱾ ᱟᱫᱚ ᱚᱱᱟ ᱥᱳᱢᱵᱟᱨ ᱫᱚ ᱮᱱᱛᱮ ᱟᱢ ᱛᱮᱢ ᱞᱮᱠᱷᱟᱭᱮᱫ ᱛᱮ, ᱮᱴᱟᱜ ᱦᱚᱲ ᱛᱮᱢ ᱟᱸᱫᱷᱟ ᱟᱠᱟᱱᱟ᱾ ᱟᱫᱚ ᱚᱱᱠᱟ ᱜᱮ ᱟᱵᱚ ᱩᱱᱠᱩ ᱜᱮ ᱱᱟᱦᱟᱜ ᱡᱟᱦᱟᱸ ᱞᱮᱠᱟ ᱮᱴᱟᱜ ᱦᱚᱲᱟᱜ ᱵᱨᱤᱴᱤᱥ ᱥᱚᱨᱠᱟᱨ ᱠᱚ ᱪᱟᱞᱟᱣᱮᱱ ᱛᱟᱭᱚᱢ ᱱᱚᱣᱟ ᱵᱷᱟᱨᱚᱛ ᱫᱤᱥᱚᱢ ᱛᱟᱞᱟᱨᱮ ᱟᱨ ᱡᱟᱦᱟᱸ ᱠᱚ ᱛᱟᱦᱮᱸᱭᱮᱱ ᱫᱚ, ᱫᱷᱚᱨᱚᱢᱟᱱᱤᱡ ᱦᱚᱲ, ᱱᱤᱛᱚᱜ ᱦᱚᱸ ᱩᱱᱠᱩ ᱟᱵᱚ ᱟᱸᱫᱷᱟ ᱫᱷᱩᱸᱛ ᱛᱮᱠᱚ ᱤᱫᱤᱭᱮᱫ ᱵᱚᱱᱟ᱾ ᱱᱤᱛᱟᱜ ᱚᱠᱛᱚ ᱨᱮ, ᱱᱤᱛᱟᱜ ᱱᱟᱝ ᱨᱮ ᱥᱤᱠᱠᱷᱤᱛᱚ ᱟᱨ ᱵᱟᱝᱢᱟ ᱚᱞᱚᱜ ᱯᱟᱲᱦᱟᱣ ᱡᱟᱹᱨᱩᱲ ᱞᱟᱹᱠᱛᱤ ᱪᱮ ᱵᱟᱝᱟ? ᱱᱤᱦᱟᱹᱛᱤ ᱞᱟᱹᱠᱛᱤ ᱠᱟᱱᱟ᱾ ᱟᱪᱪᱷᱟ, ᱡᱩᱫᱤ ᱚᱞᱚᱜ ᱯᱟᱲᱦᱟᱣ ᱞᱟᱹᱠᱛᱤ, ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ, ᱚᱱᱟ ᱥᱟᱶᱛᱮ ᱩᱲᱤᱥᱥᱟ ᱯᱚᱱᱚᱛ ᱛᱟᱞᱟᱨᱮ ᱢᱮᱱᱟᱜ ᱵᱚᱱᱟ᱾ ᱩᱲᱤᱥᱥᱟ ᱯᱚᱱᱚᱛ ᱥᱚᱨᱠᱟᱨᱤ ᱫᱚᱨ ᱛᱮ ᱥᱠᱩᱞ ᱠᱚᱞᱮᱡᱽ ᱠᱚᱢᱟᱭ ᱵᱮᱱᱟᱣ ᱟᱠᱟᱫᱼᱟ᱾ ᱡᱩᱫᱤ ᱵᱮᱱᱟᱣ ᱟᱠᱟᱫᱼᱟᱭ, ᱯᱩᱭᱞᱩ ᱛᱮ ᱦᱩᱰᱤᱧ ᱫᱷᱟᱨᱟ ᱜᱤᱫᱽᱨᱟᱹ ᱫᱚ ᱚᱠᱟᱨᱮ ᱥᱠᱩᱞ ᱵᱚ ᱵᱷᱮᱡᱟᱭ ᱠᱟᱱᱟ? ᱚᱝᱜᱚᱱᱵᱟᱲᱤ᱾ ᱦᱩᱭᱛᱚ ᱚᱝᱜᱚᱱᱵᱟᱲᱤ ᱨᱮ ᱡᱩᱫᱤ ᱠᱷᱟᱹᱞᱤ ᱥᱟᱱᱛᱟᱲ ᱜᱮ ᱢᱮᱱᱟᱜ ᱵᱚᱱᱟ, ᱮᱱᱠᱷᱟᱱ ᱱᱚᱰᱮ ᱫᱚ ᱚᱝᱜᱚᱱᱵᱟᱲᱤ ᱫᱤᱫᱤ ᱫᱚ ᱥᱟᱱᱛᱟᱲ ᱜᱮ ᱱᱟᱜ ᱮ ᱦᱩᱭ ᱠᱚᱜᱼᱟ᱾ ᱡᱩᱫᱤ ᱚᱸᱰᱮ ᱠᱷᱚᱱᱮ ᱯᱟᱥ ᱟᱣᱩᱴ ᱮᱱᱟ, ᱴᱚᱞᱟ ᱨᱮᱱᱟᱜ ᱥᱠᱩᱞ, ᱚᱱᱟ ᱥᱠᱩᱞ ᱨᱮᱫᱚ ᱯᱟᱞᱮ ᱡᱚᱛᱚ ᱩᱛᱟᱹᱨ ᱥᱟᱱᱛᱟᱲ ᱫᱚ ᱢᱟᱪᱮᱫ ᱫᱚ ᱵᱟᱹᱱᱩᱜ ᱠᱚᱣᱟ, ᱵᱟᱹᱱᱩᱜ ᱠᱚᱣᱟ᱾ ᱟᱪᱪᱷᱟ, ᱚᱱᱮ ᱚᱱᱟ ᱥᱠᱩᱞ ᱨᱮᱫᱚ ᱪᱮᱫ ᱠᱚ ᱪᱤᱠᱟᱹᱭᱮᱫᱼᱟ? ᱢᱤᱫ ᱥᱮᱨᱢᱟ ᱛᱟᱞᱟᱨᱮ ᱯᱩᱱᱭᱟᱹ ᱜᱟᱱ ᱵᱟᱠᱷᱟᱱ ᱢᱚᱬᱮ ᱜᱚᱴᱟᱝ ᱜᱟᱱ ᱦᱤᱱᱫᱩ ᱫᱷᱚᱨᱚᱢᱟᱜ ᱵᱚᱸᱜᱟ ᱢᱮᱱᱟᱜᱼᱟ᱾ ᱚᱱᱟ ᱫᱚ ᱮᱠᱪᱩᱭᱮᱞᱤ ᱫᱚ ᱵᱷᱟᱨᱚᱛ ᱥᱚᱨᱠᱟᱨ ᱠᱤ ᱵᱟᱠᱷᱟᱱ ᱩᱲᱤᱥᱥᱟ ᱥᱚᱨᱠᱟᱨᱟᱜ ᱫᱚ ᱱᱤᱦᱟᱹᱛ ᱫᱚ ᱵᱟᱹᱱᱩᱜᱼᱟ᱾ ᱤᱠᱷᱟᱹᱱ ᱮᱱᱦᱚᱸ ᱟᱠᱚᱨᱤᱱ ᱦᱚᱲᱟᱜ ᱵᱩᱫᱷᱤ ᱜᱮᱭᱟᱱ ᱫᱚᱲ ᱛᱮ ᱟᱨ ᱫᱷᱚᱨᱚᱢ ᱨᱤᱱ ᱦᱚᱲ ᱠᱚ ᱟᱠᱚᱣᱟᱜ ᱫᱷᱚᱨᱚᱢ ᱛᱮ ᱪᱮᱫ ᱞᱮᱠᱟ ᱨᱮᱠᱚ ᱜᱚᱭᱚᱱᱚᱜᱼᱟ, ᱚᱱᱟ ᱨᱮᱱᱟᱜ ᱢᱤᱫᱴᱟᱝ ᱠᱟᱹᱢᱤ ᱦᱚᱨᱟ ᱠᱟᱱ ᱛᱟᱠᱚᱣᱟ᱾ ᱟᱪᱪᱷᱟ, ᱱᱚᱣᱟ ᱟᱹᱛᱩ ᱥᱠᱩᱞ, ᱟᱹᱛᱩ ᱥᱠᱩᱞ ᱡᱚᱠᱷᱚᱱᱮ ᱯᱟᱨᱚᱢᱟ, ᱪᱟᱞᱟᱜᱼᱟᱭ ᱦᱟᱭ ᱥᱠᱩᱞ᱾ ᱦᱟᱭ ᱥᱠᱩᱞ ᱪᱟᱵᱟ ᱠᱮᱫ ᱯᱚᱨᱮ ᱪᱟᱞᱟᱜᱼᱟᱭ ᱚᱠᱟᱨᱮ? ᱠᱚᱞᱮᱡᱽ᱾ ᱜᱚᱴᱟ ᱥᱠᱩᱞ ᱨᱮᱜᱮ ᱱᱟᱦᱟᱜ ᱚᱱᱟ ᱜᱚᱬᱮᱥ ᱯᱩᱡᱟᱹ ᱦᱤᱡᱩᱜᱼᱟ᱾ ᱜᱚᱬᱮᱥ ᱯᱩᱡᱟᱹ ᱦᱩᱭᱩᱜᱼᱟ᱾ ᱩᱱᱤ ᱜᱚᱬᱮᱥ ᱯᱩᱡᱟᱹ ᱫᱚ ᱦᱩᱭᱩᱜ ᱠᱟᱱᱟ, ᱱᱩᱭ ᱜᱤᱫᱽᱨᱟᱹ ᱫᱚ ᱱᱚᱣᱟ ᱚᱝᱜᱚᱱᱵᱟᱲᱤ ᱨᱮᱢᱟ ᱯᱟᱞᱮ ᱵᱟᱠᱚ ᱵᱚᱸᱜᱟᱭᱮᱜᱼᱟ, ᱠᱤᱱᱛᱩ ᱯᱨᱟᱭᱢᱟᱨᱤ ᱥᱠᱩᱞ ᱠᱷᱚᱱ ᱠᱚ ᱵᱚᱸᱜᱟ ᱮᱦᱚᱵᱮᱜᱼᱟ᱾ ᱠᱷᱟᱱ ᱯᱨᱟᱭᱢᱟᱨᱤ ᱥᱠᱩᱞ ᱛᱮᱫᱚ ᱟᱡᱟᱜ ᱵᱚᱭᱚᱥ ᱛᱟᱭ ᱛᱤᱱᱟᱹᱜ ᱦᱩᱭ ᱠᱚᱜᱼᱟ? ᱞᱟᱜᱽᱵᱷᱟᱜᱽ 6 ᱵᱚᱨᱥᱚ ᱠᱷᱚᱱ 7 ᱵᱚᱨᱥᱚ᱾ ᱟᱪᱪᱷᱟ, ᱚᱱᱟ ᱩᱭᱦᱟᱹᱨ ᱛᱤᱭᱳᱜ ᱠᱷᱚᱱ ᱟᱫᱚᱭ ᱧᱮᱞ ᱤᱫᱤ ᱠᱮᱜᱼᱟ ᱡᱮ ᱟᱞᱮ ᱜᱚᱬᱮᱥ ᱞᱮ ᱵᱚᱸᱜᱟ ᱦᱟᱭᱟ᱾ ᱟᱫᱚ ᱚᱱᱠᱟ ᱜᱮ ᱠᱚᱞᱮᱡᱽ ᱫᱷᱟᱹᱵᱤᱡ ᱮ ᱪᱟᱞᱟᱣᱮᱱᱟ᱾ ᱟᱡᱟᱜ ᱢᱟᱱᱮ ᱦᱟᱛᱟᱝ ᱦᱚᱸᱛᱟᱭ ᱞᱟᱥᱮᱨ ᱮᱱᱟ, ᱟᱹᱠᱤᱞ ᱜᱮᱭᱟᱱ ᱮᱱᱟᱭ᱾ ᱟᱨ ᱟᱵᱚ ᱫᱚ ᱡᱟᱦᱟᱸᱭ ᱠᱚᱠᱚ ᱚᱞ ᱯᱟᱲᱦᱟᱣ ᱠᱚᱜᱼᱟ, ᱩᱱᱠᱩ ᱠᱚᱫᱚ ᱟᱹᱛᱩ ᱫᱤᱥᱚᱢ ᱠᱚᱨᱮ ᱟᱠᱚᱣᱟᱜ ᱠᱟᱛᱷᱟ ᱠᱟᱹᱴᱤᱡ ᱵᱚ ᱢᱟᱱᱚᱛᱟ᱾ ᱪᱮᱫᱟᱜ ᱪᱮ ᱡᱮ ᱵᱟᱝᱟ ᱱᱩᱭ ᱫᱚ ᱚᱞ ᱟᱠᱟᱜᱼᱟ, ᱯᱟᱲᱦᱟᱣ ᱟᱠᱟᱱᱟᱭ, ᱫᱤᱠᱩ ᱠᱚ ᱥᱟᱞᱟᱜ ᱮ ᱢᱮᱥᱟ ᱟᱠᱟᱱᱟ, ᱱᱩᱭ ᱱᱟᱯᱟᱭ ᱠᱟᱛᱷᱟᱭ ᱵᱟᱰᱟᱭᱟ᱾ ᱠᱷᱟᱱ ᱩᱱᱤ ᱫᱚ ᱪᱮᱫ ᱮ ᱪᱤᱠᱟᱹᱭᱟ? ᱚᱱᱠᱟᱱ ᱠᱚ ᱡᱩᱫᱤ ᱢᱚᱬᱮ ᱜᱚᱴᱟᱝ ᱜᱟᱱ ᱠᱚᱲᱟ ᱠᱚ ᱠᱚᱞᱮᱡᱽ ᱟᱱᱫᱚᱯᱩᱨ ᱨᱮ, ᱟᱫᱚ ᱩᱱᱠᱩ ᱠᱚ ᱢᱮᱱᱟ, "ᱵᱟᱝᱟ, ᱟᱵᱚ ᱢᱟ ᱫᱤᱱ ᱠᱟᱞᱚᱢ ᱠᱷᱚᱱ ᱵᱚ ᱪᱷᱩᱴᱤᱭᱮᱱᱟ ᱟᱨ ᱵᱟᱵᱚ ᱠᱚᱞᱮᱡᱮᱜᱼᱟ, ᱟᱫᱚ ᱱᱮᱥ ᱫᱚ ᱟᱵᱚ ᱴᱚᱞᱟ ᱨᱮᱦᱚᱸ ᱠᱞᱟᱵᱽ ᱠᱚᱲᱟ ᱢᱟᱫᱽᱫᱷᱚᱢ ᱛᱮᱵᱚ ᱜᱚᱬᱮᱥ ᱯᱩᱡᱟᱹᱭᱟ᱾" ᱚᱱᱠᱟ ᱦᱩᱭᱩᱜ ᱠᱟᱱᱟ ᱪᱮ ᱵᱟᱝᱟ ᱴᱷᱟᱹᱭ ᱴᱷᱟᱹᱭ ᱨᱮ? ᱟᱨ ᱵᱟᱝᱠᱷᱟᱱ ᱛᱩᱨᱩᱭ ᱜᱚᱴᱟᱝ ᱜᱟᱱ ᱡᱩᱫᱤ ᱱᱚᱰᱮ ᱛᱟᱦᱮᱱᱟ, ᱦᱩᱭᱩᱜ ᱠᱟᱱᱟ ᱴᱨᱟᱠᱴᱚᱨ ᱥᱟᱱᱛᱟᱲ ᱠᱚᱣᱟᱜ, ᱟᱨ 10 ᱜᱚᱴᱟᱝ ᱜᱟᱱ ᱛᱟᱦᱮᱱᱟ ᱥᱟᱱᱛᱟᱲ ᱠᱚᱣᱟᱜ ᱡᱮ ᱡᱟᱦᱟᱨ ᱨᱮ ᱵᱟᱭᱤᱠ, ᱪᱮᱫ ᱠᱚ ᱢᱮᱱ ᱜᱚᱫᱟ? ᱛᱮᱦᱮᱧ ᱫᱚ ᱵᱤᱥᱥᱚᱠᱚᱨᱢᱟ ᱠᱟᱱᱟ, ᱛᱮᱦᱮᱧ ᱫᱚ ᱠᱟᱹᱴᱤᱡ ᱵᱚ ᱵᱚᱸᱜᱟ ᱧᱚᱜᱟᱜᱼᱟ᱾ ᱟᱫᱚ ᱵᱤᱥᱥᱚᱠᱚᱨᱢᱟ ᱫᱚ ᱟᱵᱚᱭᱤᱡ ᱠᱟᱱᱛᱮ ᱡᱟᱦᱮᱨ ᱜᱟᱲ ᱨᱮᱵᱚ ᱵᱚᱸᱜᱟᱭ ᱠᱟᱱᱟ ᱵᱤᱥᱥᱚᱠᱚᱨᱢᱟ? ᱜᱟᱹᱰᱤ ᱞᱟᱹᱜᱤᱫ ᱟᱨ ᱵᱟᱝᱢᱟ ᱢᱮᱥᱤᱱ ᱞᱟᱹᱜᱤᱫ ᱟᱵᱚᱨᱮᱱ ᱦᱚᱸ ᱚᱱᱟ ᱡᱟᱦᱮᱨ ᱜᱟᱲ ᱨᱮ ᱵᱚᱸᱜᱟ ᱢᱮᱱᱟᱜ ᱠᱚᱣᱟ ᱟᱵᱚ ᱞᱮᱠᱟᱛᱮ, ᱤᱠᱷᱟᱹᱱ ᱫᱤᱠᱩ ᱞᱮᱠᱟᱛᱮ ᱫᱚ ᱵᱟᱝᱟ᱾ ᱟᱵᱚᱣᱟᱜ ᱢᱟᱦᱟ ᱞᱮᱠᱟᱛᱮ, ᱟᱵᱚᱣᱟᱜ ᱪᱟᱸᱫᱚ ᱞᱮᱠᱟᱛᱮ, ᱫᱤᱠᱩ ᱞᱮᱠᱟᱛᱮ ᱫᱚ ᱵᱟᱝᱟ᱾ ᱤᱠᱷᱟᱹᱱ ᱟᱵᱚ ᱫᱚ ᱚᱱᱟ ᱫᱤᱠᱩ ᱥᱮᱫ ᱵᱚ ᱪᱟᱞᱟᱜ ᱠᱟᱱᱟ᱾ ᱟᱫᱚ ᱚᱱᱮ ᱚᱱᱠᱟ ᱜᱮ ᱚᱱᱟ ᱟᱹᱠᱤᱞ ᱜᱮᱭᱟᱱ ᱟᱨᱡᱟᱣ ᱥᱟᱶ ᱛᱮᱜᱮ ᱟᱨ ᱟᱨ ᱡᱟᱹᱛᱤ ᱨᱤᱱ ᱦᱚᱲ, ᱟᱨ ᱟᱨ ᱫᱷᱚᱨᱚᱢ ᱨᱤᱱ ᱦᱚᱲ ᱟᱵᱚ ᱠᱚ ᱛᱟᱞᱟᱨᱮ ᱦᱩᱭᱩᱜ ᱠᱟᱱᱟ ᱚᱱᱟ ᱟᱹᱠᱤᱞ ᱜᱮᱭᱟᱱ ᱥᱟᱶᱛᱮ ᱡᱟᱦᱟᱸ ᱞᱮᱠᱟ ᱨᱟᱱ ᱠᱚ ᱨᱤᱫ ᱠᱟᱛᱮ ᱵᱚ ᱧᱩ ᱜᱚᱫ ᱠᱟᱜᱼᱟ, ᱡᱮᱱᱛᱮ ᱜᱚᱴᱟ ᱛᱮ ᱵᱟᱵᱚ ᱧᱩ ᱫᱟᱲᱮᱭᱟᱜᱼᱟ, ᱵᱟᱵᱚ ᱩᱫ ᱫᱟᱲᱮᱭᱟᱜᱼᱟ, ᱚᱱᱠᱟ ᱜᱮ ᱚᱱᱟ ᱟᱹᱠᱤᱞ ᱜᱮᱭᱟᱱ ᱟᱨᱡᱟᱣ ᱡᱚᱦᱚᱜ ᱜᱮ ᱟᱨ ᱟᱨ ᱡᱟᱹᱛᱤᱭᱟᱱ ᱦᱚᱲ, ᱟᱨ ᱟᱨ ᱫᱷᱚᱨᱚᱢᱟᱱ ᱦᱚᱲ ᱟᱠᱚᱣᱟᱜ ᱫᱷᱚᱨᱚᱢ ᱨᱮᱱᱟᱜ ᱠᱟᱹᱪᱷᱤ ᱨᱟᱥᱟ ᱚᱱᱮ ᱟᱵᱚ ᱵᱚ ᱢᱮᱥᱟ ᱟᱠᱟᱫ ᱵᱚᱱᱟ᱾ ᱛᱮᱦᱮᱧ ᱡᱚᱛᱚ ᱟᱹᱛᱩ ᱨᱮᱜᱮ ᱚᱱᱠᱟ ᱵᱤᱥᱥᱚᱠᱚᱨᱢᱟ ᱢᱟᱱᱟᱣ ᱠᱟᱱᱟ, ᱟᱨ ᱡᱚᱛᱚ ᱟᱹᱛᱩ ᱨᱮᱜᱮ ᱚᱱᱠᱟ ᱢᱟᱱᱟᱣ ᱠᱟᱱᱟ, ᱦᱩᱭᱩᱜ ᱠᱟᱱᱟ ᱜᱚᱬᱮᱥ ᱯᱩᱡᱟᱹ ᱠᱚ ᱮᱢᱟᱱ ᱠᱚ᱾ ᱟᱫᱚ ᱚᱱᱟ ᱞᱮᱠᱟᱛᱮ ᱟᱵᱚ ᱚᱱᱮ ᱚᱱᱠᱟ ᱛᱮᱜᱮ ᱱᱟᱦᱟᱜ ᱟᱵᱚ ᱫᱚᱵᱚᱱ ᱮᱴᱟᱜ ᱥᱮᱫ ᱤᱫᱤ ᱟᱠᱟᱱᱟ᱾ ᱟᱫᱚ ᱚᱱᱟᱜᱮ ᱱᱤᱛ ᱥᱟᱹᱜᱩᱱ ᱚᱠᱛᱚ, ᱥᱟᱹᱜᱩᱱ ᱫᱤᱱ ᱥᱮᱴᱮᱨ ᱟᱠᱟᱱᱟ ᱡᱮ ᱟᱵᱚ ᱱᱤᱛ ᱵᱟᱵᱚ ᱮᱴᱟᱜᱚᱜᱼᱟ᱾ ᱪᱮᱫᱟᱜ ᱪᱮ ᱱᱚᱣᱟ ᱥᱤᱧᱚᱛ ᱫᱤᱥᱚᱢ ᱛᱟᱞᱟ ᱨᱮᱫᱚ ᱱᱤᱛ ᱫᱚ ᱟᱨ ᱟᱨ ᱡᱟᱹᱛᱤᱭᱟᱱ ᱦᱚᱲ ᱦᱚᱸ ᱢᱮᱱᱟᱜ ᱠᱚᱜᱮᱭᱟ, ᱟᱨ ᱟᱨ ᱫᱷᱚᱨᱚᱢᱟᱱ ᱦᱚᱲ ᱦᱚᱸ ᱢᱮᱱᱟᱜ ᱠᱚᱜᱮᱭᱟ᱾ ᱤᱠᱷᱟᱹᱱ ᱛᱩᱨᱩᱭ ᱜᱚᱴᱟᱝ ᱫᱷᱚᱨᱚᱢ ᱧᱩᱛᱩᱢ ᱛᱮ ᱥᱩᱢᱩᱝ ᱵᱷᱟᱨᱚᱛ ᱥᱚᱨᱠᱟᱨ ᱫᱚ ᱥᱤᱠᱨᱩᱛᱤ ᱮᱢ ᱟᱠᱟᱫᱼᱟ ᱟᱨ ᱵᱟᱝᱢᱟ ᱠᱚᱞᱚᱢ ᱠᱳᱰ ᱮ ᱮᱢ ᱟᱠᱟᱫᱼᱟ᱾ ᱟᱵᱚ ᱛᱮᱢᱟ ᱟᱵᱚ ᱵᱚ ᱞᱟᱹᱭᱩᱜ ᱠᱟᱱᱟ, ᱟᱵᱚᱨᱮᱱ ᱟᱹᱜᱤᱞ ᱦᱟᱯᱲᱟᱢ ᱠᱚᱠᱚ ᱞᱟᱹᱭ ᱟᱵᱚᱱ ᱠᱟᱱᱟ ᱪᱤ ᱵᱟᱝᱟ ᱟᱵᱚ ᱫᱚ ᱱᱚᱣᱟ ᱥᱤᱧᱚᱛ ᱫᱤᱥᱚᱢ ᱟᱨ ᱵᱟᱝᱢᱟ ᱱᱚᱣᱟ ᱵᱷᱟᱨᱚᱛ ᱫᱤᱥᱚᱢ ᱨᱮᱱ ᱫᱚ ᱯᱩᱭᱞᱩ ᱵᱟᱥᱟ ᱜᱤᱨᱟᱹ ᱦᱚᱲ ᱠᱟᱱᱟ ᱵᱚ᱾ ᱟᱨᱦᱚᱸ ᱱᱚᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱷᱚᱨᱚᱢ ᱯᱩᱛᱷᱤ ᱚᱞ ᱟᱠᱟᱫ ᱮ ᱦᱤᱛᱟᱹᱞ, ᱦᱤᱛᱟᱹᱞ ᱨᱮᱱᱟᱜ ᱱᱟᱜᱟᱢᱮ ᱞᱟᱹᱭᱮᱜᱼᱟ᱾ ᱱᱚᱣᱟ ᱫᱷᱟᱹᱨᱛᱤ ᱫᱚ ᱫᱟᱜ ᱫᱤᱥᱚᱢ ᱜᱮ ᱛᱟᱦᱮᱸ ᱠᱟᱱᱟ, ᱞᱮᱞᱮᱝᱜᱮᱫ ᱚᱜᱚᱢ ᱫᱚᱨᱭᱟ᱾ ᱚᱱᱟ ᱚᱜᱚᱢ ᱫᱚᱨᱭᱟ ᱛᱟᱞᱟ ᱨᱮᱜᱮ ᱟᱭᱢᱟ ᱟᱭᱢᱟ ᱞᱮᱠᱟᱱ ᱡᱤᱵᱽ ᱡᱤᱭᱟᱹᱞᱤ ᱠᱚ ᱥᱟᱶᱛᱮ ᱟᱨ ᱟᱨ ᱡᱤᱣᱤᱭᱟᱱ ᱠᱚᱠᱚ ᱛᱟᱦᱮᱸ ᱠᱟᱱᱟ, ᱢᱟᱹᱱᱢᱤ ᱜᱮ ᱵᱟᱝ ᱠᱚ ᱛᱟᱦᱮᱸ ᱠᱟᱱᱟ᱾ ᱦᱤᱛᱟᱹᱞ ᱨᱮᱱᱟᱜ ᱱᱟᱜᱟᱢᱮ ᱞᱟᱹᱭᱮᱜᱼᱟ, ᱱᱚᱣᱟ ᱵᱷᱟᱨᱚᱛ ᱫᱤᱥᱚᱢ ᱨᱮ ᱯᱩᱭᱞᱩ ᱵᱟᱥᱟ ᱜᱤᱨᱟᱹ ᱦᱚᱲ ᱟᱵᱚ ᱫᱚ ᱪᱮᱫ? ᱱᱚᱣᱟ ᱫᱷᱟᱹᱨᱛᱤ ᱨᱮ ᱡᱩᱫᱤ ᱯᱩᱭᱞᱩ ᱛᱮ ᱢᱟᱹᱱᱢᱤ ᱠᱚ ᱡᱟᱱᱟᱢ ᱞᱮᱱᱟ, ᱩᱱᱠᱩ ᱫᱚᱵᱚ ᱦᱩᱭᱩᱜ ᱠᱟᱱᱟ ᱟᱵᱚ ᱟᱹᱫᱤᱵᱟᱹᱥᱤ ᱥᱟᱱᱛᱟᱲ᱾ ᱟᱨ ᱟᱨ ᱡᱟᱹᱛᱤ ᱠᱷᱚᱱ ᱟᱵᱚ ᱩᱥᱛᱟᱹᱭ ᱛᱮ ᱟᱵᱚ ᱛᱮᱵᱚ ᱩᱭᱦᱟᱹᱨᱚᱜᱼᱟ᱾ ᱱᱚᱰᱮ ᱵᱚ ᱢᱮᱱᱮᱫ ᱫᱚ, ᱱᱚᱣᱟ ᱫᱟᱜ ᱫᱤᱥᱚᱢ ᱛᱟᱞᱟᱨᱮ ᱥᱤᱥᱤᱨᱡᱟᱹᱣᱤᱡ ᱥᱤᱨᱡᱚᱱᱤᱭᱟᱹ ᱦᱟᱜ ᱛᱷᱩᱢ ᱛᱮ ᱚᱱᱮ ᱦᱟᱸᱥ ᱟᱨ ᱦᱟᱸᱥᱞᱤ ᱠᱤᱱ ᱚᱯᱮᱞ ᱞᱮᱱᱟ, ᱩᱱᱠᱤᱱᱟᱜ ᱵᱤᱞᱤ ᱠᱷᱚᱱ ᱟᱵᱚ ᱯᱩᱭᱞᱩ ᱢᱟᱹᱱᱢᱤ ᱡᱟᱱᱟᱢ ᱠᱤᱱ ᱯᱤᱞᱪᱩ ᱵᱟᱵᱟ ᱟᱨ ᱯᱤᱞᱪᱩ ᱠᱤᱱ ᱡᱟᱱᱟᱢᱮᱱᱟ᱾ ᱩᱱᱠᱩᱱ ᱨᱤᱱ ᱜᱟᱬᱟ ᱠᱟᱱᱟ ᱵᱚᱱ ᱟᱵᱚ᱾ ᱡᱚᱛᱚ ᱜᱮᱵᱚ ᱵᱟᱲᱟᱭ ᱜᱮᱭᱟ ᱪᱮ ᱵᱟᱝᱟ ᱱᱚᱣᱟ? ᱟᱵᱚ ᱱᱚᱣᱟ ᱵᱤᱥᱛᱤ ᱱᱚᱣᱟ ᱵᱟᱲᱟᱭ ᱠᱷᱚᱱ ᱟᱨᱦᱚᱸ ᱚᱱᱮ ᱱᱮᱛᱟᱨ ᱢᱟ ᱵᱚᱸᱫ ᱤᱫᱤᱭᱮᱱᱟ, ᱵᱟᱹᱜᱤ ᱤᱫᱤ ᱠᱮᱜᱼᱟ ᱵᱚ ᱯᱟᱞᱮ ᱜᱚᱴᱟ ᱫᱤᱥᱚᱢ, ᱠᱷᱟᱴᱚ ᱜᱟᱭᱟᱱ᱾ ᱚᱱᱟ ᱠᱷᱟᱴᱚ ᱜᱟᱭᱟᱱ ᱡᱟᱦᱟᱸ ᱛᱟᱦᱮᱸ ᱠᱟᱱ ᱫᱚ, ᱚᱱᱟ ᱫᱚ ᱢᱤᱫ ᱞᱮᱠᱟ ᱟᱭᱳ ᱠᱚ, ᱵᱟᱵᱟ ᱠᱚ, ᱜᱤᱫᱟᱹᱨ ᱠᱚ, ᱯᱤᱫᱟᱹᱨ ᱠᱚ, ᱟᱭᱢᱟ ᱞᱮᱠᱟᱱ ᱡᱟᱹᱛᱤ ᱥᱟᱶᱛᱟ ᱨᱮᱱᱟᱜ ᱠᱟᱛᱷᱟ ᱥᱮᱪᱮᱫᱚᱜ ᱨᱮᱱᱟᱝ ᱦᱚᱨ ᱰᱟᱦᱟᱨ ᱫᱚ ᱯᱩᱭᱞᱩ ᱛᱮᱫᱚ ᱚᱱᱟ ᱛᱟᱦᱮᱸ ᱠᱟᱱᱟ᱾ ᱤᱠᱷᱟᱹᱱ ᱵᱟᱹᱭ ᱵᱟᱹᱭ ᱛᱮ, ᱵᱟᱹᱭ ᱵᱟᱹᱭ ᱛᱮ ᱡᱩᱜᱽ ᱥᱟᱞᱟᱜ ᱚᱱᱟᱭ ᱛᱟᱲᱟᱢ ᱠᱮᱜᱼᱟ, ᱱᱤᱛ ᱫᱚᱭ ᱵᱚᱫᱚᱞ ᱮᱱᱟ᱾ ᱟᱫᱚ ᱩᱱᱠᱩ ᱢᱟᱹᱱᱢᱤ ᱠᱟᱱᱟ ᱵᱚ᱾ ᱚᱠᱚᱭ ᱢᱟᱹᱱᱢᱤ? ᱯᱤᱞᱪᱩ ᱵᱟᱵᱟ ᱨᱮᱱ ᱜᱟᱬᱟ ᱠᱟᱱᱟ ᱵᱚ᱾ ᱮᱱᱠᱷᱟᱱ ᱫᱚ ᱱᱚᱣᱟ ᱵᱷᱟᱨᱚᱛ ᱫᱤᱥᱚᱢ ᱨᱮᱱ ᱯᱩᱭᱞᱩ ᱵᱟᱥᱟ ᱜᱤᱨᱟᱹ ᱦᱚᱲ ᱫᱚ ᱪᱮᱫᱟᱜ? ᱱᱚᱣᱟ ᱵᱷᱟᱨᱚᱛ ᱫᱤᱥᱚᱢ ᱨᱮᱱ ᱯᱩᱭᱞᱩ ᱵᱟᱥᱟ ᱜᱤᱨᱟᱹ ᱥᱟᱶ ᱥᱟᱶᱛᱮ ᱟᱵᱚ ᱫᱚ ᱱᱚᱣᱟ ᱫᱷᱟᱹᱨᱛᱤ ᱨᱤᱱ, ᱱᱚᱣᱟ ᱚᱛᱮᱛ ᱨᱤᱱ ᱢᱟᱹᱱᱢᱤ ᱡᱩᱫᱤ ᱠᱚ ᱡᱟᱱᱟᱢ ᱞᱮᱱᱟ, ᱯᱩᱭᱞᱩ ᱢᱟᱹᱱᱢᱤ ᱡᱟᱱᱟᱢ ᱡᱟᱹᱛᱤ ᱦᱚᱲ ᱠᱟᱱᱟ ᱵᱚ ᱟᱨ ᱯᱩᱭᱞᱩ ᱢᱟᱹᱱᱢᱤ ᱡᱟᱱᱟᱢ ᱠᱚᱭᱤᱡ ᱫᱷᱚᱨᱚᱢᱟᱱ ᱦᱚᱲ ᱠᱟᱱᱟ ᱵᱚ᱾ ᱤᱠᱷᱟᱹᱱ ᱫᱩᱠ ᱨᱮᱱᱟᱜ ᱠᱟᱛᱷᱟ, ᱵᱟᱝ ᱫᱚ ᱟᱵᱚ ᱠᱚᱣᱟᱜ ᱡᱩᱢᱤᱫ ᱫᱟᱲᱮ ᱵᱟᱝᱛᱮ, ᱵᱟᱝ ᱫᱚ ᱟᱵᱚ ᱠᱚᱣᱟᱜ ᱟᱹᱠᱤᱞ ᱜᱮᱭᱟᱱ ᱵᱟᱝᱛᱮ, ᱟᱵᱚ ᱯᱩᱭᱞᱩ ᱢᱟᱹᱱᱢᱤ ᱨᱮᱦᱚᱸ ᱱᱚᱣᱟ ᱵᱷᱟᱨᱚᱛ ᱫᱤᱥᱚᱢ ᱨᱤᱱ ᱟᱨ ᱵᱟᱝᱢᱟ ᱱᱚᱣᱟ ᱥᱤᱧᱚᱛ ᱫᱤᱥᱚᱢ ᱨᱤᱱ, ᱤᱠᱷᱟᱹᱱ ᱛᱮᱦᱮᱧ ᱫᱷᱟᱹᱵᱤᱡ ᱛᱮ ᱟᱵᱚ ᱟᱵᱚᱣᱟᱜ ᱫᱷᱚᱨᱚᱢ ᱨᱮᱱᱟᱜ ᱠᱚᱞᱚᱢ ᱠᱳᱰ ᱱᱤᱛ ᱫᱷᱟᱹᱵᱤᱡ ᱛᱮ ᱵᱷᱟᱨᱚᱛ ᱥᱚᱨᱠᱟᱨ ᱵᱟᱭ ᱮᱢ ᱟᱠᱟᱫ ᱵᱚᱱᱟ ᱪᱮ ᱵᱟᱭ ᱢᱟᱱᱟᱣ ᱵᱟᱛᱟᱣ ᱟᱠᱟᱫᱼᱟ᱾ ᱱᱚᱜᱼᱚᱭ ᱟᱵᱚ ᱵᱚ ᱢᱮᱱᱮᱫ ᱫᱚ ᱟᱨ ᱟᱨ ᱡᱟᱹᱛᱤ ᱟᱨ ᱟᱨ ᱫᱷᱚᱨᱚᱢ ᱠᱷᱚᱱ ᱟᱵᱚ ᱵᱚ ᱟᱞᱟᱜᱽ ᱜᱮᱭᱟ᱾ ᱡᱟᱦᱟᱸ ᱞᱮᱠᱟ ᱟᱵᱚᱣᱟᱜ ᱦᱚᱨᱚᱜ ᱵᱟᱸᱫᱮ ᱥᱟᱶ ᱟᱠᱚᱣᱟᱜ ᱦᱚᱨᱚᱜ ᱵᱟᱸᱫᱮ ᱢᱤᱫᱚᱜ ᱛᱮ, ᱟᱵᱚᱣᱟᱜ ᱵᱟᱯᱞᱟ ᱵᱤᱦᱟ, ᱪᱷᱩᱛ ᱪᱷᱟᱹᱴᱭᱟᱹᱨ, ᱵᱷᱟᱸᱰᱟᱱ ᱠᱩᱸᱰᱟᱹᱱ ᱥᱟᱶ ᱟᱠᱚᱣᱟᱜ ᱵᱟᱯᱞᱟ ᱵᱤᱦᱟ ᱥᱚᱢᱟᱱᱚᱜ ᱛᱮ? ᱵᱟᱝ ᱥᱚᱢᱟᱱᱚᱜᱼᱟ᱾ ᱟᱵᱚ ᱡᱟᱦᱟᱸ ᱞᱮᱠᱟ ᱱᱚᱰᱮ ᱢᱤᱫ ᱠᱩᱲᱤ ᱜᱤᱫᱟᱹᱨ ᱡᱩᱫᱤ ᱵᱚ ᱵᱟᱹᱦᱩ ᱠᱤᱢᱤᱱ ᱠᱟᱱᱟ, ᱤᱛᱩᱫ ᱥᱤᱸᱫᱩᱨ ᱵᱚ ᱧᱮᱞᱟ᱾ ᱤᱛᱩᱫ ᱥᱤᱸᱫᱩᱨ ᱫᱚ ᱟᱵᱚ ᱫᱚ ᱡᱟᱦᱟᱸᱭ ᱵᱟᱹᱵᱩ ᱛᱟᱵᱚ ᱵᱟᱹᱦᱩ ᱟᱡ ᱜᱮ ᱤᱛᱩᱫ ᱟᱭᱟ ᱛᱚ, ᱤᱠᱷᱟᱹᱱ ᱫᱤᱠᱩ ᱫᱚ ᱵᱟᱵᱲᱮ ᱤᱛᱩᱫ ᱟᱭᱟᱭ᱾ ᱮᱱᱠᱷᱟᱱ ᱩᱱᱤ ᱫᱚᱭ ᱪᱷᱟᱹᱰᱩᱭᱚᱜ ᱠᱟᱱᱟ ᱪᱮ ᱵᱟᱝᱟ? ᱩᱱᱤ ᱪᱷᱟᱹᱰᱩᱭ, ᱟᱵᱚ ᱛᱮ ᱡᱟᱦᱟᱸ ᱵᱚ ᱢᱮᱱᱮᱫ ᱫᱚ, ᱟᱵᱚ ᱫᱚᱵᱚ ᱢᱮᱱᱟ ᱡᱮ ᱡᱩᱫᱤ ᱢᱤᱫᱴᱟᱝ ᱪᱷᱟᱹᱰᱩᱭ ᱠᱩᱲᱤ ᱦᱚᱸ ᱵᱚ ᱵᱟᱯᱞᱟᱜ ᱠᱟᱱ ᱜᱮᱭᱟ, ᱵᱟᱝᱟ ᱫᱚ ᱵᱟᱝᱟ, ᱚᱱᱟ ᱫᱚ ᱠᱟᱹᱴᱤᱡ ᱥᱤᱢᱟᱹ ᱢᱮᱱᱟᱜᱼᱟ᱾ ᱛᱤᱱᱟᱹᱜ ᱜᱚᱴᱟᱝ ᱠᱟᱹᱢᱤ ᱪᱚ ᱩᱱᱤ ᱵᱟᱹᱦᱩ ᱠᱩᱲᱤ ᱵᱟᱭ ᱠᱟᱹᱢᱤ ᱜᱟᱱ ᱫᱟᱲᱮᱭᱟᱜᱼᱟ᱾ ᱟᱫᱚ ᱚᱱᱠᱟᱜᱮ ᱟᱠᱚᱭᱤᱡ ᱵᱟᱹᱦᱩ ᱫᱚ ᱵᱷᱤᱛᱟᱹᱨ ᱨᱮ ᱵᱚᱞᱚᱱ ᱠᱟᱱᱟ ᱪᱮ ᱵᱟᱝ ᱩᱱᱤ ᱪᱷᱟᱹᱰᱩᱭ ᱵᱟᱵᱲᱮ ᱤᱛᱩᱫᱤᱡ? ᱵᱚᱞᱚᱱ ᱠᱟᱱ ᱜᱮᱭᱟᱭ᱾ ᱫᱟᱠᱟ ᱚᱲᱟᱜ ᱠᱚ, ᱦᱩᱲᱩ ᱚᱲᱟᱜ ᱠᱚ ᱵᱚᱞᱚᱱ ᱠᱟᱱᱟ ᱪᱮ ᱵᱟᱝᱟ? ᱵᱚᱞᱚᱱ ᱠᱟᱱᱟᱭ᱾ ᱵᱚᱸᱜᱟ ᱚᱲᱟᱜ ᱦᱚᱸᱭ ᱵᱚᱞᱚᱱ ᱠᱟᱱ ᱜᱮᱭᱟ᱾ ᱤᱠᱷᱟᱹᱱ ᱪᱮᱫᱟᱜ ᱪᱮ ᱟᱠᱚᱣᱟᱜ ᱫᱷᱚᱨᱚᱢ ᱨᱮ ᱚᱱᱟ ᱜᱟᱱᱚᱜᱼᱟ, ᱤᱠᱷᱟᱹᱱ ᱟᱵᱚᱣᱟᱜ ᱫᱷᱚᱨᱚᱢ ᱨᱮ ᱚᱱᱟ ᱵᱟᱭ ᱜᱟᱱᱚᱜᱼᱟ᱾ ᱚᱱᱟ ᱢᱮᱱᱛᱮ ᱟᱵᱚ ᱫᱚ ᱟᱠᱚ ᱠᱷᱚᱱ ᱫᱚᱵᱚ ᱟᱞᱟᱜᱽ ᱜᱮᱭᱟ ᱟᱨ ᱵᱟᱝ ᱢᱟᱵᱚ ᱡᱩᱫᱟᱹ ᱜᱮᱭᱟ᱾ ᱮᱱᱠᱷᱟᱱ ᱫᱚ ᱟᱠᱚ ᱠᱷᱚᱱ ᱡᱩᱫᱤ ᱵᱚ ᱟᱞᱟᱜᱽ ᱜᱮᱭᱟ, ᱮᱱᱠᱷᱟᱱ ᱫᱚ ᱪᱮᱫ ᱟᱵᱚ ᱫᱚᱵᱚ ᱟᱠᱚᱣᱟᱜ ᱫᱷᱚᱨᱚᱢ, ᱦᱤᱱᱫᱩ ᱫᱷᱚᱨᱚᱢ ᱦᱚᱲ ᱠᱟᱱᱟ ᱠᱤ? ᱵᱟᱝ ᱠᱟᱱᱟ ᱵᱚ᱾ ᱡᱩᱫᱤ ᱟᱵᱚ ᱦᱤᱱᱫᱩ ᱫᱷᱚᱨᱚᱢ ᱦᱚᱲ ᱵᱚ ᱵᱟᱝ ᱠᱟᱱᱟ, ᱮᱱᱠᱷᱟᱱ ᱫᱚ ᱩᱱᱠᱩ ᱢᱤᱢᱤᱫᱴᱟᱝ ᱚᱲᱟᱜ ᱨᱮ, ᱟᱵᱚ ᱠᱚ ᱚᱲᱟᱜ ᱨᱮᱜᱮ ᱩᱱᱠᱩ ᱵᱚ ᱟᱠᱟ ᱟᱠᱟᱫ ᱠᱚᱫᱚ ᱵᱚᱸᱜᱟ, ᱞᱚᱠᱷᱢᱤ ᱵᱚᱸᱜᱟ ᱠᱚ, ᱜᱚᱬᱮᱥ ᱵᱚᱸᱜᱟ ᱠᱚ, ᱥᱚᱨᱚᱥᱚᱛᱤ ᱵᱚᱸᱜᱟ ᱠᱚᱵᱚ ᱚᱲᱟᱜ ᱟᱠᱟ ᱟᱠᱟᱫ ᱠᱚᱫᱚ ᱡᱮ ᱡᱟᱦᱟᱨ ᱚᱲᱟᱜ ᱨᱮ, ᱪᱮ ᱵᱟᱵᱚ ᱟᱠᱟ ᱟᱠᱟᱫ ᱠᱚᱣᱟ? ᱟᱠᱟ ᱵᱟᱲᱟ ᱟᱠᱟᱫ ᱠᱚᱣᱟ ᱵᱚ ᱚᱠᱟ ᱠᱚᱨᱮ ᱪᱚ, ᱡᱮᱛᱮ ᱚᱲᱟᱜ ᱨᱮ᱾ ᱮᱱᱠᱷᱟᱱ ᱫᱚ ᱵᱚᱸᱜᱟ ᱛᱮ ᱵᱟᱝ ᱨᱮᱦᱚᱸ ᱪᱮᱦᱨᱟ ᱧᱮᱞᱚᱜᱼᱟ᱾ ᱟᱪᱪᱷᱟ, ᱚᱱᱟ ᱦᱚᱸ ᱠᱟᱛᱷᱟ ᱜᱮ᱾ ᱟᱫᱚ ᱚᱱᱟ ᱢᱮᱱᱛᱮ ᱟᱵᱚ ᱛᱮᱜᱮ ᱱᱟᱦᱟᱜ ᱵᱚ ᱞᱟᱹᱭᱮᱜᱼᱟ, ᱟᱵᱚ ᱫᱚ ᱦᱤᱱᱫᱩ ᱫᱷᱚᱨᱚᱢ ᱦᱚᱲ ᱫᱚᱵᱚ ᱵᱟᱝ ᱠᱟᱱᱟ᱾ ᱡᱩᱫᱤ ᱟᱵᱚ ᱦᱤᱱᱫᱩ ᱫᱷᱚᱨᱚᱢ ᱦᱚᱲ ᱵᱚ ᱵᱟᱝ ᱠᱟᱱᱟ, ᱩᱱᱠᱩ ᱵᱚ ᱥᱮᱵᱟ ᱠᱚᱣᱟ ᱪᱮᱫᱟᱜ? ᱮᱱᱠᱷᱟᱱ ᱫᱚ ᱩᱱᱠᱩ ᱟᱵᱚ ᱥᱮᱵᱟ ᱞᱟᱹᱠᱛᱤ ᱵᱟᱝ ᱠᱟᱱᱟ᱾ ᱟᱵᱚᱨᱮᱱ ᱵᱚᱸᱜᱟ ᱵᱩᱨᱩ ᱡᱟᱦᱟᱸ ᱢᱮᱱᱟᱜ ᱠᱚᱫᱚ, ᱩᱱᱠᱩ ᱥᱮᱵᱟ ᱫᱮᱵᱟ ᱟᱵᱚ ᱞᱟᱹᱠᱛᱤ ᱠᱟᱱᱟ᱾ ᱟᱵᱚᱨᱮᱱ ᱵᱚᱸᱜᱟ ᱵᱩᱨᱩ ᱫᱚ ᱚᱱᱮ ᱫᱷᱤᱨᱤ ᱟᱨ ᱫᱟᱨᱮ ᱱᱟᱹᱲᱤ ᱠᱚᱜᱮ ᱛᱚ᱾ ᱟᱨ ᱚᱱᱟ ᱥᱟᱶᱛᱮ ᱡᱟᱦᱟᱸ ᱞᱮᱠᱟ ᱟᱵᱚ ᱚᱸᱰᱮ, ᱢᱟᱱᱮ, ᱩᱱᱠᱩ ᱴᱮᱥᱟ ᱵᱚᱸᱜᱟ ᱠᱚ ᱟᱨ ᱵᱟᱝᱢᱟ ᱟᱠᱟ ᱵᱚᱸᱜᱟ ᱠᱚ ᱡᱟᱦᱟᱸ ᱞᱮᱠᱟ ᱢᱟᱱᱚᱛᱮᱫ ᱠᱚᱣᱟ ᱵᱚ, ᱟᱵᱚᱨᱤᱱ ᱦᱟᱲᱟᱢ ᱵᱟᱵᱟ ᱠᱚ ᱵᱟᱠᱷᱟᱱ ᱵᱩᱰᱷᱤ ᱟᱭᱳ ᱠᱚ ᱠᱚ ᱫᱟᱱᱟᱝ ᱟᱠᱟᱱᱟ᱾ ᱟᱨ ᱟᱨ ᱡᱟᱹᱛᱤ ᱟᱨ ᱟᱨ ᱫᱷᱚᱨᱚᱢ ᱨᱤᱱ ᱦᱚᱲ ᱠᱚᱫᱚ ᱩᱱᱠᱩ ᱠᱚᱣᱟᱜ ᱯᱷᱳᱴᱳ ᱢᱩᱴᱷᱟᱹᱱ ᱟᱹᱰᱤ ᱫᱤᱱ ᱫᱷᱟᱹᱵᱤᱡ ᱠᱚ ᱫᱚᱦᱚ ᱠᱟᱜᱼᱟ ᱟᱨ ᱩᱱᱠᱩ ᱵᱟᱦᱟ ᱢᱟᱞᱟ ᱟᱨᱟᱣ ᱟᱛᱮ ᱠᱚ ᱫᱷᱩᱬᱟᱹ ᱫᱷᱩᱯ ᱠᱚᱣᱟ᱾ ᱤᱠᱷᱟᱹᱱ ᱟᱵᱚᱭᱤᱡ ᱟᱭᱳ, ᱟᱵᱚᱭᱤᱡ ᱵᱟᱵᱟ, ᱟᱵᱚᱭᱤᱡ ᱦᱟᱲᱟᱢ ᱵᱟᱵᱟ, ᱟᱵᱚᱭᱤᱡ ᱦᱟᱲᱟᱢ ᱵᱩᱰᱷᱤ ᱟᱭᱳ, ᱩᱱᱤ ᱫᱚᱵᱚ ᱦᱤᱲᱤᱧ ᱠᱟᱭ ᱠᱟᱱᱟ᱾ ᱩᱱᱤᱭᱟᱜ ᱫᱚ ᱯᱷᱳᱴᱳ ᱢᱩᱴᱷᱟᱹᱱ ᱠᱚ ᱵᱟᱵᱚ ᱫᱚᱦᱚ ᱟᱠᱟᱜᱼᱟ, ᱩᱱᱤᱭᱟᱜ ᱯᱷᱳᱴᱳ ᱢᱩᱴᱷᱟᱹᱱ ᱨᱮ ᱟᱵᱚ ᱵᱟᱵᱚ ᱫᱷᱩᱬᱟᱹ ᱫᱷᱩᱯᱮᱜᱼᱟ᱾ ᱤᱠᱷᱟᱹᱱ ᱩᱱᱤ ᱟᱠᱟ ᱵᱚᱸᱜᱟ ᱫᱚ ᱜᱚᱢᱠᱮ ᱛᱤᱠᱤᱱ ᱠᱤᱱ ᱢᱮᱱ ᱞᱮᱠᱟ ᱪᱮᱦᱨᱟᱭ ᱧᱮᱞᱚᱜᱼᱟ, ᱚᱱᱟ ᱢᱮᱱᱛᱮ ᱩᱱᱤ ᱫᱚᱵᱚ ᱢᱟᱱᱟᱣᱮ ᱠᱟᱱᱟ᱾ ᱟᱫᱚ ᱚᱱᱮ ᱚᱱᱟ ᱠᱚᱦᱚᱸ ᱟᱵᱚ ᱢᱟᱱᱟ ᱵᱟᱨᱚᱱ ᱛᱮᱜᱮ ᱦᱩᱭ ᱟᱵᱚᱱᱟ᱾ ᱟᱨ ᱡᱩᱫᱤ ᱵᱟᱵᱚ ᱢᱟᱱᱟ ᱵᱟᱨᱚᱱᱟ, ᱱᱚᱜᱼᱚᱭ ᱱᱟᱦᱟᱜ ᱱᱤᱛ 2011 ᱨᱮ ᱦᱩᱭ ᱞᱮᱱᱟ ᱢᱟᱹᱱᱢᱤ ᱞᱮᱠᱷᱟ, ᱢᱮᱱᱫᱚ ᱡᱚᱱᱚᱜᱚᱬᱚᱱᱟ᱾ ᱚᱱᱟ ᱛᱟᱭᱚᱢ 2021 ᱨᱮ ᱦᱩᱭᱩᱜ ᱠᱟᱛᱷᱟ, ᱤᱠᱷᱟᱹᱱ ᱚᱱᱟ ᱢᱟᱲᱟᱝ ᱨᱮ 2019 ᱠᱷᱚᱱ ᱢᱟᱨᱟᱝ ᱟᱡᱟᱨ ᱠᱳᱨᱳᱱᱟ ᱦᱮᱡ ᱮᱱᱟ, ᱚᱱᱟ ᱢᱮᱱᱛᱮ ᱚᱱᱟ ᱵᱷᱟᱨᱚᱛ ᱥᱚᱨᱠᱟᱨ ᱵᱟᱭ ᱠᱚᱨᱟᱣ ᱟᱠᱟᱫᱼᱟ᱾ ᱟᱫᱚ ᱚᱱᱮ ᱚᱱᱟ ᱡᱚᱱᱚᱜᱚᱬᱚᱱᱟ ᱜᱮ ᱱᱟᱦᱟᱜ ᱦᱤᱡᱩᱜ ᱠᱟᱱ 2027 ᱨᱮ ᱦᱩᱭᱩᱜᱼᱟ᱾ ᱟᱨ ᱚᱱᱟ ᱫᱚ ᱦᱩᱭᱱᱟ ᱢᱟᱹᱱᱢᱤ ᱞᱮᱠᱷᱟ, ᱟᱨ ᱱᱤᱛ ᱱᱟᱦᱟᱜ ᱱᱚᱜᱼᱚᱭ 4-5 ᱢᱟᱦᱟ ᱜᱟᱱ ᱦᱩᱭᱮᱱᱟ, ᱚᱲᱟᱜ ᱞᱮᱠᱷᱟ ᱪᱟᱹᱞᱩ ᱟᱠᱟᱱᱟ᱾ ᱟᱫᱚ ᱚᱱᱟ ᱠᱷᱟᱹᱛᱤᱨ ᱛᱮ ᱟᱞᱮ ᱟᱭᱢᱟ ᱞᱮᱠᱟᱱ ᱠᱟᱹᱢᱤᱭᱟᱹ ᱠᱩᱢᱩᱴ ᱠᱚ ᱥᱟᱶ ᱢᱮᱥᱟ ᱠᱟᱛᱮ ᱱᱚᱜᱼᱚᱭ ᱱᱟᱦᱟᱜ ᱟᱹᱛᱩ ᱟᱹᱛᱩ ᱫᱟᱬᱟ ᱠᱟᱛᱮ ᱟᱨ ᱡᱟᱣᱨᱟ ᱦᱚᱪᱚ ᱠᱟᱛᱮ ᱱᱟᱦᱟᱜ ᱱᱚᱜᱼᱚᱭ ᱵᱚ ᱜᱟᱯᱟᱞᱢᱟᱨᱟᱣ ᱠᱟᱱᱟ᱾ ᱟᱫᱚ ᱫᱩᱠ ᱵᱩᱡᱷᱟᱹᱜᱼᱟ, ᱫᱤᱱ ᱵᱮᱲᱟ ᱛᱮᱦᱮᱧ ᱱᱚᱰᱮ ᱡᱟᱹᱛᱤ ᱞᱟᱹᱜᱤᱫ, ᱫᱷᱚᱨᱚᱢ ᱞᱟᱹᱜᱤᱫ, ᱟᱵᱚ ᱠᱚ ᱞᱟᱹᱜᱤᱫ ᱫᱩᱲᱩᱵ ᱟᱭᱢᱟ ᱦᱚᱲ ᱜᱮ ᱥᱚᱢᱚᱭ ᱵᱟᱵᱚ ᱮᱢ ᱫᱟᱲᱮᱭᱟᱜᱼᱟ᱾ ᱫᱤᱱ ᱵᱮᱲᱟ ᱚᱱᱟ ᱦᱚᱸ, ᱤᱠᱷᱟᱹᱱ ᱧᱤᱫᱟᱹ ᱛᱮᱱᱟᱜ ᱜᱮ ᱱᱟᱦᱟᱜ ᱴᱷᱟᱹᱠᱩᱨᱢᱩᱸᱰᱟᱹ ᱯᱟᱛᱟ ᱨᱮ ᱡᱩᱫᱤ ᱢᱤᱫᱴᱟᱝ ᱚᱯᱮᱨᱟ ᱯᱟᱲᱟᱣ ᱠᱚᱜᱼᱟ, ᱟᱫᱚ ᱱᱚᱛᱮ ᱠᱷᱚᱱ ᱡᱟᱦᱟᱸ ᱟᱹᱭᱩᱵ ᱵᱮᱲᱟ ᱵᱚᱥ ᱪᱟᱞᱟᱜᱼᱟ, ᱚᱱᱟ ᱯᱷᱟᱸᱠᱟ ᱵᱟᱝ ᱛᱟᱦᱮᱱᱟ, ᱵᱷᱤᱲᱟᱹᱣ ᱫᱷᱟᱨᱟ ᱜᱮ ᱛᱟᱦᱮᱱᱟ ᱪᱮ? ᱟᱨ ᱚᱱᱟ ᱥᱟᱶᱛᱮ ᱱᱚᱜᱼᱚᱭ ᱡᱟᱦᱟᱸ ᱞᱮᱠᱟ ᱮᱱᱟ ᱵᱚ ᱜᱟᱞᱢᱟᱨᱟᱣᱮᱱ ᱵᱚᱸᱜᱟ ᱵᱩᱨᱩ, ᱵᱚᱸᱜᱟ ᱵᱩᱨᱩ ᱚᱠᱟ ᱦᱤᱞᱳᱜ ᱛᱟᱵᱚᱱ ᱦᱩᱭᱩᱜᱼᱟ, ᱤᱱᱟᱹ ᱦᱤᱞᱳᱜ ᱦᱚᱸ ᱚᱸᱰᱮ ᱵᱚᱱ ᱱᱮᱸᱰᱟ ᱠᱟᱜᱼᱟ᱾ ᱞᱟᱜᱽᱵᱷᱟᱜᱽ 5 ᱢᱟᱦᱟ ᱢᱟᱲᱟᱝ ᱨᱮᱵᱚᱱ ᱱᱮᱸᱰᱟᱭᱮᱜᱼᱟ, ᱵᱟᱝᱟ ᱱᱤᱭᱟᱹ ᱦᱤᱞᱳᱜ ᱱᱟᱦᱟᱜ ᱢᱟᱜᱽ ᱵᱚ ᱵᱚᱸᱜᱟᱭᱟ᱾ ᱟᱫᱚ ᱤᱱᱟᱹ ᱦᱤᱞᱳᱜ ᱦᱚᱸ ᱱᱟᱦᱟᱜ ᱟᱨᱦᱚᱸ ᱡᱚᱜᱚ ᱪᱟᱣᱞᱮ ᱩᱴᱷᱟᱹᱣᱟᱭ, ᱵᱟᱝᱠᱷᱟᱱ ᱫᱚ ᱱᱟᱦᱟᱜ ᱥᱤᱢ ᱯᱤᱭᱟᱹᱫ ᱠᱚᱭ ᱩᱴᱷᱟᱹᱣ ᱠᱚᱣᱟ᱾ ᱟᱫᱚ ᱮᱱᱛᱮ ᱨᱮᱦᱚᱸ ᱟᱵᱚᱨᱮᱱ ᱦᱚᱲ ᱱᱩᱱᱟᱹᱜ ᱵᱚ ᱞᱮᱞᱦᱟ, ᱵᱚᱸᱜᱟ ᱵᱩᱨᱩᱜ ᱫᱤᱱ ᱫᱚ ᱟᱹᱰᱤ ᱠᱚᱢ ᱦᱚᱲ ᱠᱚ ᱪᱟᱞᱟᱜᱼᱟ ᱡᱟᱦᱮᱨ ᱛᱮ᱾ ᱤᱱᱟᱹ ᱡᱟᱦᱮᱨ ᱛᱮ ᱠᱚᱢ ᱦᱚᱲ ᱱᱤᱱᱟᱹᱜ ᱫᱷᱟᱹᱵᱤᱡ ᱠᱚ ᱪᱟᱞᱟᱣ ᱠᱚᱜᱼᱟ, ᱛᱤᱱ ᱫᱷᱟᱹᱵᱤᱡ ᱫᱷᱩᱝᱜᱤᱭᱟᱹ ᱟᱹᱣᱨᱤ ᱧᱮᱞ ᱧᱟᱢᱚᱜᱼᱟ᱾ ᱟᱫᱚ ᱫᱷᱩᱝᱜᱤᱭᱟᱹ ᱢᱤᱫ ᱫᱷᱟᱣ ᱧᱮᱞ ᱧᱟᱢ ᱮᱱᱠᱷᱟᱱ ᱟᱫᱚ ᱟᱭᱢᱟ ᱦᱚᱲ ᱠᱚ ᱥᱮᱴᱮᱨᱚᱜᱼᱟ᱾ ᱪᱮᱫᱟᱜ ᱪᱮ ᱩᱱ ᱡᱚᱦᱚᱜ ᱠᱚ ᱵᱩᱡᱷᱟᱹᱣ ᱠᱮᱜᱼᱟ ᱵᱚᱸᱜᱟ ᱫᱚ ᱛᱚᱯᱟᱜ ᱮᱱᱟ, ᱱᱤᱛᱚᱜ ᱫᱚ ᱱᱟᱦᱟᱜ ᱦᱩᱭᱩᱜ ᱠᱟᱱᱟ ᱵᱟᱹᱭ ᱵᱟᱹᱭᱛᱮ ᱥᱚᱲᱮ ᱤᱥᱤᱱᱚᱜ ᱠᱟᱱᱟ᱾ ᱚᱱᱠᱟᱜ ᱠᱟᱱᱟ ᱵᱚ᱾ ᱤᱠᱷᱟᱹᱱ ᱩᱱᱤ ᱜᱮ ᱟᱡᱟᱜ ᱫᱷᱚᱨᱚᱢ ᱨᱮᱱᱟᱜ ᱵᱚᱸᱜᱟ ᱵᱩᱨᱩ ᱥᱮᱵᱟ ᱥᱮᱨᱣᱟ ᱚᱸᱰᱮ ᱵᱟᱭ ᱥᱮᱱᱚᱜ ᱠᱟᱱᱟ, ᱮᱛᱚᱦᱚᱵ ᱨᱮ ᱵᱟᱭ ᱥᱮᱱᱚᱜ ᱠᱟᱱᱟ᱾ ᱤᱠᱷᱟᱹᱱ ᱦᱟᱱᱛᱮ ᱨᱮ ᱱᱟᱦᱟᱜ ᱟᱨ ᱢᱤᱫᱴᱟᱝ ᱡᱟᱦᱟᱸᱭ ᱠᱚᱠᱚ ᱵᱚᱸᱜᱟᱭ ᱢᱮ ᱮᱴᱟᱜ ᱡᱟᱹᱛᱤ ᱠᱚ, ᱮᱴᱟᱜ ᱫᱷᱚᱨᱚᱢ, ᱚᱸᱰᱮ ᱫᱚᱭ ᱦᱟᱡᱚᱨ ᱠᱚᱜᱼᱟ᱾ ᱡᱚᱢ ᱦᱚᱸ ᱦᱩᱭᱩᱜᱼᱟ᱾ ᱟᱨ ᱚᱱᱟ ᱥᱟᱶᱛᱮ ᱟᱵᱚ ᱥᱮᱫ ᱫᱚ ᱯᱟᱞᱮ ᱩᱱᱟᱹᱜ ᱫᱚ ᱵᱟᱝᱟ, ᱱᱚᱣᱟ ᱴᱚᱴᱷᱟ ᱫᱚ, ᱮᱱᱦᱚᱸ ᱟᱯᱮ ᱯᱮ ᱥᱩᱨᱩᱜ ᱜᱮᱭᱟ ᱱᱚᱣᱟ ᱤᱭᱟᱹ ᱵᱟᱡᱟᱨ ᱫᱚ, ᱪᱮᱫ ᱠᱚ ᱢᱮᱱᱟ, ᱜᱷᱚᱥᱤᱯᱩᱨᱟ ᱱᱚᱣᱟ ᱯᱟᱦᱴᱟ ᱨᱮ ᱢᱤᱫᱴᱟᱝ ᱢᱚᱱᱫᱤᱨ ᱢᱮᱱᱟᱜ ᱫᱚ, ᱚᱱᱟ ᱯᱮ ᱥᱩᱨ ᱫᱷᱟᱨᱟᱜ ᱠᱟᱱ ᱜᱮᱭᱟ᱾ ᱦᱳᱭ, ᱡᱷᱟᱲᱮᱥᱚᱨ᱾ ᱚᱱᱟ ᱡᱷᱟᱲᱮᱥᱚᱨ ᱠᱚᱨᱮ ᱚᱠᱟ ᱡᱚᱦᱚᱜ ᱠᱚᱪᱚ ᱟᱹᱰᱤ ᱟᱭᱢᱟ ᱦᱚᱲ ᱠᱚ ᱵᱚᱸᱜᱟᱭ ᱫᱚ, ᱟᱨ ᱚᱱᱟ ᱟᱱᱫᱚᱯᱩᱨ ᱜᱷᱚᱥᱤᱯᱩᱨᱟ ᱠᱚᱨᱮ ᱡᱟᱦᱟᱸ ᱛᱤᱱᱟᱹᱜ ᱪᱷᱟᱹᱛᱤᱠ ᱞᱮᱠᱟ ᱢᱮᱱᱟᱜ ᱠᱚᱫᱚ ᱟᱵᱚᱨᱮᱱ ᱦᱚᱲ ᱠᱚ, ᱩᱱᱠᱩ ᱠᱚᱫᱚ ᱟᱠᱚᱨᱮᱱ ᱜᱤᱫᱟᱹᱨ ᱯᱤᱫᱟᱹᱨ ᱠᱚ ᱟᱨ ᱵᱟᱝᱢᱟ ᱮᱨᱟ ᱩᱨᱩ ᱠᱚ ᱥᱟᱵ ᱠᱟᱛᱮ ᱚᱸᱰᱮ ᱫᱷᱩᱬᱟᱹ ᱫᱷᱩᱯ ᱥᱟᱶᱛᱮ ᱵᱷᱚᱜᱽ ᱵᱩᱛᱤ ᱮᱢ ᱠᱚ ᱥᱮᱱᱚᱜᱼᱟ᱾ ᱤᱠᱷᱟᱹᱱ ᱟᱢ ᱴᱷᱮᱱ ᱫᱚ, ᱟᱢ ᱴᱷᱮᱱ ᱠᱷᱟᱱ ᱫᱚ ᱵᱟᱝᱟᱜ ᱠᱟᱱᱟ᱾ ᱱᱚᱰᱮ ᱱᱚᱜᱼᱚᱭ ᱟᱵᱚ ᱡᱟᱦᱮᱨ ᱜᱟᱲ ᱨᱮ ᱟᱨ ᱵᱟᱝᱢᱟ ᱫᱷᱚᱨᱚᱢ ᱜᱚᱸᱥᱟᱬᱮ ᱨᱮ ᱵᱚᱸᱜᱟ ᱵᱩᱨᱩ ᱛᱟᱵᱚᱱ ᱢᱮᱱᱟᱜ ᱠᱚᱫᱚ, ᱱᱩᱠᱩ ᱴᱷᱮᱱ ᱫᱚ ᱟᱢᱛᱮ ᱟᱢ ᱡᱩᱫᱤ ᱵᱟᱢ ᱞᱟᱹᱭᱟ ᱟᱢᱟᱜ ᱫᱩᱠ, ᱴᱷᱤᱠᱟᱹᱭᱟᱭ? ᱟᱯᱮ ᱚᱲᱟᱜ ᱠᱷᱚᱱ ᱡᱩᱫᱤ ᱵᱟᱝᱠᱚ ᱥᱮᱱ ᱠᱚᱜᱼᱟ ᱢᱤᱫᱴᱟᱝ ᱜᱟᱱ ᱦᱚᱯᱚᱱ ᱦᱚᱸ, ᱮᱴᱟᱜ ᱦᱚᱯᱚᱱ ᱫᱚ ᱚᱱᱟ ᱫᱚᱭ ᱞᱟᱹᱭᱟ ᱟᱯᱮ ᱚᱲᱟᱜ ᱨᱮᱱᱟᱜ ᱫᱩᱠ ᱫᱚ? ᱟᱫᱚ ᱵᱚᱸᱜᱟ ᱵᱟᱢ ᱢᱮᱛᱟᱭᱟ, ᱵᱟᱢ ᱠᱚᱭᱮᱭᱟ, ᱪᱤᱠᱟᱹᱭ ᱴᱷᱤᱠᱟᱹᱭᱟ? ᱚᱱᱮ ᱟᱹᱠᱤᱞ ᱜᱮᱭᱟᱱ ᱦᱚᱲ ᱠᱚ ᱢᱮᱱ ᱞᱮᱠᱟ ᱱᱤᱛ ᱦᱚᱸ ᱟᱯᱮ ᱠᱚᱣᱟᱜ ᱠᱟᱛᱷᱟ, ᱟᱭᱳ ᱦᱚᱲ ᱜᱤᱫᱟᱹᱨ ᱢᱤᱫᱴᱟᱝ ᱟᱹᱣᱨᱤ ᱨᱟᱜᱽ ᱵᱷᱩᱨᱮ, ᱨᱮᱸᱜᱮᱡ ᱟᱠᱟᱱᱟ, ᱟᱹᱣᱨᱤ ᱨᱟᱜᱽ ᱵᱷᱩᱨ ᱫᱚᱭ ᱟᱡ ᱟᱭᱳ ᱫᱚ ᱟᱡᱟᱜ ᱠᱟᱹᱢᱤ ᱨᱮᱜᱮ ᱛᱟᱦᱮᱸ ᱠᱚᱜᱼᱟᱭ᱾ ᱨᱟᱜ ᱞᱮ ᱮᱱᱟᱝ ᱮ ᱴᱷᱤᱠᱟᱹᱭᱟᱭ, ᱵᱟᱝᱟ ᱜᱤᱫᱽᱨᱟᱹ ᱩᱛᱤ ᱥᱩᱛᱤ ᱨᱟᱜ ᱠᱮᱜᱼᱟ, ᱦᱟᱯᱮ ᱡᱚᱢᱟᱜ ᱤᱧ ᱮᱢᱟᱭᱟ᱾ ᱚᱱᱮ ᱚᱱᱠᱟ ᱜᱮ ᱟᱵᱚᱨᱮᱱ ᱵᱚᱸᱜᱟ ᱵᱩᱨᱩ ᱡᱟᱦᱟᱸ ᱡᱟᱦᱮᱨ ᱜᱟᱲ ᱫᱚ ᱮᱠᱞᱟ ᱛᱮ ᱵᱟᱵᱚ ᱡᱟᱦᱮᱨ ᱟᱠᱟᱜᱼᱟ, ᱡᱚᱛᱚ ᱦᱚᱲ ᱢᱮᱥᱟ ᱠᱟᱛᱮ ᱵᱚ ᱡᱟᱦᱮᱨ ᱟᱠᱟᱜᱼᱟ᱾ ᱛᱚᱵᱮ ᱚᱱᱠᱟ ᱜᱮ ᱟᱞᱟᱜᱽ ᱟᱞᱟᱜᱽ ᱯᱟᱹᱨᱤᱥ ᱡᱟᱦᱟᱸ ᱛᱤᱱᱟᱹᱜ ᱢᱮᱱᱟᱜᱼᱟ ᱟᱵᱚ ᱠᱚᱣᱟᱜ, ᱴᱩᱰᱩ ᱢᱮᱱ ᱵᱤᱱ, ᱢᱟᱨᱰᱤ ᱢᱮᱱ ᱵᱤᱱ, ᱠᱤᱥᱠᱩ ᱢᱮᱱ ᱵᱤᱱ, ᱥᱚᱨᱮᱱ ᱢᱮᱱ ᱵᱤᱱ, ᱵᱟᱥᱠᱮ ᱢᱮᱱ ᱵᱤᱱ, ᱡᱚᱛᱚ ᱯᱟᱹᱨᱤᱥ ᱨᱮ ᱟᱵᱚᱨᱤᱱ ᱴᱟᱺᱰᱤ ᱵᱚᱸᱜᱟ, ᱜᱚᱲᱟ ᱵᱚᱸᱜᱟ, ᱥᱟᱶᱛᱮ ᱦᱟᱯᱲᱟᱢ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ ᱢᱮᱱᱟᱜ ᱠᱚ ᱛᱟᱵᱚᱱᱟ ᱪᱮ ᱵᱟᱝᱟ? ᱢᱮᱱᱟᱜ ᱠᱚᱣᱟ᱾ ᱩᱱᱠᱩ ᱟᱵᱚ ᱵᱚ ᱱᱮᱦᱚᱨ ᱟᱠᱚ ᱠᱟᱱᱟ ᱡᱮ ᱵᱟᱝᱟ, ᱢᱟ ᱟᱯᱮ ᱠᱚᱣᱟᱜ ᱛᱷᱩᱢ, ᱟᱯᱮ ᱠᱚᱣᱟᱜ ᱫᱟᱭᱟᱛᱮ ᱟᱞᱮ ᱱᱟᱯᱟᱭ ᱨᱮᱜᱮ ᱞᱮ ᱛᱟᱦᱮᱱ ᱢᱟ, ᱡᱚᱢᱟᱜ ᱠᱚ ᱧᱩᱣᱟᱜ ᱠᱚ ᱱᱟᱯᱟᱭ ᱛᱮᱞᱮ ᱧᱟᱢ ᱢᱟ, ᱫᱷᱚᱱ ᱠᱚ ᱫᱩᱨᱤᱵᱽ ᱠᱚ ᱱᱟᱯᱟᱭ ᱛᱮᱞᱮ ᱥᱟᱨ ᱥᱟᱧᱪᱟᱣ ᱠᱚᱜ ᱢᱟ, ᱢᱤᱦᱩ ᱠᱚ ᱢᱮᱨᱚᱢ ᱠᱚ ᱠᱟᱰᱟ ᱠᱚ ᱰᱟᱹᱝᱨᱤ ᱠᱚ ᱱᱟᱯᱟᱭ ᱛᱮᱠᱚ ᱵᱟᱹᱲ ᱠᱚᱜ ᱢᱟ, ᱱᱚᱣᱟ ᱵᱚ ᱱᱮᱦᱚᱨᱚᱜ ᱠᱟᱱᱟ᱾ ᱟᱫᱚ ᱟᱵᱚ ᱟᱭᱢᱟ ᱞᱮᱠᱟᱱ ᱯᱟᱹᱨᱤᱥ ᱨᱮ ᱧᱮᱞᱚᱜᱚᱜ ᱠᱟᱱᱟ, ᱢᱤᱫᱴᱟᱝ ᱢᱤᱫᱴᱟᱝ ᱡᱟᱦᱟᱸᱭ ᱠᱚ ᱩᱢᱮᱨ ᱥᱮᱴᱮᱨᱚᱜ ᱠᱟᱱᱟ 40 ᱵᱚᱨᱥᱚ, ᱩᱱᱠᱩ ᱦᱚᱸ ᱡᱩᱫᱤ ᱱᱤᱛᱚᱜ ᱠᱩᱞᱤᱭᱮᱫ ᱠᱚᱣᱟ ᱡᱮ ᱟᱹᱵᱤᱱ ᱢᱟᱥᱮ ᱞᱟᱹᱭ ᱵᱤᱱ, ᱛᱤᱱᱟᱹᱜ ᱥᱮᱨᱢᱟ ᱢᱟᱲᱟᱝ ᱨᱮ ᱟᱯᱮ ᱴᱟᱺᱰᱤ ᱨᱮᱯᱮ ᱵᱚᱸᱜᱟ ᱞᱮᱱᱟ? ᱟᱫᱚ ᱩᱱᱤ ᱞᱟᱹᱭᱮᱫᱼᱟᱭ ᱡᱮ ᱵᱟᱝᱟ, ᱱᱚᱜᱼᱚᱭ ᱱᱟᱦᱟᱜ ᱤᱧ 40 ᱵᱚᱨᱥᱚ ᱤᱧ ᱦᱩᱭᱩᱜ ᱠᱟᱱᱟ, ᱤᱧ ᱫᱚ ᱴᱟᱺᱰᱤ ᱵᱚᱸᱜᱟ ᱫᱚ ᱱᱟᱦᱟᱜ ᱟᱞᱮ ᱵᱚᱝᱥᱚ ᱨᱮᱫᱚ ᱟᱹᱣᱨᱤᱧ ᱧᱮᱞᱟ᱾ ᱱᱚᱝᱠᱟ ᱦᱟᱠᱟᱱᱟ ᱵᱚ ᱪᱮ ᱵᱟᱝᱟ? ᱤᱠᱷᱟᱹᱱ ᱫᱤᱠᱩᱣᱟᱜ ᱧᱮᱞ ᱢᱟᱥᱮ, ᱫᱤᱠᱩᱣᱟᱜ ᱧᱮᱞ ᱢᱟᱥᱮ, ᱚᱠᱟ ᱦᱤᱞᱳᱜ ᱛᱟᱠᱚ ᱛᱟᱹᱨᱤᱠᱷ ᱵᱟᱡᱟᱣ ᱠᱟᱱᱟ ᱜᱚᱬᱮᱥ ᱯᱩᱡᱟ, ᱤᱱᱟᱹ ᱦᱤᱞᱳᱜ ᱜᱚᱬᱮᱥ ᱵᱚᱸᱜᱟ ᱦᱩᱭᱩᱜ ᱠᱟᱱ ᱜᱮᱭᱟ ᱪᱮ ᱵᱟᱝᱟ? ᱦᱩᱭᱩᱜ ᱠᱟᱱ ᱜᱮᱭᱟ᱾ ᱮᱱᱠᱷᱟᱱ ᱚᱱᱠᱟ ᱜᱮ ᱟᱵᱚ ᱵᱚ ᱩᱭᱦᱟᱹᱨᱟ, ᱟᱵᱚ ᱞᱟᱜᱽᱵᱷᱟᱜᱽ ᱱᱤᱛᱚᱜᱟᱜ ᱥᱴᱟᱭᱤᱞ ᱛᱮ ᱡᱮ ᱟᱵᱚ ᱥᱮᱛᱟᱜ ᱢᱤᱫ ᱫᱷᱟᱣ, ᱛᱤᱠᱤᱱ ᱢᱤᱫ ᱫᱷᱟᱣ, ᱟᱹᱭᱩᱵ ᱢᱤᱫ ᱫᱷᱟᱣ ᱫᱟᱠᱟ ᱵᱚ ᱡᱚᱢᱮᱜᱼᱟ᱾ ᱢᱤᱫ ᱥᱟᱡ ᱡᱚᱢ ᱛᱮᱜᱮ ᱱᱚᱣᱟ ᱡᱤᱣᱤ ᱦᱚᱲᱢᱚ ᱱᱟᱯᱟᱭ ᱜᱮ ᱛᱟᱦᱮᱱ ᱞᱮᱠᱟ ᱟᱹᱭᱠᱟᱹᱜᱼᱟ ᱠᱤ? ᱟᱫᱚ ᱚᱱᱠᱟ ᱜᱮ ᱵᱚᱸᱜᱟ ᱵᱩᱨᱩ ᱠᱚᱣᱟᱜ ᱦᱚᱸᱛᱚ ᱱᱚᱜᱼᱚᱭ ᱪᱟᱸᱫᱚ ᱯᱤᱪᱷᱤ ᱫᱮᱵᱟ ᱥᱮᱵᱟ ᱢᱮᱱᱟᱜᱼᱟ᱾ ᱟᱪᱪᱷᱟ, ᱡᱟᱦᱮᱨ ᱨᱮᱫᱚ ᱴᱷᱤᱠ ᱜᱮᱵᱚ ᱮᱢᱮᱜᱼᱟ, ᱡᱚᱛᱚ ᱦᱚᱲ ᱫᱚᱲ ᱛᱮ ᱪᱟᱸᱫᱚ ᱯᱤᱪᱷᱤ ᱜᱮ ᱱᱟᱦᱟᱜ ᱵᱚᱸᱜᱟᱜ ᱠᱟᱱ ᱜᱮᱭᱟ ᱵᱚ᱾ ᱤᱠᱷᱟᱹᱱ ᱚᱱᱠᱟ ᱜᱮ ᱤᱧᱤᱧ ᱩᱭᱦᱟᱹᱨᱟ, ᱟᱵᱚᱨᱮᱱ ᱴᱟᱺᱰᱤ ᱵᱚᱸᱜᱟ, ᱟᱵᱚᱨᱮᱱ ᱦᱟᱯᱲᱟᱢ ᱵᱚᱸᱜᱟ ᱠᱚᱦᱚᱸ, ᱵᱟᱠᱷᱟᱱ ᱜᱚᱲᱟ ᱵᱚᱸᱜᱟ ᱠᱚᱦᱚᱸ ᱯᱟᱞᱮ ᱛᱤᱱᱟᱹᱜ ᱥᱮᱨᱢᱟ ᱨᱮᱪᱚ ᱢᱤᱫ ᱫᱷᱟᱣ ᱮᱢ ᱨᱮᱱᱟᱜ ᱱᱮᱸᱰᱟ ᱜᱚᱸᱰᱟ ᱫᱚ ᱯᱟᱞᱮ ᱢᱮᱱᱟᱜ ᱜᱮᱭᱟ᱾ ᱤᱠᱷᱟᱹᱱ ᱡᱟᱦᱟᱸᱭ ᱠᱚ 40 ᱥᱟᱞ ᱠᱚ ᱦᱩᱭᱩᱜ ᱠᱟᱱᱟ, ᱩᱱᱤ ᱦᱚᱸ ᱱᱤᱛᱚᱜ ᱮ ᱢᱮᱱᱮᱜᱼᱟ, "ᱵᱟᱝᱟ, ᱟᱞᱮ ᱵᱚᱝᱥᱚ ᱨᱮᱫᱚ ᱴᱟᱺᱰᱤ ᱵᱚᱸᱜᱟ ᱱᱟᱦᱟᱜ ᱟᱹᱣᱨᱤᱧ ᱧᱮᱞᱟ, ᱢᱤᱫ ᱫᱷᱟᱣ ᱵᱟᱹᱧ ᱢᱮᱥᱟ ᱟᱠᱟᱱᱟ᱾" ᱟᱢ ᱫᱚ ᱩᱱᱤ ᱟᱢᱤᱡ ᱴᱟᱺᱰᱤ ᱵᱚᱸᱜᱟ ᱵᱟᱢ ᱠᱚᱭᱮ ᱠᱟᱱᱟ, ᱵᱟᱢ ᱱᱮᱦᱚᱨᱟᱭ ᱠᱟᱱᱟ, "ᱢᱟ ᱟᱞᱮ ᱨᱳᱜᱟᱜ ᱵᱤᱜᱷᱤᱱᱟᱜ ᱠᱷᱚᱱ ᱥᱟᱦᱟ ᱨᱮᱞᱮ ᱛᱟᱦᱮᱱ ᱢᱟ, ᱠᱟᱰᱟ ᱰᱟᱹᱝᱨᱤ ᱢᱤᱦᱩ ᱢᱮᱨᱚᱢ ᱠᱚ ᱱᱟᱯᱟᱭ ᱛᱮᱠᱚ ᱵᱟᱹᱲ ᱠᱚᱜ ᱢᱟ, ᱱᱟᱯᱟᱭ ᱨᱮᱠᱚ ᱛᱟᱦᱮᱱ ᱢᱟ", ᱚᱱᱟ ᱵᱟᱵᱚ ᱩᱭᱦᱟᱹᱨᱮᱜᱼᱟ᱾ ᱟᱫᱚ ᱱᱤᱛ ᱫᱚ ᱧᱮᱞᱮᱫ ᱠᱷᱟᱱ ᱫᱚ ᱚᱱᱮ ᱵᱳᱭᱜᱟᱱᱤᱠ ᱡᱩᱜᱽ ᱨᱮ ᱴᱨᱟᱠᱴᱚᱨ ᱠᱚ ᱯᱟᱣᱟᱨ ᱴᱤᱞᱟᱨ ᱠᱚ ᱦᱮᱡ ᱮᱱᱟ, ᱟᱫᱚ ᱱᱤᱛ ᱫᱚᱵᱚ ᱢᱮᱱᱟ, "ᱵᱟᱝᱟ, ᱚᱠᱚᱭ ᱜᱩᱯᱤᱭᱟ ᱰᱟᱹᱝᱨᱤ?" ᱚᱱᱠᱟ ᱟᱠᱟᱱᱟ ᱪᱮ ᱵᱚ ᱵᱟᱝᱟ? ᱟᱯᱮ ᱥᱮᱫ ᱫᱚ ᱮᱱᱦᱚᱸᱧ ᱧᱮᱞ ᱵᱟᱲᱟᱭᱟ ᱱᱚᱜᱼᱚᱭ ᱢᱟᱱᱮ ᱟᱭᱢᱟ ᱞᱮᱠᱟᱱ ᱱᱚᱜᱼᱚ ᱱᱚᱣᱟ ᱥᱤᱭᱳᱜ ᱠᱚᱦᱚᱸ ᱯᱟᱞᱮ ᱰᱟᱝᱨᱟ ᱫᱚᱞ ᱛᱮᱜᱮ ᱪᱮ ᱴᱨᱟᱠᱴᱚᱨ ᱜᱮ? ᱟᱪᱪᱷᱟ, ᱴᱷᱤᱠᱟ᱾ ᱟᱪᱪᱷᱟ, ᱚᱱᱟᱜᱮ ᱩᱭᱦᱟᱹᱨ ᱢᱟᱥᱮ, ᱡᱩᱫᱤ ᱱᱚᱣᱟ ᱯᱟᱣᱟᱨ ᱴᱤᱞᱟᱨ ᱟᱨ ᱱᱚᱣᱟ ᱴᱨᱟᱠᱴᱚᱨ ᱛᱮᱜᱮ ᱫᱤᱱᱟᱹᱢ ᱵᱚ ᱥᱤᱭᱳᱜᱼᱟ ᱟᱨ ᱵᱚ ᱪᱟᱥᱟ, ᱟᱫᱚ ᱥᱚᱨᱦᱟᱭ ᱵᱚᱸᱜᱟ ᱨᱮᱫᱚ ᱚᱱᱟ ᱯᱟᱣᱟᱨ ᱴᱤᱞᱟᱨ ᱵᱚ ᱪᱩᱢᱟᱹᱲᱟᱭᱟ? ᱚᱱᱟ ᱜᱟᱱᱚᱜᱼᱟ ᱠᱤ? ᱟᱨ ᱚᱱᱮ ᱴᱟᱺᱰᱤ ᱵᱚᱸᱜᱟ, ᱜᱚᱲᱟ ᱵᱚᱸᱜᱟ, ᱦᱟᱯᱲᱟᱢ ᱵᱚᱸᱜᱟ ᱨᱮ ᱜᱩᱨᱤᱡ, ᱜᱩᱨᱤᱡ, ᱜᱩᱨᱤᱡ᱾ ᱟᱵᱚ ᱢᱟᱥᱮ ᱩᱭᱦᱟᱹᱨ ᱢᱟ, ᱜᱩᱨᱤᱡ ᱵᱮᱜᱚᱨ ᱵᱚᱸᱜᱟ ᱵᱩᱨᱩ ᱦᱩᱭ ᱫᱟᱲᱮᱭᱟᱜᱼᱟ ᱠᱤ? ᱵᱟᱵᱚ ᱵᱚᱸᱜᱟᱜ ᱠᱟᱱ ᱨᱮᱦᱚᱸ ᱢᱟ ᱱᱟᱦᱟᱜ ᱧᱮᱞ ᱢᱟ, ᱡᱚᱛᱚ ᱦᱚᱲ ᱜᱮ ᱟᱭᱳ ᱠᱚᱣᱟᱜ ᱠᱟᱹᱢᱤ ᱠᱟᱱᱟ, ᱡᱚᱛᱚ ᱦᱚᱲ ᱜᱮ ᱯᱟᱞᱮ ᱯᱩᱭᱞᱩ ᱛᱮ ᱟᱭᱳ ᱠᱚᱫᱚ ᱵᱮᱨᱮᱫ ᱠᱟᱛᱮ ᱠᱷᱟᱹᱞᱤ ᱡᱟᱸᱜᱟ ᱟᱨ ᱢᱮᱫᱦᱟ ᱦᱩᱛᱩᱢ ᱠᱟᱛᱮ ᱜᱮ ᱯᱩᱭᱞᱩ ᱫᱚ ᱜᱩᱨᱤᱡ ᱨᱮᱠᱚ ᱪᱟᱯᱩᱜ ᱠᱟᱱᱟ᱾ ᱵᱟᱵᱚ ᱵᱚᱸᱜᱟᱜ ᱠᱟᱱ ᱨᱮᱦᱚᱸ, ᱚᱲᱟᱜ ᱨᱮ ᱵᱟᱵᱚ ᱵᱚᱸᱜᱟᱭᱮᱫ ᱨᱮᱦᱚᱸ ᱫᱤᱱᱟᱹᱢ, ᱤᱠᱷᱟᱹᱱ ᱫᱤᱱᱟᱹᱢ ᱜᱮ ᱱᱟᱦᱟᱜ ᱟᱵᱚ ᱜᱩᱨᱤᱡ ᱵᱚ ᱞᱟᱹᱠᱛᱤᱜ ᱠᱟᱱᱟ ᱪᱮ ᱵᱟᱝᱟ? ᱟᱫᱚ ᱡᱩᱫᱤ ᱟᱵᱚ ᱰᱟᱹᱝᱨᱤ ᱜᱮ ᱵᱟᱵᱚ ᱫᱚᱦᱚ ᱠᱟᱠᱚᱣᱟ, ᱰᱟᱹᱝᱨᱤ ᱜᱮ ᱡᱩᱫᱤ ᱵᱟᱵᱚ ᱟᱹᱥᱩᱞ ᱠᱟᱠᱚᱣᱟ, ᱜᱟᱹᱰᱤᱢ ᱰᱷᱟᱠᱟ ᱤᱫᱤᱭᱟ ᱪᱮ? ᱠᱟᱛᱷᱟ ᱢᱟ ᱚᱸᱰᱮ ᱟᱠᱟᱱ ᱜᱮᱭᱟ᱾ ᱦᱮᱸ? ᱟᱫᱚ ᱚᱱᱮ ᱚᱱᱠᱟ ᱟᱵᱚ ᱵᱟᱹᱭ ᱵᱟᱹᱭ ᱛᱮ, ᱵᱟᱹᱭ ᱵᱟᱹᱭ ᱛᱮ ᱱᱟᱦᱟᱜ ᱢᱟᱱᱮ ᱟᱵᱚᱣᱟᱜ ᱱᱚᱣᱟ ᱱᱤᱨᱚᱲ ᱥᱟᱨᱱᱟ ᱫᱷᱚᱨᱚᱢ ᱨᱮᱱᱟᱜ, ᱟᱪᱪᱷᱟ, ᱡᱩᱫᱤ ᱱᱟᱦᱟᱜ ᱰᱟᱝᱨᱟ ᱜᱮᱛᱟᱢ ᱵᱟᱭ ᱛᱟᱦᱮᱱᱟ, ᱜᱟᱹᱭ ᱜᱮᱛᱟᱢ ᱵᱟᱭ ᱛᱟᱦᱮᱱᱟ, ᱟᱭᱳ ᱛᱟᱹᱠᱤᱱ ᱠᱤᱱ ᱢᱮᱱ ᱠᱮᱫ ᱞᱮᱠᱟ ᱟᱹᱰᱤ ᱥᱟᱹᱨᱤ ᱠᱟᱛᱷᱟ, ᱮᱱᱠᱷᱟᱱ ᱫᱚ ᱜᱚᱴ ᱫᱚ ᱚᱠᱚᱭᱮᱢ ᱞᱮᱵᱮᱫ ᱦᱚᱪᱚᱭᱮᱭᱟ? ᱮᱱᱠᱷᱟᱱ ᱟᱵᱚᱣᱟᱜ ᱟᱹᱜᱤᱞ ᱦᱟᱯᱲᱟᱢ ᱠᱚᱣᱟᱜ ᱢᱤᱫᱴᱟᱹᱜ ᱚᱱᱮ ᱦᱚᱨ ᱰᱟᱦᱟᱨ, ᱟᱵᱚ ᱟᱹᱜᱤᱞ ᱦᱟᱯᱲᱟᱢ ᱠᱚᱣᱟᱜ ᱢᱤᱫᱴᱮᱱ ᱦᱚᱨ ᱰᱟᱦᱟᱨ, ᱮᱱᱠᱷᱟᱱ ᱮᱨᱮᱲᱚᱜ ᱠᱟᱱᱟ ᱪᱮ ᱵᱟᱝᱟ? ᱮᱨᱮᱲᱚᱜ ᱠᱟᱱᱟ᱾ ᱥᱟᱨᱱᱟ ᱫᱷᱚᱨᱚᱢ ᱨᱮᱱᱟᱜ ᱡᱟᱦᱟᱸ ᱡᱮ ᱚᱱᱮ ᱞᱮᱠᱵᱷᱟᱜᱽ ᱢᱮᱱᱟᱜ ᱫᱚ, ᱡᱮ ᱟᱵᱚ ᱫᱚ ᱜᱚᱴ ᱵᱚᱸᱜᱟ ᱛᱟᱭᱚᱢ ᱫᱚ ᱜᱟᱹᱭ ᱟᱭᱳ ᱠᱚ ᱟᱵᱚ ᱜᱚᱴ ᱵᱚ ᱞᱮᱵᱮᱫ ᱦᱚᱪᱚ ᱠᱚᱣᱟ᱾ ᱟᱫᱚ ᱡᱩᱫᱤ ᱜᱟᱹᱭ ᱟᱭᱳ ᱠᱚᱜᱮ ᱟᱨ ᱰᱟᱝᱨᱟ ᱵᱟᱵᱟ ᱠᱚᱜᱮ ᱠᱚ ᱟᱫᱚ ᱟᱵᱚ ᱵᱚ ᱢᱩᱪᱟᱹᱫ ᱠᱚᱣᱟ, ᱮᱱᱠᱷᱟᱱ ᱚᱱᱟ ᱦᱚᱸ ᱢᱤᱫᱴᱟᱝ ᱮᱨᱮᱲᱚᱜ ᱠᱟᱱᱟ ᱪᱮ ᱵᱟᱝᱟ? ᱟᱫᱚ ᱚᱱᱟᱛᱮ ᱟᱵᱚ ᱚᱱᱟ ᱠᱚ ᱵᱟᱵᱚ ᱮᱨᱮᱲ ᱦᱚᱪᱚᱣᱟᱜᱼᱟ᱾ ᱟᱨ ᱮᱴᱟᱜ ᱡᱟᱹᱛᱤ, ᱮᱴᱟᱜ ᱫᱷᱚᱨᱚᱢ ᱨᱮᱱᱟᱜ ᱵᱚᱸᱜᱟ ᱵᱩᱨᱩ ᱥᱮᱵᱟ ᱥᱮᱨᱣᱟ ᱥᱮᱫ ᱵᱟᱵᱚ ᱜᱚᱭᱚᱱᱚᱜᱼᱟ᱾ ᱟᱨ ᱛᱚᱵᱮ ᱮᱱᱟᱝ ᱟᱵᱚᱛᱮ ᱟᱵᱚ ᱵᱚ ᱩᱯᱨᱩᱢᱚᱜᱼᱟ᱾ ᱟᱨ ᱱᱚᱣᱟ ᱥᱤᱧᱚᱛ ᱫᱤᱥᱚᱢ ᱛᱟᱞᱟ ᱨᱮᱫᱚ ᱱᱚᱜᱼᱚᱭ ᱱᱟᱦᱟᱜ ᱵᱚ ᱢᱮᱱᱮᱫ ᱫᱚ ᱡᱮ ᱟᱵᱚ ᱪᱮᱫ ᱠᱷᱟᱹᱛᱤᱨ ᱵᱚ ᱞᱮᱠᱷᱟᱜᱼᱟ? ᱥᱟᱨᱱᱟ ᱫᱷᱚᱨᱚᱢ ᱪᱮᱫᱟᱜ ᱵᱚ ᱞᱟᱹᱭᱩᱜᱚᱜᱼᱟ? ᱪᱮᱫ ᱠᱷᱟᱹᱛᱤᱨ ᱵᱚ ᱞᱮᱠᱷᱟ ᱦᱚᱪᱚᱜᱼᱟ? ᱡᱮ ᱱᱚᱰᱮ ᱫᱚ ᱥᱤᱧᱚᱛ ᱫᱤᱥᱚᱢ ᱛᱟᱞᱟ ᱨᱮᱫᱚ ᱫᱷᱚᱨᱚᱢ ᱟᱹᱱᱤᱡ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩᱣᱟᱜ ᱩᱛᱱᱟᱹᱣ ᱞᱟᱹᱜᱤᱫ ᱛᱮ ᱵᱷᱟᱨᱚᱛ ᱥᱚᱨᱠᱟᱨ ᱚᱱᱟ ᱦᱤᱥᱟᱹᱵ ᱛᱮ ᱡᱩᱲᱩᱭ ᱦᱟᱹᱴᱤᱧᱟ᱾ ᱟᱵᱚ ᱡᱩᱫᱤ ᱠᱚᱢ ᱜᱮᱵᱚ ᱛᱟᱦᱮᱱᱟ, ᱠᱚᱢ ᱞᱮᱠᱟ ᱦᱚᱲ, ᱡᱟᱦᱟᱸ ᱞᱮᱠᱟ ᱟᱯᱮ ᱯᱮ ᱦᱚᱲ ᱢᱮᱱᱟᱜ ᱯᱮᱭᱟ, ᱟᱯᱮ ᱯᱮ ᱦᱚᱲ ᱡᱩᱫᱤ ᱢᱮᱱᱟᱜ ᱯᱮᱭᱟ, ᱟᱯᱮ ᱫᱚ ᱡᱩᱫᱤ 100 ᱜᱨᱟᱢ ᱠᱟᱛᱮ ᱵᱚ ᱦᱟᱹᱴᱤᱧᱮᱜᱼᱟ, ᱮᱱᱠᱷᱟᱱ ᱛᱤᱱᱟᱹᱜ ᱵᱷᱟᱜᱽ ᱯᱮ ᱧᱟᱢᱟ? 300 ᱜᱨᱟᱢ᱾ ᱟᱞᱮ ᱡᱩᱫᱤ 10 ᱡᱚᱱ ᱢᱮᱱᱟᱜ ᱞᱮᱭᱟ, 100 ᱜᱨᱟᱢ ᱠᱟᱛᱮ ᱠᱷᱟᱱ ᱟᱞᱮ ᱫᱚ 1 ᱠᱤᱞᱳ ᱞᱮ ᱯᱟᱣᱟᱜᱼᱟ᱾ ᱮᱱᱠᱷᱟᱱ ᱚᱱᱠᱟ ᱜᱮ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱟᱹᱰᱤ ᱜᱟᱱ ᱦᱚᱲ ᱢᱮᱱᱟᱜ ᱵᱚᱱᱟ, ᱟᱹᱫᱤᱵᱟᱹᱥᱤ ᱥᱟᱶᱛᱮ ᱥᱟᱱᱛᱟᱲ ᱦᱚᱸ ᱟᱹᱰᱤ ᱜᱟᱱ ᱢᱮᱱᱟᱜ ᱵᱚᱱᱟ᱾ ᱡᱟᱦᱟᱸ ᱞᱮᱠᱟ 2011 ᱢᱚᱥᱤᱦᱟ ᱨᱮ ᱡᱟᱦᱟᱸ ᱢᱟᱹᱱᱢᱤ ᱞᱮᱠᱷᱟ ᱦᱩᱭ ᱞᱮᱱᱟ, ᱚᱱᱟᱨᱮ ᱟᱵᱚ 50 ᱞᱟᱠᱷ ᱠᱷᱚᱱ ᱵᱟᱹᱲᱛᱤ ᱜᱮ ᱦᱩᱭᱩᱜ ᱠᱟᱱᱟ ᱥᱟᱨᱱᱟ ᱫᱷᱚᱨᱚᱢ ᱵᱚ ᱚᱞ ᱞᱮᱫ ᱛᱟᱦᱮᱸᱫ᱾ ᱟᱫᱚ ᱚᱱᱟ ᱢᱮᱱᱛᱮ ᱟᱵᱚ ᱵᱚ ᱟᱭᱩᱢᱟᱹᱱᱮᱜᱼᱟ ᱟᱨ ᱟᱹᱠᱤᱞ ᱜᱮᱭᱟᱱᱟᱱ ᱦᱚᱲ ᱠᱚ ᱟᱭᱩᱢᱟᱹᱱᱮᱜᱼᱟ, ᱟᱵᱚ ᱯᱟᱠᱷᱟᱯᱟᱠᱷᱤ ᱱᱚᱣᱟ ᱵᱷᱟᱨᱚᱛ ᱫᱤᱥᱚᱢ ᱨᱮ 3 ᱠᱳᱴᱤ ᱠᱷᱚᱱ 5 ᱠᱳᱴᱤ ᱜᱟᱱ ᱥᱟᱨᱱᱟ ᱫᱷᱚᱨᱚᱢ ᱟᱹᱱᱤᱡ ᱦᱚᱲ ᱢᱮᱱᱟᱜ ᱵᱚᱱᱟ᱾ ᱤᱠᱷᱟᱹᱱ ᱟᱵᱚ ᱫᱚ ᱡᱚᱛᱷᱟᱛ ᱥᱟᱺᱦᱤᱡ ᱟᱹᱠᱤᱞ ᱜᱮᱭᱟᱱ ᱟᱨᱡᱟᱣ ᱵᱟᱝᱛᱮ ᱟᱵᱚ ᱮᱴᱟᱜ ᱨᱮᱵᱚ ᱥᱚᱲᱚ ᱵᱚᱞᱚ ᱟᱠᱟᱱᱟ᱾ ᱪᱮᱫᱟᱜ ᱪᱮ ᱯᱟᱞᱮ 2011 ᱡᱚᱱᱚᱜᱚᱬᱚᱱᱟ ᱨᱮᱦᱚᱸ ᱟᱹᱰᱤᱜᱟᱱ ᱦᱚᱲ ᱜᱮ ᱵᱚ ᱢᱮᱱᱮᱫ ᱛᱟᱦᱮᱸᱫ ᱡᱮ ᱵᱟᱝᱜᱮ, ᱟᱞᱮ ᱫᱚ ᱦᱤᱱᱫᱩ ᱫᱷᱚᱨᱚᱢ ᱦᱚᱲ ᱠᱟᱱᱟᱞᱮ᱾ ᱟᱨ ᱱᱤᱛ ᱦᱚᱸ ᱢᱟᱱᱮ ᱚᱞᱚᱜ ᱠᱚᱲᱟ ᱠᱚ ᱦᱚᱸ ᱢᱮᱱᱟᱜ ᱵᱚᱱ ᱜᱮᱭᱟ, ᱵᱟᱠᱷᱟᱱ ᱟᱭᱳ ᱠᱚ ᱵᱟᱵᱟ ᱠᱚ ᱢᱮᱱᱟᱜ ᱵᱚᱱᱟ, ᱠᱟᱥᱴ ᱠᱚ ᱵᱟᱠᱷᱟᱱ ᱨᱮᱥᱤᱰᱮᱱᱴ ᱠᱚ ᱟᱨ ᱵᱟᱠᱷᱟᱱ ᱤᱱᱠᱚᱢ ᱥᱟᱨᱴᱤᱯᱷᱤᱠᱮᱴ ᱠᱚ ᱛᱤᱱ ᱡᱚᱦᱚᱜ ᱵᱚ ᱟᱯᱞᱟᱭᱮᱜᱼᱟ, ᱩᱱ ᱡᱚᱦᱚᱜ ᱢᱤᱫᱴᱮᱱ ᱚᱯᱥᱚᱱ ᱛᱟᱦᱮᱱ ᱠᱟᱱᱟ ᱠᱚᱢᱯᱟᱞᱥᱚᱨᱤ ᱫᱷᱚᱨᱚᱢ᱾ ᱩᱱ ᱡᱚᱦᱚᱜ ᱫᱚ ᱡᱚᱛᱚ ᱦᱚᱲ ᱜᱮ ᱯᱟᱞᱮ ᱚᱸᱰᱮ ᱢᱟ ᱟᱵᱚᱣᱟᱜ ᱢᱟ ᱵᱟᱹᱱᱩᱜ ᱟᱱᱟᱝ, ᱚᱱᱠᱟᱱᱟᱜ ᱢᱟ ᱚᱞ ᱦᱚᱸ ᱵᱟᱹᱱᱩᱜ ᱟᱱᱟᱝ, ᱟᱵᱚᱣᱟᱜ ᱢᱟ ᱥᱟᱨᱱᱟ ᱧᱩᱛᱩᱢ ᱦᱚᱸ, ᱠᱤ ᱵᱟᱠᱷᱟᱱ ᱟᱠᱚᱣᱟᱜ ᱦᱚᱸ ᱡᱩᱫᱤ ᱵᱟᱹᱱᱩᱜ ᱟᱱᱟᱝ ᱚᱞ, ᱚᱸᱰᱮ ᱫᱚ ᱥᱤᱫᱷᱟᱹ ᱵᱚ ᱚᱞ ᱠᱟᱜ ᱠᱟᱱᱟ ᱪᱮᱫ ᱢᱟᱥᱮ? ᱦᱤᱱᱫᱩ᱾ ᱡᱟᱦᱟᱸ ᱨᱮ ᱚᱱᱞᱟᱭᱤᱱ ᱛᱮ ᱟᱯᱞᱟᱭᱚᱜ ᱠᱟᱱᱟ ᱚᱱᱟ ᱠᱟᱥᱴ ᱰᱤᱥᱮᱱᱴ ᱥᱟᱨᱴᱤᱯᱷᱤᱠᱮᱴ, ᱚᱱᱟ ᱫᱚᱠᱟᱱ ᱫᱚ ᱵᱤᱥᱛᱤ ᱚᱠᱚᱭᱟᱜ ᱢᱮᱱᱟᱜᱼᱟ? ᱥᱟᱱᱛᱟᱲ ᱠᱚᱣᱟᱜ ᱪᱮ ᱫᱤᱠᱩ ᱠᱚᱣᱟᱜ? ᱫᱤᱠᱩ ᱠᱚᱣᱟᱜ᱾ ᱩᱱᱤ ᱫᱚ ᱱᱟᱦᱟᱜ ᱟᱢᱮ ᱧᱩᱛᱩᱢ ᱦᱚᱸ ᱵᱟᱭ ᱠᱩᱞᱤ ᱵᱷᱟᱹᱜᱤ ᱢᱮ ᱩᱱᱟᱹᱜ ᱢᱟ, ᱠᱷᱟᱹᱞᱤ ᱟᱫᱷᱟᱨ ᱠᱟᱨᱰ ᱜᱮ ᱠᱚᱭ ᱠᱮᱫ ᱢᱮᱭᱟᱭ᱾ ᱟᱫᱷᱟᱨ ᱠᱟᱨᱰ ᱜᱮ ᱮᱢᱟᱫᱮ, ᱚᱸᱰᱮᱱᱟᱜ ᱠᱷᱚᱱ ᱜᱮ ᱱᱟᱦᱟᱜ ᱡᱮᱛᱮᱭᱟᱜ ᱮ ᱚᱞ ᱤᱫᱤ ᱠᱮᱜᱼᱟ᱾ ᱚᱸᱰᱮ ᱚᱞ ᱤᱫᱤ ᱠᱮᱜᱼᱟᱭ ᱟᱨ ᱦᱟᱸᱰᱮ ᱫᱚ ᱦᱤᱱᱫᱩ ᱜᱮ ᱚᱞ ᱠᱟᱫᱟᱭ᱾ ᱟᱫᱚ ᱵᱚ ᱚᱱᱮ ᱚᱱᱠᱟᱜ ᱠᱟᱱᱟ᱾ ᱟᱫᱚ ᱚᱱᱟ ᱢᱮᱱᱛᱮ 2011 ᱡᱚᱱᱚᱜᱚᱬᱚᱱᱟ ᱥᱮᱱᱥᱟᱥ ᱧᱮᱞᱛᱮ ᱟᱵᱚ ᱵᱚ ᱢᱮᱱᱮᱜᱼᱟ 4 ᱠᱳᱴᱤ ᱠᱷᱚᱱ 5 ᱠᱳᱴᱤ ᱜᱟᱱ ᱟᱹᱫᱤᱵᱟᱹᱥᱤ ᱥᱟᱨᱱᱟ ᱫᱷᱚᱨᱚᱢ ᱦᱚᱲ ᱢᱮᱱᱟᱜ ᱵᱚᱱᱟ᱾ ᱟᱫᱚ ᱚᱱᱟᱜᱮ ᱱᱤᱛ ᱱᱚᱜᱼᱚᱭ ᱚᱱᱟ ᱚᱠᱛᱚ ᱥᱮᱴᱮᱨ ᱟᱠᱟᱱᱟ, 2027 ᱠᱷᱚᱱᱟᱜ ᱱᱚᱣᱟ ᱢᱟᱹᱱᱢᱤ ᱞᱮᱠᱷᱟ ᱵᱟᱝᱢᱟ ᱡᱚᱱᱚᱜᱚᱬᱚᱱᱟ ᱦᱩᱭᱩᱜᱼᱟ᱾ ᱟᱫᱚ ᱱᱚᱣᱟ ᱡᱚᱱᱚᱜᱚᱬᱚᱱᱟ ᱨᱮ ᱡᱚᱛᱚ ᱠᱚᱜᱮ ᱟᱵᱚ ᱫᱚᱵᱚ ᱥᱟᱱᱛᱟᱲ ᱠᱟᱱᱟ, ᱟᱨ ᱟᱵᱚ ᱫᱚᱵᱚ ᱨᱚᱲ ᱠᱟᱱᱟ ᱥᱟᱱᱛᱟᱲᱤ ᱛᱮ, ᱟᱨ ᱟᱵᱚᱣᱟᱜ ᱫᱷᱚᱨᱚᱢ ᱫᱚ ᱦᱩᱭᱩᱜ ᱠᱟᱱᱟ, ᱚᱱᱟ ᱫᱷᱚᱨᱚᱢ ᱱᱟᱦᱟᱜ ᱤᱧ ᱦᱚᱧ ᱦᱤᱲᱤᱧ ᱟᱠᱟᱫᱼᱟ, ᱚᱱᱟ ᱵᱟᱹᱧ ᱴᱷᱤᱠᱟᱹ ᱫᱷᱟᱨᱟᱭᱟ᱾ ᱟᱵᱚ ᱫᱚ ᱱᱟᱦᱟᱜ ᱪᱤᱞᱤ ᱫᱷᱚᱨᱚᱢ ᱦᱚᱲ ᱠᱟᱱᱟ ᱵᱚ? ᱦᱳᱭ, ᱚᱱᱟ ᱢᱟ ᱱᱟᱦᱟᱜ ᱤᱧ ᱦᱚᱸ ᱨᱚᱲ ᱜᱤᱧ ᱨᱚᱲᱮᱫᱼᱟ, ᱵᱟᱲᱟᱭ ᱢᱟ ᱢᱮᱱ ᱢᱟᱧ ᱢᱮᱱᱮᱫ ᱜᱮᱭᱟ, ᱟᱵᱚ ᱫᱚ ᱮᱴᱟᱜ ᱡᱟᱹᱛᱤ, ᱮᱴᱟᱜ ᱫᱷᱚᱨᱚᱢ ᱠᱷᱚᱱ ᱫᱚᱵᱚ ᱮᱴᱟᱜ ᱡᱟᱹᱛᱤ ᱫᱷᱚᱨᱚᱢ ᱦᱚᱲ ᱠᱟᱱᱟ᱾ ᱟᱵᱚᱣᱟᱜ ᱫᱷᱚᱨᱚᱢ ᱫᱚ ᱪᱮᱫ ᱠᱟᱱᱟ? ᱫᱷᱚᱨᱚᱢ ᱧᱩᱛᱩᱢ? ᱦᱳᱭ, ᱵᱟᱝᱟ, ᱫᱩᱥᱨᱟᱹᱧ ᱢᱮᱱ ᱜᱚᱫ ᱠᱮᱜᱼᱟ ᱛᱚ, ᱟᱫᱚ ᱟᱹᱠᱤᱱ ᱠᱤᱱ ᱰᱟᱣᱩᱴ ᱮᱱᱟ, ᱯᱟᱪᱷᱮᱧ ᱵᱷᱩᱞᱮᱜᱼᱟ ᱠᱤ? ᱵᱟᱝᱟ, ᱵᱷᱩᱞ ᱫᱚ ᱵᱟᱝᱟ, ᱵᱷᱩᱞ ᱞᱮᱱ ᱮᱱᱟᱝ ᱴᱷᱤᱠᱚᱜᱼᱟ᱾ ᱟᱫᱚ ᱚᱱᱮ ᱚᱱᱠᱟ ᱜᱮ ᱡᱟᱦᱟᱸ ᱞᱮᱠᱟ ᱟᱵᱚᱣᱟᱜ ᱫᱷᱚᱨᱚᱢ ᱫᱚ ᱱᱟᱦᱟᱜ ᱥᱟᱨᱱᱟ ᱫᱷᱚᱨᱚᱢ ᱦᱚᱲ ᱠᱟᱱᱟ ᱵᱚ᱾ ᱟᱭᱢᱟ ᱞᱮᱠᱟᱱ ᱴᱷᱟᱶ ᱨᱮ ᱟᱵᱚ ᱚᱱᱮ ᱥᱟᱨᱱᱟ ᱵᱚ ᱢᱮᱱᱮᱫ ᱫᱚ, ᱟᱭᱢᱟ ᱞᱮᱠᱟᱱ ᱴᱷᱟᱶ ᱨᱮ ᱡᱚᱛᱚ ᱠᱚᱜᱮ ᱯᱟᱞᱮ ᱟᱭᱳ ᱠᱚ ᱵᱟᱵᱟ ᱠᱚ ᱡᱚᱛᱚ ᱠᱚᱵᱚ ᱴᱷᱤᱠᱟᱹ ᱟᱠᱟᱫ ᱜᱮᱭᱟ, ᱡᱟᱱᱟᱢ ᱮᱦᱚᱵ ᱠᱷᱚᱱ ᱜᱮ ᱯᱟᱞᱮ ᱟᱵᱚᱣᱟᱜ ᱟᱜ ᱥᱟᱨ, ᱚᱱᱮ ᱥᱟᱨ ᱫᱚ ᱠᱟᱹᱢᱤ ᱦᱚᱨᱟ ᱨᱮ ᱦᱤᱡᱩᱜ ᱠᱟᱱᱟ ᱟᱭᱢᱟ ᱞᱮᱠᱟᱱ ᱴᱷᱟᱶ ᱨᱮ᱾ ᱢᱮᱱ ᱵᱤᱱ ᱵᱩᱠᱟᱹ ᱜᱮᱫ ᱨᱮ ᱱᱤᱛ ᱜᱮᱥᱮ ᱢᱮᱰᱤᱠᱮᱞ ᱠᱮᱜᱼᱟ ᱵᱚ, ᱵᱟᱝᱠᱷᱟᱱ ᱫᱚ ᱚᱱᱟ ᱵᱩᱠᱟᱹ ᱜᱮᱫ ᱨᱮ ᱥᱟᱨ ᱜᱮᱵᱚ ᱵᱮᱵᱚᱦᱟᱨᱮᱫ ᱛᱟᱦᱮᱸᱫ᱾ ᱟᱨ ᱛᱤᱱ ᱫᱷᱟᱹᱵᱤᱡ ᱵᱩᱠᱟᱹ ᱟᱹᱣᱨᱤ ᱧᱩᱨᱩᱜᱼᱟ, ᱩᱱ ᱫᱷᱟᱹᱵᱤᱡ ᱥᱟᱨ ᱜᱤᱫᱽᱨᱟᱹᱣᱟᱜ ᱵᱚᱦᱚᱜ ᱥᱮᱫ ᱨᱮᱵᱚ ᱵᱤᱫ ᱠᱟᱜ ᱠᱟᱱᱟ᱾ ᱚᱱᱠᱟ ᱜᱮ ᱟᱵᱚᱣᱟᱜ ᱵᱟᱯᱞᱟᱜ ᱠᱚᱨᱮ ᱦᱚᱸ ᱥᱟᱨ ᱠᱟᱹᱢᱤ ᱦᱚᱨᱟ ᱛᱟᱵᱚᱱ ᱢᱮᱱᱟᱜᱼᱟ᱾ ᱟᱭᱢᱟ ᱞᱮᱠᱟᱱ ᱫᱷᱚᱨᱚᱢ ᱠᱟᱹᱢᱤ ᱦᱚᱨᱟ ᱨᱮ ᱟᱵᱚᱣᱟᱜ ᱥᱟᱨ ᱞᱟᱜᱟᱜ ᱠᱟᱱᱟ᱾ ᱚᱱᱟ ᱢᱮᱱᱛᱮ ᱟᱹᱜᱤᱞ ᱦᱟᱯᱲᱟᱢ ᱠᱚ ᱟᱨ ᱵᱟᱝᱢᱟ ᱟᱹᱠᱤᱞ ᱜᱮᱭᱟᱱᱟᱱ ᱦᱚᱲ ᱠᱚ ᱟᱵᱚ ᱫᱚ ᱫᱷᱚᱨᱚᱢ ᱨᱮᱱᱟᱜ ᱧᱩᱛᱩᱢ ᱫᱚᱠᱚ ᱪᱷᱟᱹᱴᱭᱟᱹᱨ ᱦᱚᱴᱚ ᱟᱠᱟᱫ ᱵᱚᱱᱟ ᱥᱟᱨᱱᱟ᱾ ᱟᱫᱚ ᱚᱱᱟ ᱢᱮᱱᱛᱮ ᱟᱵᱚ ᱱᱚᱣᱟ ᱦᱚᱲ ᱞᱮᱠᱷᱟ ᱟᱨ ᱵᱟᱝᱢᱟ ᱡᱚᱱᱚᱜᱚᱬᱚᱱᱟ ᱨᱮ ᱟᱵᱚ ᱫᱚᱵᱚ ᱥᱟᱱᱛᱟᱲ ᱠᱟᱱᱟ, ᱟᱨ ᱟᱵᱚ ᱫᱚᱵᱚ ᱨᱚᱲ ᱠᱟᱱᱟ ᱥᱟᱱᱛᱟᱲᱤ ᱛᱮ, ᱟᱨ ᱟᱵᱚᱣᱟᱜ ᱫᱷᱚᱨᱚᱢ ᱫᱚ ᱥᱟᱨᱱᱟ ᱠᱟᱱᱟ ᱢᱮᱱᱛᱮ ᱵᱚ ᱚᱞ ᱦᱚᱪᱚ ᱠᱚᱣᱟ᱾ ᱟᱫᱚ ᱱᱚᱰᱮ ᱟᱨ ᱢᱤᱫᱴᱟᱝ ᱠᱟᱛᱷᱟ ᱜᱟᱯᱟᱞᱢᱟᱨᱟᱣ ᱞᱟᱹᱠᱛᱤ ᱠᱟᱱᱟ, ᱡᱮ ᱱᱮᱥ ᱫᱚ ᱱᱟᱦᱟᱜ ᱡᱟᱣ ᱥᱮᱨᱢᱟ ᱞᱮᱠᱟ ᱠᱟᱜᱚᱡᱽ ᱟᱨ ᱠᱚᱞᱚᱢ ᱛᱮᱫᱚ ᱵᱟᱠᱚ ᱡᱚᱱᱚᱜᱚᱬᱚᱱᱟ ᱵᱚᱱᱟ᱾ ᱱᱮᱥ ᱫᱚ ᱚᱱᱮ ᱞᱮᱯᱴᱚᱯ ᱡᱟᱦᱟᱸ ᱠᱚ ᱢᱮᱱᱮᱜᱼᱟ, ᱠᱚᱢᱯᱩᱴᱚᱨ ᱞᱮᱠᱟᱱᱟᱜ, ᱠᱚᱢᱯᱩᱴᱚᱨ ᱜᱮ ᱱᱟᱦᱟᱜ, ᱚᱱᱟ ᱟᱨ ᱵᱟᱝᱠᱷᱟᱱ ᱫᱚ ᱱᱚᱜᱼᱚᱭ ᱢᱳᱵᱟᱭᱤᱞ ᱡᱟᱦᱟᱸ ᱵᱚ ᱥᱟᱵᱮᱜᱼᱟ ᱢᱟᱨᱟᱝᱟᱜ, ᱚᱱᱟ ᱢᱟᱨᱟᱝ ᱢᱳᱵᱟᱭᱤᱞ ᱠᱷᱚᱱ ᱟᱨ ᱠᱟᱹᱴᱤᱡ ᱢᱟᱨᱟᱝ ᱧᱚᱜᱟᱜ, ᱚᱱᱟ ᱵᱩᱴᱠᱟᱹ ᱪᱮ ᱪᱮᱫ ᱯᱮ ᱢᱮᱱᱮᱜᱼᱟ ᱚᱱᱟ ᱫᱚ? ᱚ, ᱴᱮᱵᱞᱮᱴ, ᱦᱚᱸ, ᱴᱮᱵᱞᱮᱴ, ᱚᱱᱟ ᱴᱮᱵᱞᱮᱴ ᱜᱤᱧ ᱦᱤᱲᱤᱧ ᱞᱮᱜᱼᱟ᱾ ᱦᱳᱭ, ᱚᱱᱟ ᱵᱩᱴᱠᱟᱹ ᱜᱮ ᱪᱮ? ᱦᱳᱭ, ᱚᱱᱮ ᱚᱱᱠᱟ ᱵᱩᱴᱠᱟᱹ ᱢᱳᱵᱟᱭᱤᱞ, ᱚᱱᱟ ᱵᱩᱴᱠᱟᱹ ᱢᱳᱵᱟᱭᱤᱞ ᱱᱟᱦᱟᱜ ᱠᱚ ᱟᱹᱜᱩᱭᱟ, ᱚᱱᱟ ᱨᱮ ᱱᱟᱦᱟᱜ ᱚᱱᱟ ᱠᱚ ᱠᱩᱞᱤᱭᱟ ᱟᱨ ᱠᱚ ᱚᱞᱟᱠᱚ᱾ ᱟᱫᱚ ᱟᱵᱚ ᱟᱹᱫᱤᱵᱟᱹᱥᱤ ᱠᱚᱫᱚ ᱥᱚᱠᱛᱚ ᱜᱮ ᱱᱟᱞᱦᱟ ᱛᱩᱢᱟᱹᱞ ᱟᱨ ᱵᱟᱝᱢᱟ ᱪᱟᱥᱵᱟᱥ ᱦᱚᱲ ᱠᱟᱱᱟ ᱵᱚ᱾ ᱟᱵᱚ ᱩᱢᱮᱨ ᱠᱚᱫᱚ ᱵᱟᱹᱲᱛᱤ ᱫᱚ ᱚᱞᱚᱜ ᱯᱟᱲᱦᱟᱣ ᱵᱟᱵᱚ ᱴᱷᱤᱠᱟᱹ ᱟᱠᱚᱣᱟᱱᱟ᱾ ᱟᱫᱚ ᱚᱱᱟ ᱢᱮᱱᱛᱮ ᱢᱟᱹᱡᱷᱤ ᱵᱟᱵᱟ ᱴᱷᱮᱱ ᱱᱮᱦᱚᱨ ᱟᱨ ᱵᱟᱝᱢᱟ ᱯᱟᱨᱟᱱᱤᱠ ᱵᱟᱵᱟ ᱴᱷᱮᱱ ᱱᱮᱦᱚᱨ, ᱡᱟᱦᱟᱸᱭ ᱠᱚ ᱱᱤᱛ ᱨᱤᱱ ᱥᱤᱠᱷᱱᱟᱹᱛ ᱞᱟᱥᱮᱨ ᱦᱟᱛᱟᱝ ᱠᱚᱲᱟ ᱜᱤᱫᱽᱨᱟᱹ ᱟᱨ ᱵᱟᱝᱢᱟ ᱠᱩᱲᱤ ᱜᱤᱫᱽᱨᱟᱹ ᱠᱚ ᱠᱤᱪᱷᱩ ᱜᱚᱴᱟᱝ ᱵᱚ ᱵᱟᱪᱷᱟᱣ ᱠᱚᱢᱟ᱾ ᱟᱨ ᱩᱱᱠᱩ ᱚᱱᱟ ᱛᱤᱱ ᱡᱚᱦᱚᱜ ᱩᱱᱠᱩ ᱠᱚ ᱦᱤᱡᱩᱜᱼᱟ, ᱩᱱ ᱡᱚᱦᱚᱜ ᱩᱱᱠᱩᱣᱟᱜ ᱫᱟᱭᱤᱛᱛᱚ ᱡᱮ ᱡᱟᱦᱟᱸᱭ ᱥᱮᱱᱥᱚᱥ ᱞᱟᱹᱜᱤᱫ ᱮ ᱦᱤᱡᱩᱜ ᱠᱟᱱᱟ, ᱩᱱᱤ ᱠᱚ ᱜᱚᱲᱚᱣᱟᱭᱟ᱾ ᱡᱟᱦᱟᱸ ᱴᱚᱴᱷᱟ ᱠᱷᱚᱱ ᱜᱮ ᱩᱱᱠᱩ ᱠᱚ ᱵᱚᱞᱚ ᱦᱤᱡᱩᱜ᱾ ᱟᱪᱪᱷᱟ, ᱩᱱᱠᱩ ᱢᱟᱥᱮ ᱞᱟᱹᱭ ᱢᱟ ᱡᱮ ᱡᱟᱦᱟᱸᱭ ᱱᱤᱛᱚᱜ ᱠᱚ ᱦᱤᱡᱩᱜᱼᱟ ᱱᱟᱜ ᱥᱚᱨᱵᱷᱮ, ᱩᱱᱠᱩ ᱫᱚ ᱢᱟᱥᱴᱚᱨ ᱠᱚ ᱦᱩᱭ ᱠᱚᱜᱼᱟ, ᱟᱨ ᱵᱟᱝᱠᱷᱟᱱ ᱡᱟᱦᱟᱱᱤᱡ ᱜᱮ ᱱᱟᱜ ᱢᱤᱫᱴᱟᱝ ᱥᱚᱨᱠᱟᱨᱟᱜ ᱪᱟᱹᱠᱨᱤ ᱨᱮ ᱛᱟᱦᱮᱸ ᱠᱚᱜᱼᱟᱭ, ᱠᱷᱟᱹᱞᱤ ᱯᱷᱟᱸᱠᱟ ᱦᱚᱲ ᱫᱚ ᱵᱟᱝᱟ, ᱪᱟᱹᱠᱨᱤ ᱠᱚᱜᱼᱟᱭ ᱡᱟᱦᱟᱸᱭ, ᱩᱱᱤ ᱱᱟᱦᱟᱜ ᱠᱚ ᱵᱷᱮᱡᱟᱭᱮᱭᱟ᱾ ᱟᱪᱪᱷᱟ, ᱢᱟᱥᱮ ᱟᱵᱚ ᱛᱮᱵᱚ ᱟᱭᱩᱢᱟᱹᱱᱟ, ᱟᱵᱚᱨᱮᱱ ᱦᱚᱲ ᱫᱚ ᱛᱤᱱᱟᱹᱜ ᱜᱟᱱ ᱵᱚ ᱪᱟᱹᱠᱨᱤ ᱟᱠᱟᱫᱼᱟ ᱥᱟᱱᱛᱟᱲ? ᱰᱷᱮᱨ ᱵᱚ ᱪᱟᱹᱠᱨᱤ ᱟᱠᱟᱫ ᱛᱮ? ᱮᱱᱠᱷᱟᱱ ᱫᱚ ᱱᱚᱰᱮ ᱫᱚ ᱱᱟᱦᱟᱜ ᱥᱟᱱᱛᱟᱲ ᱠᱚ ᱦᱤᱡᱩᱜᱼᱟ ᱪᱮ ᱫᱤᱠᱩ ᱠᱚ ᱦᱤᱡᱩᱜ ᱞᱮᱠᱟ ᱵᱩᱡᱷᱟᱹᱜᱼᱟ? ᱫᱤᱠᱩ ᱡᱚᱠᱷᱚᱱ ᱠᱚ ᱰᱷᱮᱨᱟ, ᱮᱱᱠᱷᱟᱱ ᱫᱤᱠᱩ ᱦᱤᱡᱩᱜᱼᱟ᱾ ᱟᱪᱪᱷᱟ, ᱩᱱᱤ ᱫᱤᱠᱩ ᱫᱚ ᱪᱤᱞᱤ ᱫᱷᱚᱨᱚᱢ ᱦᱚᱲ ᱠᱟᱱᱟᱭ? ᱴᱮᱥᱟ ᱵᱚᱸᱜᱟ ᱵᱟᱞᱟ, ᱦᱤᱱᱫᱩ ᱫᱷᱚᱨᱚᱢ᱾ ᱟᱪᱪᱷᱟ, ᱡᱩᱫᱤ ᱩᱱᱤ ᱴᱮᱥᱟ ᱵᱚᱸᱜᱟᱭᱤᱡ ᱦᱤᱱᱫᱩ ᱫᱷᱚᱨᱚᱢ ᱵᱟᱞᱟᱭ ᱦᱤᱡᱩᱜᱼᱟ, ᱱᱚᱰᱮ ᱡᱩᱫᱤ ᱟᱵᱚᱣᱟᱜ ᱠᱟᱛᱷᱟ ᱛᱮ ᱥᱟᱨᱱᱟᱭ ᱚᱞᱟ, ᱟᱠᱚᱣᱟᱜ ᱵᱷᱟᱜᱽ ᱠᱚᱢᱚᱜᱼᱟ ᱪᱮ ᱵᱟᱭ ᱠᱚᱢᱚᱜᱼᱟ? ᱟᱠᱚᱨᱮᱱ ᱦᱚᱲ ᱠᱚ ᱠᱚᱢᱚᱜᱼᱟ ᱪᱮ ᱵᱟᱝᱟ? ᱩᱱᱟᱹᱜ ᱥᱟᱸᱜᱮ ᱠᱚ ᱦᱩᱭ ᱟᱠᱟᱱ ᱫᱚ ᱚᱠᱚᱭ ᱛᱮ ᱫᱚᱲ ᱛᱮᱠᱚ ᱦᱩᱭ ᱟᱠᱟᱱᱟ? ᱟᱵᱚ ᱠᱚ ᱡᱟᱣ ᱫᱚ ᱦᱤᱱᱫᱩ ᱜᱮᱵᱚ ᱚᱞᱚᱜ ᱠᱟᱱ ᱛᱟᱦᱮᱸᱫ, ᱚᱱᱟ ᱢᱮᱱᱛᱮ ᱠᱚ ᱟᱠᱚ ᱠᱚ ᱥᱟᱸᱜᱮ ᱟᱠᱟᱱᱟ ᱡᱮ ᱵᱟᱝᱟ ᱱᱚᱣᱟ ᱵᱷᱟᱨᱚᱛ ᱫᱤᱥᱚᱢ ᱨᱮ ᱟᱞᱮ ᱦᱤᱱᱫᱩ ᱫᱷᱚᱨᱚᱢ ᱟᱹᱱᱤᱡ ᱦᱚᱲ ᱱᱩᱱᱟᱹᱜ ᱥᱟᱸᱜᱮ ᱢᱮᱱᱟᱜ ᱞᱮᱭᱟ᱾ ᱮᱱᱠᱷᱟᱱ ᱩᱱᱠᱩ ᱫᱤᱠᱩ ᱠᱚ ᱦᱤᱡᱩᱜ ᱠᱷᱟᱱ ᱱᱚᱰᱮ ᱱᱟᱦᱟᱜ ᱟᱵᱚᱣᱟᱜ ᱫᱷᱚᱨᱚᱢ ᱠᱚ ᱚᱞ ᱜᱚᱫ ᱛᱮ, ᱵᱟᱠᱷᱟᱱ ᱟᱠᱚᱣᱟᱜ ᱡᱩᱲᱩ ᱠᱚᱢᱚᱜᱼᱟ᱾ ᱮᱱᱠᱷᱟᱱ ᱚᱱᱟ ᱢᱮᱱᱛᱮ ᱡᱚᱛᱚ ᱟᱹᱛᱩ ᱨᱮᱜᱮ ᱱᱮᱦᱚᱨ ᱛᱟᱦᱮᱱ ᱠᱟᱱᱟ, ᱥᱟᱱᱟᱢ ᱟᱹᱠᱤᱞ ᱜᱮᱭᱟᱱᱟᱱ ᱠᱚᱲᱟ ᱠᱩᱲᱤ ᱠᱚ ᱵᱟᱪᱷᱚᱱ ᱠᱚᱢᱟ ᱢᱚᱬᱮ ᱛᱩᱨᱩᱭ ᱜᱚᱴᱟᱝ ᱜᱟᱱ᱾ ᱩᱱᱠᱩ ᱠᱚᱲᱟ ᱡᱟᱦᱟᱸ ᱴᱚᱴᱷᱟ ᱠᱷᱚᱱ ᱜᱮ ᱡᱩᱫᱤ ᱮᱛᱚᱦᱚᱵᱚᱜ ᱠᱟᱱᱟ ᱚᱱᱟ ᱥᱮᱱᱥᱟᱥ ᱟᱨ ᱵᱟᱝᱢᱟ ᱢᱟᱹᱱᱢᱤ ᱞᱮᱠᱷᱟ, ᱦᱚᱲ ᱞᱮᱠᱷᱟ, ᱡᱮᱢᱚᱱ ᱚᱱᱟ ᱚᱲᱟᱜ ᱨᱤᱱᱤᱡ ᱜᱟᱹᱰᱤᱭᱟᱹᱱ ᱩᱥᱟᱹᱨᱟ ᱛᱮ ᱩᱥᱟᱹᱨᱟ ᱱᱩᱠᱩ ᱠᱚᱲᱟ ᱠᱩᱲᱤ ᱯᱟᱱᱛᱮ ᱠᱚᱢᱟᱭ, ᱢᱟ ᱩᱱᱠᱩ ᱠᱚ ᱦᱮᱡ ᱮᱱᱟ ᱟᱨ ᱟᱯᱮ ᱦᱤᱡᱩᱜ ᱯᱮ᱾ ᱟᱨ ᱩᱱᱤ ᱦᱚᱸ ᱚᱸᱰᱮ ᱡᱩᱫᱤ ᱵᱟᱝ, ᱡᱚᱛᱚ ᱜᱷᱟᱨᱚᱸᱡᱽ ᱨᱮᱫᱚ ᱵᱟᱝᱟ, ᱠᱤᱪᱷᱩ ᱜᱚᱴᱟᱝ ᱜᱷᱟᱨᱚᱸᱡᱽ ᱨᱮ ᱟᱵᱚ ᱵᱟᱝ ᱵᱟᱯᱟᱲᱟᱭ ᱞᱮᱠᱟᱱ ᱦᱚᱲ ᱢᱮᱱᱟᱜ ᱵᱚᱱᱟ᱾ ᱛᱟᱨ ᱢᱟᱱᱮ ᱡᱚᱛᱚ ᱫᱚ ᱵᱟᱵᱚ ᱢᱮᱱᱟ ᱵᱟᱵᱚ ᱵᱟᱲᱟᱭᱟ ᱢᱮᱱᱛᱮ᱾ ᱡᱟᱦᱟᱸ ᱞᱮᱠᱟ ᱥᱟᱨᱦᱟᱣ ᱠᱚᱣᱟᱹᱧ ᱢᱟᱹᱡᱷᱤ ᱵᱟᱵᱟ, ᱢᱟᱹᱡᱷᱤ ᱟᱭᱳ, ᱯᱟᱨᱟᱱᱤᱠ ᱵᱟᱵᱟ, ᱯᱟᱨᱟᱱᱤᱠ ᱟᱭᱳ, ᱵᱟᱹᱲᱛᱤ ᱛᱮ ᱟᱭᱳ ᱛᱮᱠᱚ᱾ ᱡᱟᱦᱟᱸ ᱞᱮᱠᱟ ᱟᱵᱚ ᱜᱩᱡᱩᱜ ᱠᱷᱚᱱ, ᱢᱟᱱᱮ ᱡᱟᱱᱟᱢ ᱠᱷᱚᱱ ᱜᱩᱡᱩᱜ ᱫᱷᱟᱹᱵᱤᱡ ᱩᱱᱠᱩ ᱢᱟᱹᱡᱷᱤ, ᱩᱱᱠᱩ ᱯᱟᱨᱟᱱᱤᱠ, ᱩᱱᱠᱩ ᱵᱟᱵᱟ ᱟᱭᱳ ᱛᱮᱠᱚ ᱫᱚ ᱟᱵᱚᱣᱟᱜ ᱠᱟᱹᱢᱤ ᱢᱟ ᱦᱩᱭᱩᱜ ᱠᱟᱱᱟ᱾ ᱢᱮᱱ ᱵᱤᱱ ᱡᱟᱱᱟᱢ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱠᱟᱹᱢᱤ ᱦᱚᱨᱟ ᱦᱩᱭᱩᱜᱼᱟ, ᱩᱱᱤ ᱢᱟᱹᱡᱷᱤ ᱫᱚᱞ ᱛᱮᱜᱮ ᱛᱚ᱾ ᱪᱮ ᱮᱴᱟᱜ ᱦᱚᱲᱮ ᱦᱤᱡᱩᱜᱼᱟ ᱚᱸᱰᱮ? ᱵᱟᱝᱜᱮ, ᱩᱱᱤ ᱢᱟᱹᱡᱷᱤ ᱫᱚᱞ ᱛᱮᱜᱮ᱾ ᱤᱠᱷᱟᱹᱱ ᱛᱮᱦᱮᱧ ᱟᱵᱚ ᱩᱱᱠᱩ ᱢᱟᱹᱡᱷᱤ ᱠᱚ, ᱛᱮᱦᱮᱧ ᱟᱵᱚ ᱩᱱᱠᱩ ᱱᱟᱭᱠᱮ ᱠᱚ, ᱢᱟᱱᱮ ᱱᱟᱭᱠᱮ ᱠᱚ, ᱱᱟᱭᱠᱮ ᱟᱭᱳ ᱠᱚ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱯᱟᱨᱟᱱᱤᱠ ᱵᱟᱵᱟ ᱠᱚ, ᱯᱟᱨᱟᱱᱤᱠ ᱟᱭᱳ ᱠᱚ, ᱚᱱᱠᱟ ᱵᱚ ᱚᱵᱚᱦᱮᱲᱟ ᱟᱠᱟᱫ ᱠᱚᱣᱟ᱾ ᱡᱟᱦᱟᱸ ᱞᱮᱠᱟ, ᱪᱮᱫ ᱞᱮᱠᱟ ᱵᱚ ᱚᱵᱚᱦᱮᱲᱟ ᱟᱠᱟᱫ ᱠᱚᱣᱟ, ᱡᱮ ᱛᱮᱦᱮᱧ ᱱᱩᱠᱩ ᱟᱭᱳ ᱛᱟᱠᱚ ᱱᱚᱰᱮ ᱛᱤᱸᱜᱩᱱ ᱦᱚᱸ ᱵᱟᱠᱚ ᱫᱤᱞᱮᱜᱼᱟ᱾ ᱨᱚᱲ ᱢᱟ ᱫᱩᱥᱨᱟᱹ ᱠᱟᱛᱷᱟ, ᱛᱤᱸᱜᱩᱱ ᱦᱚᱸ ᱵᱟᱠᱚ ᱫᱤᱞᱮᱜᱼᱟ᱾ ᱪᱮᱫ ᱞᱟᱹᱜᱤᱫ ᱵᱟᱠᱚ ᱫᱤᱞᱮᱜᱼᱟ? ᱡᱮ ᱟᱵᱚ ᱚᱱᱮ ᱵᱟᱵᱚ ᱜᱟᱱ ᱟᱠᱟᱜᱼᱟ, ᱢᱟᱱᱟᱣ ᱨᱮ, ᱵᱟᱛᱟᱣ ᱨᱮ ᱵᱟᱵᱚ ᱜᱟᱱ ᱟᱠᱟᱜᱼᱟ᱾ ᱩᱱᱫᱤᱱ ᱠᱷᱚᱱ ᱟᱵᱚ ᱱᱩᱠᱩ ᱠᱚ ᱵᱟᱵᱚ ᱫᱩᱲᱩᱵ ᱦᱚᱪᱚ ᱟᱠᱟᱫ ᱠᱚᱣᱟ ᱟᱵᱚ ᱠᱚ ᱛᱟᱞᱟᱨᱮ, ᱪᱮ ᱫᱤᱥᱚᱢ ᱦᱚᱲ ᱠᱚ ᱛᱟᱞᱟᱨᱮ᱾ ᱟᱨ ᱨᱚᱲ ᱢᱟ ᱫᱩᱥᱨᱟᱹ ᱠᱟᱛᱷᱟ᱾ ᱟᱫᱚ ᱟᱨ ᱢᱤᱫᱴᱟᱝ ᱠᱟᱛᱷᱟ ᱩᱭᱦᱟᱹᱨᱚᱜᱼᱟ, ᱠᱚᱲᱟ ᱢᱟ ᱱᱟᱦᱟᱜ ᱜᱚᱴᱟ ᱜᱮ ᱚᱱᱮ, ᱢᱟᱱᱮ ᱞᱮ ᱞᱟᱠᱪᱟᱨᱟ᱾ ᱟᱫᱚ ᱚᱱᱠᱟ ᱜᱮ ᱠᱩᱲᱤ ᱦᱚᱸ ᱞᱟᱠᱪᱟᱨ ᱫᱚᱯᱮ ᱞᱟᱠᱪᱟᱨ ᱜᱮᱭᱟ, ᱤᱠᱷᱟᱹᱱ ᱱᱚᱝᱠᱟ ᱱᱟᱯᱟᱭ ᱛᱮ ᱚᱠᱟ ᱨᱮᱵᱚ ᱜᱟᱞᱢᱟᱨᱟᱣᱟ, ᱢᱟ ᱛᱤᱸᱜᱩ ᱧᱚᱜᱚᱜ ᱢᱮ ᱯᱟᱨᱟᱱᱤᱠ ᱟᱭᱳ, ᱢᱤᱫ ᱵᱟᱨ ᱯᱚᱫ ᱨᱚᱲ ᱢᱮ, ᱚᱸᱰᱮ ᱫᱚ ᱱᱟᱦᱟᱜ ᱮ ᱢᱮᱱᱟ, "ᱪᱮᱫ ᱠᱚᱧ ᱨᱚᱲᱟ, ᱤᱧ ᱫᱚ ᱨᱚᱲ ᱵᱟᱹᱧ ᱜᱟᱱᱟ᱾" ᱤᱠᱷᱟᱹᱱ ᱟᱯᱮ ᱟᱭᱳ ᱦᱚᱲ ᱱᱚᱝᱠᱟᱱᱟᱜ ᱠᱟᱹᱢᱤ ᱨᱮ ᱢᱤᱫᱴᱟᱝ ᱨᱚᱲ ᱯᱮ ᱜᱟᱱᱟ, ᱚᱱᱟ ᱥᱟᱨᱦᱟᱣ ᱯᱮ ᱨᱮᱱᱟᱜ ᱠᱟᱛᱷᱟ᱾ ᱢᱤᱫᱴᱟᱝ ᱚᱲᱟᱜ ᱨᱮ ᱡᱚᱠᱷᱚᱱ ᱯᱮ ᱵᱚᱭᱦᱟ ᱠᱚ ᱛᱟᱦᱮᱸ ᱠᱚᱜᱼᱟ, ᱯᱮᱭᱟ ᱵᱟᱹᱦᱩ ᱠᱩᱲᱤ ᱛᱮᱦᱮᱧ ᱵᱟᱝ ᱜᱟᱯᱟ ᱠᱚ ᱟᱹᱜᱩ ᱠᱚᱣᱟ ᱪᱮ ᱵᱟᱝᱟ? ᱟᱹᱜᱩ ᱠᱚᱣᱟ ᱠᱚ᱾ ᱤᱠᱷᱟᱹᱱ ᱩᱱᱠᱩ ᱯᱮ ᱵᱚᱭᱦᱟ ᱜᱤᱫᱽᱨᱟᱹ ᱠᱷᱚᱱ ᱢᱤᱫᱴᱟᱝ ᱵᱟᱹᱴᱤ ᱢᱤᱫᱴᱟᱝ ᱛᱷᱟᱹᱨᱤ ᱨᱮ ᱡᱚᱢ ᱠᱟᱛᱮ ᱠᱚ ᱦᱟᱨᱟ ᱞᱮᱱᱟ, ᱡᱚᱠᱷᱚᱱ ᱠᱚ ᱥᱮᱬᱟᱭᱮᱱᱟ, ᱡᱚᱠᱷᱚᱱ ᱯᱮᱭᱟ ᱵᱟᱹᱦᱩ ᱠᱩᱲᱤ ᱠᱚ ᱦᱮᱡ ᱮᱱᱟ, ᱟᱫᱚ ᱩᱱ ᱩᱱᱠᱩ ᱠᱩᱲᱤ ᱚᱸᱰᱮ ᱨᱚᱲ ᱵᱮᱥ ᱠᱚ ᱜᱟᱱᱟ᱾ ᱱᱩᱠᱩ ᱵᱚᱭᱦᱟ ᱪᱮᱫ ᱞᱮᱠᱟ ᱨᱮᱠᱚ ᱵᱷᱤᱱᱟᱹ ᱧᱚᱜ ᱦᱚᱪᱚ ᱠᱚᱣᱟ, ᱚᱸᱰᱮ ᱨᱚᱲ ᱫᱚᱠᱚ ᱜᱟᱱᱟ᱾ ᱟᱫᱚ ᱚᱱᱮ ᱚᱱᱠᱟ ᱨᱚᱲ ᱵᱚ ᱜᱟᱱ ᱫᱟᱲᱮᱭᱟᱜ ᱠᱟᱱᱟ ᱡᱚᱠᱷᱚᱱ, ᱟᱫᱚ ᱱᱚᱜ ᱱᱚᱣᱟ ᱴᱷᱟᱶ ᱠᱚᱨᱮ ᱛᱤᱸᱜᱩ ᱠᱟᱛᱮ ᱨᱚᱲ ᱦᱚᱸᱵᱚ ᱜᱟᱱ ᱢᱟ᱾ ᱟᱨ ᱚᱱᱟ ᱵᱷᱮᱜᱟᱨᱚᱜ ᱢᱟ, ᱚᱱᱮ ᱠᱚ ᱢᱮᱱ ᱟᱠᱟᱜᱼᱟ, ᱢᱟᱱᱮ ᱨᱟᱡᱽ ᱠᱚᱦᱚᱸ ᱨᱟᱡᱽ ᱠᱚ ᱵᱷᱮᱜᱟᱨ ᱟᱠᱟᱱᱟ᱾ ᱟᱫᱚ ᱚᱱᱠᱟ ᱵᱷᱮᱜᱟᱨᱚᱜ ᱫᱚ ᱢᱮᱱᱟᱜ ᱜᱮᱭᱟ᱾ ᱟᱫᱚ ᱟᱵᱚ ᱥᱚᱢᱟᱡᱽ ᱨᱮᱫᱚ ᱵᱟᱹᱲᱛᱤ ᱠᱷᱚᱱ ᱵᱟᱹᱲᱛᱤ ᱪᱮᱫ ᱞᱮᱠᱟ ᱵᱚ ᱵᱷᱮᱜᱟᱨᱚᱜ ᱠᱟᱱᱟ? ᱚᱱᱮ ᱱᱮᱭᱟᱣ ᱠᱟᱛᱮ, ᱛᱟᱯᱟᱢ ᱠᱟᱛᱮ᱾ ᱟᱫᱚ ᱚᱱᱟ ᱱᱮᱭᱟᱣ ᱠᱟᱛᱮ, ᱛᱟᱯᱟᱢ ᱠᱟᱛᱮᱢ ᱵᱷᱮᱜᱟᱨᱚᱜ ᱨᱮᱦᱚᱸ, ᱚᱱᱟ ᱵᱚᱭᱦᱟ ᱥᱟᱹᱜᱟᱹᱭ ᱫᱚ ᱟᱫᱚ ᱢᱟᱞᱚᱴᱚᱜ ᱛᱮ, ᱟᱹᱲᱤᱥ ᱟᱹᱯᱟᱹᱲᱤᱥ ᱢᱚᱱᱮ ᱨᱮ ᱛᱟᱦᱮᱱᱟ᱾ ᱟᱫᱚ ᱚᱱᱟ ᱢᱮᱱᱛᱮ ᱟᱹᱜᱤᱞ ᱦᱟᱯᱲᱟᱢ ᱠᱚᱫᱚ ᱚᱱᱮ ᱦᱚᱯᱚᱱ ᱠᱚᱠᱚ ᱥᱮᱬᱟ ᱞᱮᱱᱠᱷᱟᱱ ᱟᱨ ᱟᱠᱚᱨᱮᱱ ᱜᱤᱫᱟᱹᱨ ᱯᱤᱫᱟᱹᱨ ᱠᱚᱠᱚ ᱵᱟᱯᱞᱟ ᱞᱮᱠᱚ ᱠᱷᱟᱱ, ᱟᱫᱚ ᱢᱟᱹᱡᱷᱤ ᱢᱟᱯᱟᱹᱡᱷᱤ ᱫᱚᱲ ᱛᱮ ᱩᱱᱠᱩ ᱫᱚᱠᱚ ᱦᱟᱸᱰᱮ ᱱᱟᱰᱮ ᱚᱲᱟᱜ ᱠᱟᱛᱮ ᱟᱫᱚ ᱠᱚ ᱚᱛ ᱦᱟᱥᱟ ᱠᱚᱠᱚ ᱦᱟᱹᱴᱤᱧ ᱟᱠᱚᱣᱟ ᱱᱟᱯᱟᱭ ᱛᱮ ᱜᱟᱞᱢᱟᱨᱟᱣ ᱠᱟᱛᱮ᱾ ᱟᱫᱚ ᱟᱵᱚ ᱚᱱᱮ ᱚᱱᱟ ᱠᱚ ᱵᱟᱵᱚ ᱜᱟᱱᱮᱜᱼᱟ ᱟᱭᱢᱟ ᱞᱮᱠᱟᱱᱟᱜ᱾ ᱟᱫᱚ ᱚᱱᱟ ᱢᱮᱱᱛᱮ ᱱᱚᱜᱼᱚᱭ ᱦᱤᱡᱩᱜ ᱠᱟᱱ 2027 ᱨᱮ ᱡᱟᱦᱟᱸ ᱢᱟᱹᱱᱢᱤ ᱞᱮᱠᱷᱟ ᱟᱨ ᱵᱟᱝᱢᱟ ᱡᱚᱱᱚᱜᱚᱬᱚᱱᱟ ᱦᱩᱭᱩᱜᱼᱟ, ᱚᱱᱟ ᱡᱚᱱᱚᱜᱚᱬᱚᱱᱟ ᱨᱮ ᱟᱵᱚ ᱡᱚᱛᱚ ᱜᱮ ᱱᱚᱜᱼᱚᱭ ᱱᱚᱣᱟ ᱡᱟᱦᱟᱸ ᱠᱚᱧ ᱞᱟᱹᱭ ᱠᱮᱜᱼᱟ, ᱱᱚᱝᱠᱟᱱᱟᱜ ᱠᱟᱹᱴᱤᱡ ᱢᱟᱱᱟᱣ ᱵᱟᱛᱟᱣ ᱠᱟᱛᱮ ᱵᱚ ᱛᱟᱦᱮᱱ ᱢᱟ᱾ ᱟᱨ ᱢᱤᱫᱴᱟᱝ ᱠᱟᱛᱷᱟ ᱞᱟᱹᱭ ᱛᱟᱨᱟ ᱜᱮ ᱞᱟᱹᱠᱛᱤ ᱠᱟᱱᱟ, ᱟᱵᱚ ᱟᱨ ᱡᱟᱹᱛᱤ ᱨᱮᱱᱟᱜ ᱚᱞ ᱛᱮᱵᱚ ᱚᱞ ᱟᱠᱟᱜᱼᱟ, ᱟᱨ ᱪᱤᱠᱤ ᱛᱮ, ᱢᱮᱱ ᱵᱤᱱ ᱩᱲᱤᱭᱟᱹ ᱛᱮ, ᱢᱮᱱ ᱵᱤᱱ ᱦᱤᱱᱫᱤ ᱛᱮ, ᱢᱮᱱ ᱵᱤᱱ ᱤᱝᱞᱤᱥ ᱛᱮ, ᱤᱠᱷᱟᱹᱱ ᱚᱱᱮ ᱚᱱᱟ ᱡᱟᱹᱛᱤ ᱨᱮᱱᱟᱝ ᱚᱞ ᱛᱮ ᱚᱞ ᱠᱟᱛᱮ ᱫᱚ ᱚᱠᱟ ᱯᱚᱛᱚᱵ ᱨᱮᱦᱚᱸ ᱟᱵᱚᱣᱟᱜ ᱡᱟᱹᱛᱤ, ᱟᱵᱚᱣᱟᱜ ᱫᱷᱚᱨᱚᱢ ᱨᱮᱱᱟᱜ ᱥᱮᱵᱟ ᱥᱮᱨᱣᱟ, ᱢᱟᱱᱟᱣ ᱵᱟᱛᱟᱣ, ᱵᱚᱸᱜᱟ ᱵᱩᱨᱩ ᱨᱮᱱᱟᱜ ᱠᱟᱛᱷᱟ ᱫᱚ ᱵᱟᱝ ᱚᱞ ᱟᱠᱟᱱᱟ᱾ ᱟᱫᱚ ᱚᱱᱟ ᱢᱮᱱᱛᱮ ᱱᱟᱦᱟᱜ ᱡᱩᱜᱽ ᱨᱤᱱ ᱞᱟᱥᱮᱨ ᱦᱟᱛᱟᱝ ᱠᱟᱹᱢᱤᱭᱟᱹ ᱠᱚᱲᱟ ᱠᱚ, ᱟᱹᱠᱤᱞ ᱜᱮᱭᱟᱱ ᱥᱤᱠᱷᱤᱛ ᱠᱚᱲᱟ ᱠᱚ ᱠᱚᱴᱷᱮᱱ ᱱᱮᱦᱚᱨ ᱛᱟᱦᱮᱱᱟ, ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚ ᱥᱟᱱᱛᱟᱲᱤ ᱚᱞᱪᱤᱠᱤ ᱛᱮ ᱡᱟᱦᱟᱸ ᱚᱞᱮ ᱵᱮᱱᱟᱣ ᱟᱠᱟᱫ ᱵᱚᱱᱟ, ᱚᱱᱟᱛᱮ ᱚᱞᱚᱜ ᱟᱵᱚ ᱱᱤᱦᱟᱹᱛᱤ ᱞᱟᱹᱠᱛᱤ ᱠᱟᱱᱟ᱾ ᱜᱩᱨᱩ ᱜᱚᱢᱠᱮ ᱥᱟᱶ ᱞᱮᱠᱟᱱ ᱠᱚ ᱡᱟᱦᱟᱸᱭ ᱟᱹᱠᱤᱞ ᱜᱮᱭᱟᱱᱟᱱ ᱚᱱᱚᱞᱤᱭᱟᱹ ᱠᱚ ᱡᱟᱦᱟᱸ ᱯᱚᱛᱚᱵ ᱠᱚ ᱚᱞ ᱟᱠᱟᱫᱼᱟ, ᱯᱩᱛᱷᱤ ᱠᱚ ᱚᱞ ᱟᱠᱟᱫᱼᱟ, ᱚᱱᱟ ᱠᱚᱵᱚ ᱯᱟᱲᱦᱟᱣ ᱢᱟ᱾ ᱚᱱᱟ ᱠᱚᱵᱚ ᱯᱟᱲᱦᱟᱣ ᱞᱮ ᱮᱱᱟᱝ ᱯᱩᱥᱴᱟᱹᱣ ᱥᱟᱺᱦᱤᱡ ᱫᱷᱚᱨᱚᱢ ᱨᱮᱱᱟᱜ ᱠᱟᱛᱷᱟ ᱟᱨ ᱵᱟᱝᱢᱟ ᱵᱚᱸᱜᱟ ᱵᱩᱨᱩ ᱨᱮᱱᱟᱜ ᱥᱟᱹᱨᱤ ᱯᱟᱹᱛᱭᱟᱹᱣ ᱠᱟᱛᱷᱟ ᱟᱵᱚᱣᱟᱜ ᱢᱚᱱᱮ ᱵᱷᱤᱛᱤᱨ ᱨᱮ ᱦᱤᱡᱩᱜᱼᱟ᱾ ᱟᱨ ᱵᱟᱝᱠᱷᱟᱱ ᱫᱚ ᱟᱵᱚ ᱫᱤᱱ ᱜᱮ ᱱᱟᱦᱟᱜ ᱱᱚᱝᱠᱟ ᱜᱮᱵᱚ ᱞᱮᱞᱦᱟ ᱞᱮᱠᱟ ᱟᱨ ᱵᱟᱝᱢᱟ ᱵᱚ ᱞᱟᱵᱟᱲ ᱞᱮᱠᱟ ᱫᱤᱱ ᱜᱮ ᱮᱴᱟᱜ ᱦᱚᱲᱟᱜ ᱫᱷᱚᱨᱚᱢ ᱥᱮᱫ ᱜᱮ ᱱᱟᱦᱟᱜ ᱵᱚ ᱢᱚᱦᱰᱟᱜᱼᱟ᱾